ᱚᱠᱚᱭ ᱫᱚ ᱯᱟᱨᱢᱟᱱᱮᱱᱴ ᱥᱮᱱᱟ ᱨᱮ 15 ᱵᱚᱪᱷᱚᱨ ᱠᱚ ᱱᱚᱠᱨᱤ ᱟᱠᱟᱫ, ᱩᱱᱠᱩ ᱨᱤᱴᱟᱭᱟᱨ ᱠᱟᱛᱮ ᱛᱤᱦᱤᱧ ᱦᱟᱹᱵᱤᱡ ᱟᱭᱢᱟ ᱰᱷᱮᱨ ᱥᱚᱝᱥᱛᱷᱟᱱ ᱱᱚᱠᱨᱤ ᱵᱟᱭ ᱦᱟᱛᱟᱣ ᱟᱠᱟᱫ ᱠᱚᱣᱟ, ᱟᱭᱢᱟ ᱰᱷᱮᱨ ᱛᱤᱦᱤᱧ ᱦᱟᱹᱵᱤᱡ ᱚᱭᱥᱮ ᱫᱩᱲᱩᱵ ᱜᱮ ᱢᱮᱱᱟᱜ ᱠᱚᱣᱟ᱾ ᱟᱨ ᱱᱩᱠᱩ 4 ᱵᱚᱪᱷᱚᱨ ᱠᱷᱚᱡ ᱠᱟᱹᱢᱤ ᱠᱟᱛᱮ ᱨᱤᱴᱟᱭᱟᱨ ᱵᱟᱞᱟ, ᱢᱮᱛᱟᱜ ᱢᱮ, ᱚᱠᱟᱨᱮ ᱱᱚᱠᱨᱤ ᱠᱚ ᱧᱟᱢ ᱫᱟᱲᱮᱭᱟᱜᱼᱟ? हाथ जोड़ जोड़कर वन रैंक वन पेंशन के नाम पर वोट मांगा था और आज नो रैंक नो पेंशन का ड्रामा बनाकर हम युवाओं को बेरोजगारी में धकेल दिया है। क्या बात है वन रैंक वन पेंशन, क्या बात है वन रैंक वन पेंशन। ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱧᱮᱞ ᱧᱟᱢᱚᱜ ᱠᱟᱱᱟ ᱡᱮ ᱜᱚᱴᱟ ᱫᱤᱥᱚᱢ ᱡᱩᱞᱩᱜ ᱠᱟᱱᱟ᱾ ᱱᱤᱛᱚᱜ ᱡᱟᱦᱟᱸ ᱞᱮᱠᱟᱱᱟᱜ ᱵᱟᱲᱟᱭ ᱫᱟᱲᱮᱭᱟᱜ ᱠᱟᱱᱟ ᱵᱚᱱ ᱡᱮ ᱛᱟᱞᱢᱟ ᱥᱚᱨᱠᱟᱨ ᱯᱟᱦᱴᱟ ᱠᱷᱚᱱᱟᱜ ᱡᱟᱦᱟᱸ ᱞᱮᱠᱟ 15 ᱡᱩᱱ ᱦᱤᱞᱳᱜ ᱡᱟᱦᱟᱸ ᱫᱚ ᱯᱷᱟᱹᱫ ᱵᱷᱚᱨᱛᱤ ᱠᱚ ᱞᱟᱹᱜᱤᱫ ᱛᱮ ᱡᱟᱦᱟᱸ ᱞᱮᱠᱟᱱᱟᱜ ᱡᱳᱡᱽᱱᱟ ᱟᱹᱜᱩ ᱟᱠᱟᱫ, ᱡᱟᱦᱟᱸ ᱨᱮᱭᱟᱜ ᱧᱩᱛᱩᱢ ᱫᱚ ᱦᱩᱭᱩᱜ ᱠᱟᱱᱟ, ᱵᱟᱲᱟᱭ ᱫᱟᱲᱮᱭᱟᱜ ᱠᱟᱱ ᱜᱮᱭᱟ ᱵᱚᱱ ᱡᱮ ᱪᱮᱫ ᱞᱮᱠᱟ ᱱᱤᱛᱚᱜ ᱱᱚᱣᱟ ᱡᱟᱦᱟᱸ ᱚᱜᱽᱱᱤᱯᱚᱛᱷ ᱡᱳᱡᱽᱱᱟ ᱢᱮᱱᱟᱜ ᱟᱠᱟᱫᱟ, ᱱᱚᱣᱟ ᱡᱳᱡᱽᱱᱟ ᱤᱫᱤ ᱠᱟᱛᱮ ᱡᱟᱦᱟᱸ ᱞᱮᱠᱟᱱᱟᱜ ᱦᱩᱞᱥᱟᱹᱭ ᱧᱮᱞ ᱧᱟᱢᱚᱜ ᱠᱟᱱᱟ, ᱚᱱᱟ ᱮᱠᱟᱞ ᱜᱮ ᱵᱚᱛᱚᱨᱟᱱᱟᱜ ᱠᱟᱱ ᱜᱮᱭᱟ᱾ ᱟᱨ ᱥᱟᱶᱛᱮ ᱡᱟᱦᱟᱸ ᱞᱮᱠᱟ ᱱᱚᱣᱟ ᱚᱜᱽᱱᱤᱯᱚᱛᱷ ᱡᱟᱦᱟᱸ ᱭᱳᱡᱽᱱᱟ ᱢᱮᱱᱟᱜ ᱟᱠᱟᱫᱟ, ᱱᱚᱣᱟ ᱭᱳᱡᱽᱱᱟ ᱦᱚᱛᱮᱡ ᱛᱮ ᱡᱟᱦᱟᱸ ᱞᱮᱠᱟ ᱯᱟᱹᱴᱷᱩᱣᱟᱹ ᱠᱚ ᱟᱠᱚ ᱟᱹᱲᱤᱥ ᱠᱚ ᱥᱚᱫᱚᱨ ᱟᱠᱟᱫᱟ, ᱟᱨ ᱱᱚᱣᱟ ᱠᱚ ᱵᱟᱵᱚᱫ ᱛᱮᱜᱮ ᱛᱤᱦᱤᱧ ᱤᱧ ᱥᱟᱶᱛᱮ ᱯᱟᱹᱴᱷᱩᱣᱟᱹ ᱠᱚ ᱡᱚᱯᱲᱟᱜᱼᱟ, ᱟᱨ ᱱᱚᱣᱟ ᱵᱟᱵᱚᱫ ᱛᱮ ᱛᱤᱦᱤᱧᱟᱜ ᱜᱟᱞᱚᱪ᱾ ᱱᱚᱣᱟ ᱡᱟᱦᱟᱸ ᱚᱜᱽᱱᱤᱯᱚᱛᱷ ᱡᱟᱦᱟᱸ ᱭᱳᱡᱽᱱᱟ ᱢᱮᱱᱟᱜ ᱟᱠᱟᱫᱟ, ᱱᱚᱣᱟ ᱭᱳᱡᱽᱱᱟ ᱨᱮ ᱪᱮᱫ ᱞᱮᱠᱟᱱᱟᱜ ᱮᱴᱠᱮᱴᱚᱬᱮ ᱢᱮᱱᱟᱜ ᱟᱠᱟᱫᱟ, ᱡᱟᱦᱟᱸ ᱤᱫᱤ ᱠᱟᱛᱮ ᱯᱟᱹᱴᱷᱩᱣᱟᱹ ᱠᱚ ᱟᱠᱚ ᱠᱚ ᱵᱤᱨᱳᱫᱷᱮᱫ ᱠᱟᱱᱟ? ᱢᱮᱱ ᱜᱟᱱᱚᱜᱼᱟ ᱡᱮ ᱛᱤᱦᱤᱧ ᱡᱟᱦᱟᱸ ᱞᱮᱠᱟ ᱪᱤᱛᱟᱹᱨ ᱧᱮᱞ ᱧᱟᱢᱚᱜ ᱠᱟᱱᱟ, ᱵᱤᱦᱟᱨ ᱯᱚᱱᱚᱛ ᱨᱮᱭᱟᱜ ᱟᱜᱽᱨᱟ ᱥᱟᱶᱛᱮ ᱡᱟᱦᱟᱸ ᱛᱤᱱᱟᱹᱜ ᱜᱮ ᱴᱚᱴᱷᱟ ᱠᱚ ᱦᱚᱱᱚᱛ ᱢᱮᱱᱟᱜ ᱟᱠᱟᱫᱟ, ᱚᱱᱟ ᱠᱚᱨᱮ ᱥᱟᱱᱟᱢ ᱧᱮᱞ ᱧᱟᱢᱚᱜ ᱠᱟᱱᱟ ᱡᱮ ᱛᱤᱦᱤᱧ ᱟᱹᱰᱤ ᱞᱮᱠᱟᱱᱟᱜ, ᱢᱟᱱᱮ ᱢᱮᱱ ᱫᱚ ᱦᱩᱞᱥᱟᱹᱭ ᱨᱮᱭᱟᱜ ᱪᱤᱛᱟᱹᱨ᱾ ᱢᱮᱱ ᱜᱟᱱᱚᱜᱼᱟ, ᱪᱮᱫᱟᱜ ᱱᱚᱝᱠᱟᱱᱟᱜ ᱪᱤᱛᱟᱹᱨ ᱵᱟᱨ ᱵᱟᱨ ᱧᱮᱞ ᱧᱟᱢᱚᱜ ᱠᱟᱱᱟ ᱟᱨ ᱪᱮᱫ ᱚᱡᱮ ᱢᱮᱱᱟᱜ ᱟᱠᱟᱫᱟ, ᱱᱚᱣᱟ ᱵᱟᱵᱚᱛ ᱛᱮ ᱟᱵᱚ ᱥᱟᱢᱮᱞᱟᱭ ᱥᱟᱹᱦᱤᱡ ᱵᱚ ᱵᱟᱲᱟᱭᱟᱵᱚᱱ᱾ ᱪᱮᱫᱟᱜ ᱥᱮ ᱱᱚᱣᱟ ᱡᱟᱦᱟᱸ ᱚᱜᱽᱱᱤᱯᱚᱛᱷ ᱡᱟᱦᱟᱸ ᱭᱳᱡᱽᱱᱟ ᱢᱮᱱᱟᱜ ᱟᱠᱟᱫᱟ, ᱱᱚᱣᱟ ᱥᱠᱤᱢ ᱨᱮᱭᱟᱜ ᱡᱟᱦᱟᱸ ᱞᱟᱵᱷ ᱧᱟᱢ ᱨᱮᱭᱟᱜ ᱠᱟᱛᱷᱟ ᱛᱟᱞᱢᱟ ᱥᱚᱨᱠᱟᱨᱮ ᱞᱟᱹᱭᱮᱫ ᱠᱟᱱᱟ, ᱢᱮᱱᱠᱷᱟᱱ ᱯᱟᱹᱴᱷᱩᱣᱟᱹ ᱠᱚ ᱚᱱᱟ ᱞᱟᱵᱷ ᱢᱮᱱ ᱫᱚᱠᱚ ᱡᱮ ᱟᱞᱮ ᱱᱟᱯᱟᱭ ᱥᱟᱹᱦᱤᱡ ᱵᱟᱞᱮ ᱧᱟᱢᱟ᱾ ᱚᱱᱟ ᱞᱟᱹᱜᱤᱫ ᱛᱮ ᱧᱮᱞ ᱧᱟᱢᱚᱜ ᱠᱟᱱᱟ ᱡᱮ ᱛᱤᱦᱤᱧ ᱢᱮᱱ ᱜᱟᱱᱚᱜᱼᱟ ᱡᱮ 10 ᱜᱚᱴᱟᱝ ᱯᱚᱱᱚᱛ ᱨᱮ ᱛᱤᱦᱤᱧ ᱱᱚᱣᱟ ᱨᱮᱭᱟᱜ ᱪᱤᱛᱟᱹᱨ ᱧᱮᱞ ᱧᱟᱢᱚᱜ ᱠᱟᱱᱟ᱾ ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱦᱩᱞᱥᱟᱹᱭ ᱠᱟᱱᱟ ᱠᱚ ᱯᱟᱹᱴᱷᱩᱣᱟᱹ ᱠᱚᱣᱟᱜ, ᱱᱚᱣᱟ ᱠᱚᱣᱟᱜ ᱢᱤᱫᱴᱟᱝ ᱜᱮ ᱫᱟᱹᱵᱤ ᱛᱟᱦᱮᱱ ᱠᱟᱱᱟ ᱡᱮ ᱱᱚᱣᱟ ᱡᱟᱦᱟᱸ ᱚᱜᱽᱱᱤᱯᱚᱛᱷ ᱭᱳᱡᱽᱱᱟ ᱢᱮᱱᱟᱜ ᱟᱠᱟᱫᱟ, ᱚᱱᱟ ᱭᱳᱡᱽᱱᱟ ᱵᱟᱹᱛᱤᱞᱚᱜ ᱢᱟ, ᱪᱮᱫᱟᱜ ᱥᱮ ᱚᱱᱟ ᱭᱳᱡᱽᱱᱟ ᱦᱚᱛᱮᱡ ᱛᱮ ᱟᱠᱚ ᱠᱚᱣᱟᱜ ᱞᱟᱵᱷ ᱵᱟᱝ ᱦᱩᱭᱩᱜᱼᱟ᱾ ᱟᱨ ᱱᱚᱣᱟ ᱥᱟᱢᱮᱞᱟ ᱥᱮᱫ ᱟᱨ ᱵᱚᱱ ᱵᱟᱲᱟᱭᱟ, ᱱᱚᱣᱟ ᱞᱟᱹᱜᱤᱫ ᱛᱮ ᱢᱤᱫᱴᱟᱝ ᱨᱮᱛᱮᱫ ᱵᱚᱱ ᱧᱮᱞ ᱞᱮᱜᱮ᱾ ᱫᱤᱥᱚᱢ ᱨᱮᱭᱟᱜ ᱟᱹᱰᱤ ᱜᱟᱱ ᱴᱨᱮᱱ ᱱᱤᱛ ᱫᱷᱟᱣ ᱫᱷᱟᱣ ᱛᱮ ᱡᱩᱞᱩᱜ ᱠᱟᱱᱟ᱾ ᱫᱤᱥᱚᱢ ᱨᱮᱭᱟᱜ ᱟᱨᱮ ᱜᱚᱴᱟᱝ ᱯᱚᱱᱚᱛ ᱨᱮ ᱧᱮᱞ ᱧᱟᱢᱚᱜ ᱠᱟᱱᱟ ᱱᱚᱝᱠᱟᱱᱟᱜ ᱪᱤᱛᱟᱹᱨ᱾ ᱯᱟᱹᱴᱷᱩᱣᱟᱹ ᱠᱚ ᱟᱠᱚᱣᱟᱜ ᱫᱟᱹᱵᱤ ᱟᱛᱮ ᱵᱤᱨᱳᱫᱷᱮᱫ ᱠᱟᱱᱟ ᱠᱚ ᱚᱜᱽᱱᱤᱯᱟᱛ ᱭᱳᱡᱽᱱᱟ᱾ ᱪᱮᱫᱟᱜ ᱠᱚ ᱟᱬᱜᱚ ᱟᱠᱟᱱᱟ ᱱᱩᱱᱟᱹᱜ ᱜᱟᱱ ᱯᱟᱹᱴᱷᱩᱣᱟᱹ ᱰᱟᱦᱟᱨ ᱨᱮ? ᱯᱷᱟᱹᱫ ᱨᱮ ᱵᱷᱚᱨᱛᱤ ᱤᱫᱤ ᱠᱟᱛᱮ ᱚᱜᱽᱱᱤᱯᱟᱛ ᱭᱳᱡᱽᱱᱟ ᱵᱤᱨᱩᱫᱷ ᱨᱮ ᱱᱤᱛ ᱵᱤᱦᱟᱨ, ᱩᱛᱛᱚᱨ ᱯᱨᱚᱫᱮᱥ, ᱢᱚᱫᱷᱭᱚ ᱯᱨᱚᱫᱮᱥ, ᱦᱤᱢᱟᱪᱚᱞ ᱯᱨᱚᱫᱮᱥ, ᱡᱚᱢᱢᱩ, ᱩᱛᱛᱚᱨᱟᱠᱷᱚᱸᱰ, ᱡᱷᱟᱲᱠᱷᱚᱸᱰ, ᱨᱟᱡᱚᱥᱛᱷᱟᱱ, ᱦᱚᱨᱤᱭᱟᱱᱟ ᱟᱨ ᱫᱤᱞᱞᱤ NCR ᱨᱮ ᱟᱹᱰᱤ ᱡᱟᱹᱥᱛᱤ ᱯᱟᱹᱴᱷᱩᱣᱟᱹ ᱠᱚᱣᱟᱜ ᱵᱤᱨᱳᱫᱷ ᱯᱨᱚᱫᱚᱨᱥᱚᱱ ᱠᱟᱹᱢᱤ ᱦᱚᱨᱟ ᱪᱟᱞᱟᱜ ᱠᱟᱱᱟ᱾ ᱟᱹᱰᱤ ᱜᱟᱱ ᱴᱚᱴᱷᱟ ᱨᱮ ᱱᱤᱛ ᱪᱟᱠᱠᱟ ᱡᱟᱢ, ᱛᱳᱲᱯᱷᱳᱲ ᱟᱨ ᱥᱮᱸᱜᱮᱞ ᱟᱛᱟᱨ ᱨᱮᱭᱟᱜ ᱪᱤᱛᱟᱹᱨ ᱧᱮᱞ ᱧᱟᱢᱚᱜ ᱠᱟᱱᱟ᱾ ᱟᱹᱰᱤ ᱜᱟᱱ ᱴᱚᱴᱷᱟ ᱨᱮ ᱱᱤᱛ ᱯᱟᱹᱴᱨᱤ ᱦᱚᱸᱠᱚ ᱯᱟᱹᱴᱩ ᱚᱪᱚᱜ ᱟᱠᱟᱫᱟ᱾ ᱤᱱᱰᱤᱭᱟᱱ ᱟᱨᱢᱤ ᱨᱮ 4 ᱥᱮᱨᱢᱟ ᱦᱟᱹᱵᱤᱡ ᱜᱮ ᱵᱷᱚᱨᱛᱤ ᱞᱟᱹᱜᱤᱫ ᱛᱮ ᱛᱟᱞᱢᱟ ᱥᱚᱨᱠᱟᱨ ᱡᱩᱣᱟᱹᱱ ᱠᱚ ᱞᱟᱹᱜᱤᱫ ᱛᱮ ᱟᱹᱜᱩ ᱟᱠᱟᱫ ᱟᱭ ᱚᱜᱽᱱᱤᱯᱟᱛ ᱭᱳᱡᱽᱱᱟ᱾ सैन्य सेवा के बाद सुनहरे भविष्य का अवसर। अवसर एक आदर्श और कुशल नागरिक बनने का। सदा समाज की सेवा में, देश सेवा में। ᱱᱚᱣᱟ ᱭᱳᱡᱽᱱᱟ ᱤᱫᱤ ᱠᱟᱛᱮ ᱟᱹᱰᱤ ᱜᱟᱱ ᱡᱩᱣᱟᱹᱱ ᱠᱚ ᱞᱟᱹᱭ ᱟᱠᱟᱫ ᱡᱮ ᱱᱚᱣᱟ ᱡᱟᱦᱟᱸ ᱭᱳᱡᱽᱱᱟ ᱛᱟᱞᱢᱟ ᱥᱚᱨᱠᱟᱨ ᱯᱟᱦᱴᱟ ᱠᱷᱚᱱᱟᱜ ᱱᱟᱣᱟ ᱠᱚ ᱡᱟᱹᱨᱤ ᱟᱠᱟᱫᱟ, ᱱᱚᱣᱟ ᱠᱚᱛᱮ ᱫᱤᱥᱚᱢ ᱨᱮᱱ ᱡᱩᱣᱟᱹᱱ ᱠᱚᱣᱟᱜ ᱱᱟᱯᱟᱭ ᱵᱟᱝ ᱦᱩᱭᱩᱜᱼᱟ᱾ ᱪᱮᱫᱟᱜ ᱥᱮ ᱱᱚᱣᱟ ᱭᱳᱡᱽᱱᱟ ᱦᱚᱛᱮᱡ ᱛᱮ ᱡᱟᱦᱟᱸ ᱞᱮᱠᱟ ᱧᱮᱞ ᱧᱟᱢ ᱟᱠᱟᱱᱟ ᱡᱮ 4 ᱥᱮᱨᱢᱟ ᱦᱟᱹᱵᱤᱡ ᱛᱮᱜᱮ ᱯᱷᱟᱹᱫ ᱠᱚ ᱦᱟᱛᱟᱣ ᱠᱚᱣᱟ ᱟᱨ ᱤᱱᱟᱹ ᱛᱟᱭᱚᱢ 100% ᱠᱷᱚᱱᱟᱜ 25% ᱯᱚᱫᱽ ᱠᱚ ᱫᱚᱦᱚ ᱠᱚᱣᱟ ᱟᱨ 75% ᱯᱚᱫᱽ ᱫᱚ ᱨᱤᱴᱟᱭᱟᱨᱰ ᱠᱟᱠᱚᱣᱟ᱾ ᱚᱱᱟ ᱞᱟᱹᱜᱤᱫ ᱛᱮᱜᱮ ᱱᱤᱛ ᱧᱮᱞ ᱧᱟᱢᱚᱜ ᱠᱟᱱᱟ ᱡᱮ ᱯᱟᱹᱴᱷᱩᱣᱟᱹ ᱠᱚ ᱱᱚᱣᱟ ᱨᱮᱭᱟᱜ ᱵᱤᱨᱳᱫᱷᱮᱫ ᱠᱟᱱᱟ ᱠᱚ᱾ ᱟᱠᱚ ᱠᱚᱣᱟᱜ ᱞᱟᱹᱭ ᱡᱮ ᱱᱚᱣᱟ ᱡᱟᱦᱟᱸ ᱥᱠᱤᱢ ᱠᱚ ᱥᱟᱯᱲᱟᱣ ᱠᱟᱫᱟ, ᱱᱚᱣᱟ ᱥᱠᱤᱢ ᱫᱚ ᱵᱟᱝ ᱱᱟᱯᱟᱭᱟ ᱟᱨ ᱱᱚᱣᱟ ᱠᱚᱛᱮ ᱡᱟᱦᱟᱸ ᱛᱤᱱᱟᱹᱜ ᱜᱮ ᱱᱤᱛ ᱡᱩᱣᱟᱹᱱ ᱠᱚ ᱟᱨᱢᱤ ᱨᱮ ᱪᱟᱞᱟᱜ ᱨᱮᱭᱟᱜ ᱠᱩᱠᱢᱩ ᱠᱚ ᱧᱮᱞ ᱮᱫᱟ, ᱩᱱᱠᱩ ᱞᱟᱹᱜᱤᱫ ᱛᱮ ᱦᱟᱹᱱ ᱠᱟᱱᱟ᱾ TOD Bharat सरकार ने जो नई एक कानूनी प्रणाली इंडियन आर्मी तीनों सेनाओं में जो लागू की है, इसका हम विरोध करते हैं। ये प्रणाली भारत सरकार में लागू नहीं होनी चाहिए। भारत सरकार ने हमसे, हमारे आगे हाथ जोड़ जोड़कर वन रैंक वन पेंशन के नाम पर वोट मांगा था और आज नो रैंक नो पेंशन का ड्रामा बनाकर हम युवाओं को बेरोजगारी में धकेल दिया है। हम ये तानाशाही नहीं सहेंगे। आपकी मांग पूरी नहीं होती है तो क्या करेंगे आप? हम अपनी जान दे देंगे। दिल्ली तक जाएंगे, जान दे देंगे अगर नहीं पेंशन हो तो। अपनी जान करेंगे। हम सब यहाँ जिंदा लाश खड़े हुए हैं। हमारे ही दोस्त 62, जो अब तक जो हमें पता चली है, 62 लोगों ने फांसी लगा ली है। अर्थी दो या वर्दी दो, अर्थी दो या वर्दी दो। और दूसरी बात, हमारी अगर नहीं बात माने, हम यहाँ से रोड से उठेंगे नहीं, चाहे आज हटाओ चाहे कल, दिल्ली जाएंगे। हम मरे हुए समान हैं, हमारी सांसें छीन ली गई हैं। छीन लो सांसें हमारी, फिर भी जिंदा है। भारत सरकार के इस फैसले पर हम शर्मिंदा हैं। ᱯᱟᱹᱴᱷᱩᱣᱟᱹ ᱠᱚᱣᱟᱜ ᱱᱚᱣᱟ ᱡᱟᱦᱟᱸ ᱵᱷᱟᱭᱞᱮᱱᱥ ᱜᱷᱚᱴᱚᱱ ᱦᱩᱭ ᱟᱠᱟᱱᱟ, ᱱᱚᱣᱟ ᱵᱷᱟᱭᱞᱮᱱᱥ ᱜᱷᱚᱴᱚᱱ ᱨᱮ ᱴᱨᱮᱱ ᱥᱟᱶᱛᱮ ᱦᱚᱨ ᱠᱚᱨᱮ ᱟᱹᱰᱤ ᱠᱚ ᱴᱟᱭᱟᱨ ᱠᱚ ᱡᱩᱞ ᱠᱮᱜᱼᱟ᱾ ᱤᱱᱟᱹ ᱛᱟᱭᱚᱢ ᱟᱹᱰᱤ ᱠᱚ ᱥᱴᱮᱥᱚᱱ ᱨᱮ ᱵᱚᱞᱚ ᱠᱟᱛᱮ ᱠᱚ ᱛᱳᱲᱯᱷᱳᱲ ᱠᱮᱜᱼᱟ᱾ ᱯᱚᱱᱚᱛ ᱨᱮᱭᱟᱜ ᱟᱹᱰᱤ ᱜᱟᱱ ᱴᱚᱴᱷᱟ ᱨᱮ ᱱᱚᱣᱟ ᱵᱟᱵᱚᱛ ᱛᱮᱦᱚᱸ ᱜᱟᱯᱟᱞᱢᱟᱨᱟᱣ ᱪᱟᱞᱟᱜ ᱠᱟᱱᱟ ᱡᱮ ᱫᱟᱨᱟᱭ ᱠᱟᱱ 20 ᱡᱩᱱ ᱦᱤᱞᱳᱜ ᱥᱟᱱᱟᱢ ᱯᱟᱹᱴᱷᱩᱣᱟᱹ ᱠᱚ ᱫᱤᱞᱞᱤ ᱪᱟᱞᱟᱜ ᱨᱮᱭᱟᱜ ᱠᱚ ᱴᱷᱟᱹᱣᱠᱟᱹ ᱜᱚᱴᱟ ᱟᱠᱟᱫᱼᱟ᱾ ᱯᱟᱹᱴᱷᱩᱣᱟᱹ ᱠᱚᱣᱟᱜ ᱱᱚᱣᱟ ᱦᱚᱸ ᱞᱟᱹᱭ ᱢᱮᱱᱟᱜ ᱟᱠᱟᱫᱟ ᱡᱮ ᱡᱟᱦᱟᱸ 4 ᱥᱟᱞ ᱞᱟᱹᱜᱤᱫ ᱛᱮ ᱯᱷᱟᱹᱫ ᱨᱮ ᱵᱷᱚᱨᱛᱤ ᱠᱚ ᱨᱮᱭᱟᱜ ᱭᱳᱡᱽᱱᱟ ᱠᱚ ᱛᱮᱭᱟᱨ ᱟᱠᱟᱫᱟ, ᱱᱚᱣᱟ ᱭᱳᱡᱽᱱᱟ ᱫᱚ ᱮᱠᱟᱞ ᱜᱮ ᱵᱟᱝ ᱱᱟᱯᱟᱭᱟ᱾ ᱱᱤᱛ ᱡᱟᱦᱟᱸ ᱜᱚᱴᱟ ᱫᱤᱥᱚᱢ ᱨᱮᱱ ᱯᱟᱹᱴᱷᱩᱣᱟᱹ ᱠᱚ ᱡᱩᱢᱤᱫ ᱠᱟᱛᱮ ᱱᱚᱣᱟ ᱦᱩᱞᱥᱟᱹᱭ ᱨᱮᱠᱚ ᱟᱬᱜᱚ ᱟᱠᱟᱱᱟ, ᱱᱚᱣᱟ ᱦᱩᱞᱥᱟᱹᱭ ᱨᱮᱭᱟᱜ ᱚᱡᱮ ᱪᱮᱫ ᱠᱟᱱᱟ? ᱪᱮᱫ ᱠᱟᱱᱟ ᱱᱚᱣᱟ ᱚᱜᱽᱱᱤᱯᱟᱛ ᱭᱳᱡᱽᱱᱟ ᱨᱮᱱᱟᱜ ᱠᱟᱛᱷᱟ, ᱚᱱᱟ ᱥᱟᱢᱮᱞᱟᱭ ᱥᱟᱹᱦᱤᱡ ᱵᱚᱱ ᱵᱟᱲᱟᱭ ᱞᱟᱹᱜᱤᱫ᱾ ᱛᱟᱞᱢᱟ ᱥᱚᱨᱠᱟᱨ ᱯᱟᱦᱴᱟ ᱠᱷᱚᱱᱟᱜ 15 ᱡᱩᱱ ᱦᱤᱞᱳᱜ ᱤᱱᱰᱤᱭᱟᱱ ᱟᱨᱢᱤ ᱞᱟᱹᱜᱤᱫ ᱛᱮ ᱱᱟᱣᱟ ᱯᱷᱟᱹᱫ ᱠᱚᱣᱟᱜ ᱵᱟᱦᱟᱞᱤ ᱞᱟᱹᱜᱤᱫ ᱛᱮ ᱟᱹᱰᱤ ᱢᱟᱨᱟᱝ ᱟᱹᱱᱟᱹᱨᱤ ᱯᱷᱮᱨ ᱵᱚᱫᱚᱞ ᱠᱮᱫᱟᱭ᱾ ᱥᱚᱨᱠᱟᱨ ᱯᱟᱦᱴᱟ ᱠᱷᱚᱱᱟᱜ ᱴᱩᱨ ᱚᱯᱷ ᱰᱤᱭᱩᱴᱤ ᱥᱤᱥᱴᱮᱢ ᱯᱟᱨᱚᱢᱮᱱ 15 ᱡᱩᱱ ᱠᱷᱚᱱᱟᱜ ᱱᱚᱣᱟ ᱵᱟᱵᱚᱛ ᱛᱮᱭ ᱩᱪᱷᱟᱹᱱ ᱟᱠᱟᱫᱟᱭ᱾ ᱱᱚᱣᱟ ᱥᱠᱤᱢ ᱫᱚ ᱫᱤᱥᱚᱢ ᱨᱤᱱᱤᱡ ᱰᱤᱯᱷᱮᱱᱥ ᱢᱤᱱᱤᱥᱴᱟᱨ ᱨᱟᱡᱽᱱᱟᱛᱷ ᱥᱤᱝ ᱯᱮᱱᱮ ᱯᱷᱟᱹᱫ ᱠᱚ ᱞᱟᱹᱜᱤᱫ ᱛᱮ ᱱᱚᱣᱟ ᱥᱠᱤᱢ ᱞᱟᱹᱜᱩ ᱦᱚᱪᱚ ᱨᱮᱭᱟᱜ ᱟᱸᱫᱮ ᱮᱢ ᱠᱟᱫᱟᱭ᱾ ᱱᱚᱣᱟ ᱩᱰᱷᱟᱹᱣ ᱥᱟᱹᱜᱩᱱ ᱠᱟᱹᱢᱤ ᱦᱚᱨᱟ ᱨᱮ ᱯᱮᱱᱮ ᱯᱷᱟᱹᱫ ᱨᱮᱱ ᱜᱮ ᱪᱤᱯ ᱠᱚ ᱥᱮᱴᱮᱨ ᱛᱟᱦᱮᱸ ᱠᱟᱱᱟ᱾ ᱨᱟᱡᱽᱱᱟᱛᱷ ᱥᱤᱝ ᱥᱟᱶᱛᱮ ᱱᱚᱣᱟ ᱦᱚᱸ ᱞᱟᱹᱭ ᱠᱟᱜᱼᱟ ᱡᱮ ᱱᱤᱛᱚᱜ ᱫᱤᱥᱚᱢ ᱨᱮ ᱚᱜᱽᱱᱤᱯᱚᱛᱷ ᱵᱷᱚᱨᱛᱤ ᱭᱳᱡᱽᱱᱟ ᱦᱚᱛᱮᱡ ᱛᱮ ᱟᱹᱰᱤ ᱜᱟᱱ ᱡᱩᱣᱟᱹᱱ ᱠᱚ ᱱᱤᱛᱚᱜ ᱨᱳᱡᱽᱜᱟᱨ ᱠᱚ ᱧᱟᱢ ᱫᱟᱲᱮᱭᱟᱜᱼᱟ᱾ ᱥᱟᱶᱛᱮ ᱱᱚᱣᱟ ᱦᱚᱸ ᱞᱟᱹᱭ ᱠᱟᱜᱼᱟ ᱡᱮ ᱱᱤᱛᱚᱜ ᱰᱤᱯᱷᱮᱱᱥ ᱢᱤᱱᱤᱥᱴᱨᱤ ᱟᱨᱦᱚᱸ ᱞᱟᱦᱟ ᱠᱷᱚᱱ ᱠᱚ ᱠᱮᱴᱮᱡ ᱧᱚᱜ ᱟᱠᱟᱫᱟ᱾ सीडीएस की नियुक्ति बहुत जल्दी होगी, सारी चीजें अंडर प्रोसेस हैं। क्या बात है, वन रैंक वन पेंशन। मैं समझता हूं कि इतनी शानदार इस स्कीम को संदेह के नजरिए से मत देखिए। इस देश की राष्ट्रीय सुरक्षा व्यवस्था को सुनिश्चित करने के लिए ही यह कदम उठाया गया है। हमारी यूथफुलनेस हो हमारी फोर्स के अंदर, इस बात को ध्यान में रखकर यह फैसला लिया गया है। ᱰᱤᱯᱷᱮᱱᱥ ᱢᱤᱱᱤᱥᱴᱟᱨ ᱨᱟᱡᱽᱱᱟᱛᱷ ᱥᱤᱝ ᱢᱟ ᱞᱟᱹᱭ ᱠᱮᱜᱼᱟ ᱡᱮ ᱱᱤᱛᱚᱜ ᱱᱚᱣᱟ ᱛᱮ ᱟᱹᱰᱤ ᱜᱟᱱ ᱡᱩᱣᱟᱹᱱ ᱠᱚ ᱠᱚ ᱪᱟᱹᱠᱨᱤ ᱨᱮᱭᱟᱜ ᱥᱩᱵᱤᱥᱛᱟ ᱠᱚ ᱧᱟᱢᱟ᱾ ᱮᱱᱛᱮ ᱨᱮᱦᱚᱸ ᱵᱤᱦᱟᱨ ᱯᱚᱱᱚᱛ ᱨᱮᱱ ᱱᱩᱱᱟᱹᱜ ᱯᱟᱹᱴᱷᱩᱣᱟᱹ ᱪᱮᱫᱟᱜ ᱠᱚ ᱦᱩᱞᱥᱟᱹᱭᱮᱫ ᱠᱟᱱᱟ, ᱚᱱᱟ ᱵᱟᱵᱚᱛ ᱛᱮᱦᱚᱸ ᱥᱟᱢᱮᱞᱟᱭ ᱥᱟᱹᱦᱤᱡ ᱛᱮᱵᱚᱱ ᱵᱟᱲᱟᱭ ᱞᱮᱜᱮ᱾ ᱱᱚᱣᱟ ᱡᱟᱦᱟᱸ ᱚᱜᱽᱱᱤᱯᱟᱛᱷ ᱥᱠᱤᱢ ᱢᱮᱱᱟᱜ ᱠᱟᱫᱟ, ᱱᱚᱣᱟ ᱥᱠᱤᱢ ᱦᱚᱛᱮᱡ ᱛᱮ ᱯᱷᱟᱹᱫ ᱠᱚᱣᱟᱜ ᱵᱟᱦᱟᱞᱤ ᱦᱩᱭᱩᱜᱼᱟ᱾ ᱯᱷᱟᱹᱫ ᱠᱚᱣᱟᱜ ᱵᱟᱦᱟᱞᱤ ᱦᱩᱭᱮᱱ ᱛᱟᱭᱚᱢ ᱩᱱᱠᱩ 4 ᱥᱮᱨᱢᱟ ᱰᱤᱭᱩᱴᱤ ᱦᱩᱭᱩᱜ ᱛᱟᱠᱚᱣᱟ ᱠᱚᱱᱴᱤᱱᱤᱭᱩ᱾ ᱰᱤᱭᱩᱴᱤ ᱦᱩᱭᱮᱱ ᱛᱟᱭᱚᱢ 100% ᱨᱮ 25% ᱜᱮ ᱱᱤᱭᱩᱠᱛ ᱠᱚᱣᱟ ᱠᱚ, ᱟᱨ ᱵᱟᱹᱠᱤ ᱡᱟᱦᱟᱸ 75% ᱡᱩᱣᱟᱹᱱ ᱠᱚᱠᱚ ᱛᱟᱦᱮᱱᱟ, ᱩᱱᱠᱩ ᱥᱚᱨᱠᱟᱨ ᱯᱟᱦᱴᱟ ᱠᱷᱚᱱᱟᱜ ᱠᱟᱹᱣᱰᱤ ᱮᱢ ᱠᱟᱛᱮ ᱠᱟᱹᱢᱤ ᱠᱚ ᱵᱟᱹᱜᱤ ᱦᱚᱪᱚ ᱠᱚᱣᱟ᱾ ᱱᱚᱣᱟ ᱜᱮ ᱢᱮᱱᱟᱜ ᱠᱟᱫᱟ ᱱᱚᱣᱟ ᱥᱠᱤᱢ ᱨᱮᱭᱟᱜ ᱚᱡᱮ ᱫᱚ᱾ ᱟᱨ ᱚᱱᱟ ᱞᱟᱹᱜᱤᱫ ᱛᱮ ᱱᱤᱛᱚᱜ ᱧᱮᱞᱚᱜ ᱠᱟᱱᱟ ᱡᱮ ᱵᱤᱦᱟᱨ ᱯᱚᱱᱚᱛ ᱨᱮᱱ ᱟᱹᱰᱤ ᱜᱟᱱ ᱯᱟᱹᱴᱷᱩᱣᱟᱹ ᱱᱚᱣᱟ ᱵᱤᱨᱩᱫᱷ ᱛᱮᱠᱚ ᱦᱩᱞᱥᱟᱹᱭᱮᱫ ᱠᱟᱱᱟ᱾ ᱟᱠᱚᱣᱟᱜ ᱞᱟᱹᱭ ᱡᱮ ᱱᱚᱣᱟ ᱭᱳᱡᱽᱱᱟ ᱦᱚᱛᱮᱡ ᱛᱮ ᱟᱠᱚ ᱯᱷᱟᱹᱫ ᱨᱮᱠᱚ ᱵᱷᱩᱨᱛᱤᱜᱼᱟ, ᱵᱷᱩᱨᱛᱤ ᱠᱟᱛᱮ 4 ᱥᱮᱨᱢᱟ ᱛᱟᱭᱚᱢ ᱩᱱᱠᱩ ᱚᱱᱟ ᱠᱷᱚᱱ ᱠᱚ ᱩᱰᱩᱠ ᱠᱚᱣᱟ᱾ ᱪᱮᱫᱟᱜ? ᱢᱮᱱᱠᱷᱟᱱ 4 ᱥᱮᱨᱢᱟ ᱰᱤᱭᱩᱴᱤ ᱛᱟᱭᱚᱢ ᱩᱱᱠᱩ ᱡᱚᱠᱷᱚᱱ ᱚᱱᱟ ᱠᱷᱚᱱᱟᱜ ᱠᱚ ᱩᱰᱩᱠ ᱠᱚᱣᱟ ᱟᱨ ᱥᱚᱨᱠᱟᱨ ᱯᱟᱦᱴᱟ ᱠᱷᱚᱱᱟᱜ ᱠᱟᱹᱣᱰᱤ ᱠᱚ ᱮᱢᱟ ᱠᱚᱣᱟ, ᱚᱱᱟ ᱫᱚ ᱪᱮᱫ ᱟᱡᱟᱜ ᱵᱷᱚᱵᱤᱥᱥᱚᱛ ᱛᱮᱭᱟᱨᱚᱜ ᱛᱟᱭᱟ? ᱱᱚᱣᱟ ᱠᱚ ᱠᱩᱠᱞᱤ ᱤᱫᱤ ᱠᱟᱛᱮ ᱜᱮ ᱵᱤᱦᱟᱨ ᱯᱚᱱᱚᱛ ᱥᱟᱶᱛᱮ ᱟᱨᱦᱚᱸ ᱮᱢᱟᱱ ᱯᱚᱱᱚᱛ ᱨᱮᱱ ᱯᱟᱹᱴᱷᱩᱣᱟᱹ ᱠᱚ ᱦᱩᱞᱥᱟᱹᱭ ᱨᱮᱠᱚ ᱟᱬᱜᱚ ᱟᱠᱟᱱᱟ᱾ ᱟᱨ ᱛᱟᱞᱢᱟ ᱥᱚᱨᱠᱟᱨ ᱱᱚᱣᱟ ᱥᱠᱤᱢ ᱞᱚᱜᱚᱱ ᱠᱷᱚᱱ ᱞᱚᱜᱚᱱ ᱵᱚᱫᱚᱞ ᱦᱚᱪᱚ ᱞᱟᱹᱜᱤᱫ ᱛᱮ ᱢᱟᱨᱟᱝ ᱦᱩᱞᱥᱟᱹᱭ ᱨᱮᱠᱚ ᱟᱬᱜᱚ ᱨᱮᱭᱟᱜ ᱠᱟᱛᱷᱟ ᱠᱚ ᱞᱟᱹᱭ ᱟᱠᱟᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱜᱼᱟ ᱵᱚᱱ ᱛᱤᱦᱤᱧ ᱡᱟᱦᱟᱸ ᱞᱮᱠᱟ ᱜᱚᱴᱟ ᱫᱤᱥᱚᱢ ᱨᱮᱭᱟᱜ ᱢᱮᱱ ᱜᱟᱱᱚᱜᱼᱟ, ᱡᱟᱦᱟᱸ ᱞᱮᱠᱟ 10 ᱜᱚᱴᱟᱝ ᱯᱚᱱᱚᱛ ᱨᱮ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ, ᱡᱟᱦᱟᱸ ᱨᱮ ᱯᱟᱹᱴᱷᱩᱣᱟᱹ ᱠᱚ ᱟᱬᱜᱚ ᱠᱟᱛᱮ ᱟᱠᱚ ᱠᱚ ᱦᱩᱞᱥᱟᱹᱭᱮᱫ ᱠᱟᱱᱟ᱾ ᱢᱮᱱ ᱜᱟᱱᱚᱜᱼᱟ, ᱱᱚᱣᱟ ᱦᱩᱞᱥᱟᱹᱭ ᱨᱮᱭᱟᱜ ᱚᱡᱮ ᱫᱚ ᱪᱮᱫ ᱠᱟᱱᱟ, ᱪᱮᱫᱟᱜ ᱠᱚ ᱦᱩᱞᱥᱟᱹᱭᱮᱫ ᱠᱟᱱᱟ, ᱱᱚᱣᱟ ᱥᱟᱢᱮᱞᱟᱭ ᱥᱟᱹᱦᱤᱡ ᱵᱚᱱ ᱵᱟᱲᱟᱭᱟ᱾ ᱢᱮᱱ ᱜᱟᱱᱚᱜᱼᱟ, ᱛᱤᱦᱤᱧ ᱡᱟᱦᱟᱸ ᱞᱮᱠᱟ ᱭᱩᱯᱤ ᱯᱚᱱᱚᱛ ᱨᱮ ᱡᱟᱦᱟᱸ ᱞᱮᱠᱟ ᱢᱮᱱ ᱜᱟᱱᱚᱜᱼᱟ ᱡᱮ ᱡᱟᱦᱟᱸ ᱞᱮᱠᱟᱱᱟᱜ ᱪᱤᱛᱟᱹᱨ ᱧᱮᱞ ᱧᱟᱢ ᱞᱮᱱᱟ, ᱥᱮ ᱵᱤᱦᱟᱨ ᱯᱚᱱᱚᱛ ᱨᱮ ᱛᱤᱦᱤᱧ ᱡᱟᱦᱟᱸ ᱞᱮᱠᱟᱱᱟᱜ ᱥᱮᱸᱜᱮᱞ ᱨᱮᱭᱟᱜ ᱪᱤᱛᱟᱹᱨ ᱧᱮᱞ ᱧᱟᱢ ᱞᱮᱱᱟ, ᱟᱹᱰᱤ ᱜᱮ ᱵᱚᱛᱚᱨᱟᱱᱟᱜ᱾ ᱢᱮᱱ ᱜᱟᱱᱚᱜᱼᱟ, ᱛᱤᱦᱤᱧ ᱡᱟᱦᱟᱸ ᱴᱨᱮᱱ ᱨᱮ ᱟᱵᱚ ᱵᱚᱱ ᱦᱤᱡᱩᱜ ᱥᱮᱱᱚᱜ ᱠᱟᱱ ᱛᱟᱦᱮᱱᱟ, ᱥᱟᱱᱟᱢ ᱞᱮᱠᱟᱱ ᱴᱨᱮᱱ ᱨᱮ ᱛᱤᱦᱤᱧ ᱥᱮᱸᱜᱮᱞ ᱠᱚ ᱫᱷᱚᱨᱟᱣ ᱟᱠᱟᱫ ᱛᱟᱦᱮᱱᱟ᱾ ᱢᱮᱱ ᱜᱟᱱᱚᱜᱼᱟ, ᱛᱤᱦᱤᱧᱟᱜ ᱡᱟᱦᱟᱸ ᱦᱟᱹᱱ, ᱢᱮᱱ ᱜᱟᱱᱚᱜᱼᱟ ᱡᱮ ᱢᱤᱫᱴᱟᱝ ᱴᱨᱮᱱ ᱨᱮᱭᱟᱜ ᱤᱧᱡᱤᱱ ᱨᱮᱭᱟᱜ ᱜᱚᱱᱚᱝ ᱜᱟᱱ ᱞᱮᱱᱠᱷᱟᱱ ᱛᱤᱦᱤᱧ 20 ᱠᱳᱴᱤ ᱴᱟᱠᱟ ᱢᱮᱱᱟᱜ ᱟᱠᱟᱫᱟ, ᱟᱨ ᱢᱤᱫᱴᱟᱝ ᱵᱚᱜᱤ ᱨᱮᱭᱟᱜ ᱜᱚᱱᱚᱝ ᱢᱮᱱ ᱞᱮᱠᱷᱟᱱ 15 ᱠᱳᱴᱤ ᱴᱟᱠᱟ ᱢᱮᱱᱟᱜ ᱟᱠᱟᱫᱟ᱾ ᱱᱩᱱᱟᱹᱜ ᱜᱟᱱ ᱥᱚᱨᱠᱟᱨᱟᱜ ᱦᱟᱹᱱ ᱦᱩᱭ ᱟᱠᱟᱱᱟ᱾ ᱢᱮᱱ ᱜᱟᱱᱚᱜᱼᱟ ᱡᱮ ᱛᱤᱦᱤᱧ ᱡᱟᱦᱟᱸ ᱞᱮᱠᱟ ᱱᱚᱣᱟ ᱚᱜᱽᱱᱤᱯᱚᱛᱷ ᱡᱟᱦᱟᱸ ᱥᱠᱤᱢ ᱢᱮᱱᱟᱜ ᱟᱠᱟᱫᱟ, ᱱᱚᱣᱟ ᱥᱠᱤᱢ ᱛᱮ ᱡᱟᱦᱟᱸ ᱞᱮᱠᱟ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱯᱷᱟᱹᱫ ᱠᱚ ᱡᱟᱦᱟᱸ ᱞᱮᱠᱟ 4 ᱥᱮᱨᱢᱟ, ᱱᱤᱛᱚᱜ ᱵᱚᱱ ᱵᱟᱲᱟᱭ ᱫᱟᱲᱮᱭᱟᱜ ᱠᱟᱱᱟ, ᱱᱤᱛᱚᱜ ᱟᱹᱰᱤ ᱜᱟᱱ ᱯᱟᱹᱴᱷᱩᱣᱟᱹ ᱡᱟᱦᱟᱸ ᱢᱮᱱᱟᱜ ᱟᱠᱟᱫ ᱠᱚᱣᱟ, ᱩᱱᱠᱩ ᱱᱮᱵᱷᱤ ᱨᱮ ᱟᱨ ᱵᱟᱝ ᱮᱭᱟᱨ ᱯᱷᱳᱨᱥ ᱨᱮ ᱟᱨ ᱵᱟᱝ ᱟᱨᱢᱤ ᱨᱮ ᱱᱤᱛᱚᱜ ᱡᱟᱦᱟᱸ ᱞᱮᱠᱟ ᱪᱟᱞᱟᱜ ᱨᱮᱭᱟᱜ ᱠᱚ ᱠᱩᱨᱩᱢᱩᱴᱩᱭᱮᱫ ᱠᱟᱱᱟ, ᱩᱱᱠᱩ ᱟᱹᱰᱤ ᱫᱤᱱ ᱠᱷᱚᱱ ᱢᱤᱫ ᱵᱟᱨ ᱥᱮᱨᱢᱟ ᱫᱚ ᱵᱟᱝ, ᱚᱠᱚᱭ ᱚᱠᱚᱭ 4 ᱥᱮᱨᱢᱟ, 5 ᱥᱮᱨᱢᱟ, 8 ᱥᱮᱨᱢᱟ ᱠᱷᱚᱱᱟᱜ ᱟᱠᱚ ᱠᱚ ᱠᱩᱨᱩᱢᱩᱴᱩᱭᱮᱫ ᱠᱟᱱᱟ ᱡᱮ ᱫᱟᱨᱟᱭ ᱠᱟᱱ ᱫᱤᱱ ᱨᱮ ᱚᱸᱰᱮ ᱠᱷᱚᱱᱟᱜ ᱤᱧ ᱟᱠᱚ ᱱᱟᱯᱟᱭ ᱥᱟᱹᱦᱤᱡ ᱛᱮ ᱫᱤᱥᱚᱢ ᱞᱟᱹᱜᱤᱫ ᱛᱮ ᱱᱟᱯᱟᱭᱮ ᱠᱟᱹᱢᱤᱭᱟ᱾ ᱢᱮᱱᱠᱷᱟᱱ ᱱᱤᱛᱚᱜ ᱡᱟᱦᱟᱸ ᱞᱮᱠᱟ ᱟᱠᱚᱣᱟᱜ ᱠᱩᱠᱢᱩ, ᱢᱮᱱᱫᱚ ᱡᱟᱦᱟᱸ ᱞᱮᱠᱟ ᱠᱚ ᱴᱷᱟᱹᱣᱠᱟᱹ ᱞᱮᱜᱼᱟ ᱡᱮ ᱯᱷᱟᱹᱫ ᱨᱮ ᱪᱟᱞᱟᱣ ᱠᱟᱛᱮ ᱫᱤᱥᱚᱢ ᱨᱮᱭᱟᱜ ᱢᱤᱫᱴᱟᱝ ᱱᱟᱯᱟᱭ ᱯᱟᱹᱣᱲᱤ ᱨᱮ ᱟᱡ ᱮ ᱥᱮᱞᱮᱫᱚᱜᱼᱟᱭ, ᱛᱚ ᱱᱚᱣᱟ ᱚᱱᱠᱟ ᱜᱮ ᱡᱟᱦᱟᱸ ᱛᱤᱱᱟᱹᱜ ᱜᱮ ᱯᱟᱹᱴᱷᱩᱣᱟᱹ ᱠᱚᱣᱟᱜ ᱠᱩᱠᱢᱩ ᱛᱟᱦᱮᱸ ᱠᱟᱱᱟ, ᱚᱱᱟ ᱠᱩᱠᱢᱩ ᱨᱟᱹᱯᱩᱫ ᱪᱟᱵᱟᱭᱮᱱᱟ᱾ ᱟᱨ ᱪᱮᱫᱟᱜ ᱨᱟᱹᱯᱩᱫ ᱮᱱᱟ, ᱚᱱᱟ ᱵᱟᱵᱚᱫ ᱛᱮᱦᱚᱸ ᱛᱮᱦᱮᱧ ᱥᱟᱢᱮᱞᱟᱭ ᱥᱟᱹᱦᱤᱡ ᱵᱚᱱ ᱜᱟᱞᱢᱟᱨᱟᱜᱼᱟ᱾ ᱤᱧ ᱥᱟᱶᱛᱮ ᱵᱟᱨᱭᱟ ᱯᱮᱲᱟ ᱱᱤᱛᱚᱜ ᱡᱚᱯᱲᱟᱣ ᱢᱮᱱᱟᱜ ᱟᱠᱟᱫ ᱠᱤᱱᱟᱹ, ᱢᱤᱫᱴᱟᱝ ᱫᱚ ᱡᱟᱢᱥᱮᱫᱽᱯᱩᱨ ᱠᱷᱚᱱᱟᱜ ᱟᱨ ᱢᱤᱫᱴᱟᱝ ᱫᱚ ᱫᱩᱢᱠᱟ ᱠᱷᱚᱱᱟᱜ, ᱡᱟᱦᱟᱸ ᱫᱚ ᱱᱤᱨᱢᱚᱞ ᱢᱩᱨᱢᱩ ᱜᱚᱢᱠᱮ ᱫᱩᱢᱠᱟ ᱠᱷᱚᱱᱟᱜ ᱟᱨ ᱥᱚᱧᱡᱤᱵ ᱠᱩᱢᱟᱨ ᱢᱩᱨᱢᱩ ᱫᱚ ᱡᱟᱦᱟᱸᱭ ᱫᱚ ᱢᱮᱱᱟᱭ ᱠᱟᱫᱮᱭᱟ ᱡᱟᱢᱥᱮᱫᱽᱯᱩᱨ ᱠᱷᱚᱱᱟᱜ᱾ ᱵᱟᱱᱟᱨ ᱯᱮᱲᱟ ᱜᱮ ᱥᱟᱹᱜᱩᱱ ᱫᱟᱨᱟᱢ᱾ ᱡᱚᱦᱟᱨ᱾ ᱡᱚᱦᱟᱨ᱾ ᱤᱧ ᱯᱳᱭᱞᱳ ᱨᱮ ᱱᱤᱨᱢᱚᱞ ᱢᱩᱨᱢᱩ ᱜᱚᱢᱠᱮ ᱴᱷᱮᱱ ᱤᱧ ᱪᱟᱞᱟᱜᱼᱟ᱾ ᱜᱚᱢᱠᱮ, ᱡᱟᱦᱟᱸ ᱞᱮᱠᱟ ᱯᱟᱹᱴᱷᱩᱣᱟᱹ ᱯᱟᱥᱴᱟ ᱠᱷᱚᱱᱟᱜ ᱱᱚᱣᱟ ᱡᱟᱦᱟᱸ ᱦᱩᱞᱥᱟᱹᱭ ᱠᱚ ᱛᱚᱸᱜᱮ ᱫᱚᱦᱚ ᱟᱠᱟᱫ, ᱢᱮᱱ ᱜᱟᱱᱚᱜᱼᱟ, ᱪᱮᱫ ᱞᱮᱠᱟᱱᱟᱜ ᱫᱟᱹᱵᱤ ᱟᱠᱚ ᱯᱟᱥᱴᱟ ᱠᱷᱚᱱᱟᱜ ᱥᱚᱫᱚᱨᱚᱜ ᱠᱟᱱᱟ? ᱟᱯᱮ ᱥᱚᱨᱠᱟᱨ ᱯᱟᱥᱴᱟ ᱠᱷᱚᱱ ᱱᱚᱣᱟ ᱚᱜᱽᱱᱤᱯᱚᱛᱷ ᱭᱳᱡᱽᱱᱟ ᱡᱟᱦᱟᱸ ᱠᱚ ᱢᱮᱱ ᱠᱟᱜᱼᱟ, ᱚᱱᱟ ᱠᱚ ᱡᱟᱹᱨᱤ ᱟᱠᱟᱫᱼᱟ 15 ᱡᱩᱱ ᱦᱤᱞᱳᱜ ᱠᱷᱚᱱ᱾ ᱢᱮᱱ ᱜᱟᱱᱚᱜᱼᱟ ᱡᱮ ᱪᱮᱫ ᱞᱮᱠᱟᱱᱟᱜ ᱮᱴᱠᱮᱴᱚᱬᱮ ᱱᱤᱛᱚᱜ ᱥᱟᱢᱟᱝ ᱨᱮ ᱥᱚᱫᱚᱨᱚᱜ ᱠᱟᱱᱟ ᱜᱚᱢᱠᱮ? ᱡᱚᱦᱟᱨ᱾ ᱡᱚᱛᱚ ᱠᱷᱚᱱ ᱞᱟᱦᱟᱨᱮ ᱴᱨᱟᱭᱤᱵᱽ ᱴᱤᱵᱷᱤ ᱨᱮ ᱡᱚᱲᱟᱣ ᱟᱠᱟᱱ ᱡᱚᱛᱚ ᱧᱮᱧᱮᱞ ᱵᱚᱭᱦᱟ ᱠᱚ ᱤᱧ ᱥᱮᱫ ᱠᱷᱚᱱ ᱟᱭᱢᱟ ᱟᱭᱢᱟ ᱥᱟᱨᱦᱟᱣ, ᱟᱨ ᱟᱥᱚᱠᱟᱭᱛᱮ ᱴᱨᱟᱭᱤᱵᱽ ᱴᱤᱵᱷᱤ ᱥᱟᱨᱦᱟᱣ ᱮᱭᱟ ᱱᱚᱝᱠᱟᱱᱟᱜ ᱥᱤᱨᱤᱭᱟᱥᱞᱤ ᱢᱮᱴᱟᱨ ᱨᱮ ᱛᱮᱦᱮᱧ ᱟᱵᱚ ᱜᱟᱞᱢᱟᱨᱟᱣ ᱮᱢ ᱦᱚᱦᱚᱣᱟᱜ ᱵᱚᱱᱟ, ᱟᱨ ᱱᱚᱣᱟ ᱵᱟᱠᱷᱨᱟ ᱛᱮ ᱟᱭᱢᱟ ᱟᱭᱢᱟ ᱥᱟᱨᱦᱟᱣ᱾ ᱟᱨ ᱛᱮᱦᱮᱧ ᱵᱚᱱ ᱧᱮᱞ ᱞᱮᱠᱷᱟᱱ ᱢᱤᱫᱴᱮᱡ ᱭᱳᱡᱽᱱᱟ, ᱢᱤᱫᱴᱮᱡ ᱥᱠᱤᱢ ᱟᱨ ᱥᱮ ᱢᱤᱫᱴᱮᱡ ᱯᱚᱱᱛᱷᱟ ᱯᱩᱨᱟᱹ ᱫᱤᱥᱚᱢ ᱨᱮ ᱥᱮᱸᱜᱮᱞ ᱮ ᱞᱟᱜᱟᱣ ᱠᱟᱫᱟ᱾ ᱱᱤᱛ ᱢᱟ ᱚᱠᱟ ᱨᱤᱯᱳᱨᱴ ᱞᱮᱠᱟᱛᱮ ᱧᱮᱞᱚᱜ ᱠᱟᱱᱟ 10 ᱥᱮ 12 ᱴᱤ ᱯᱚᱱᱚᱛ ᱦᱟᱹᱵᱤᱡ ᱜᱮ ᱥᱮᱸᱜᱮᱞ ᱞᱟᱜᱟᱣ ᱠᱟᱱᱟ, ᱢᱮᱱᱠᱷᱟᱱ ᱥᱮᱸᱜᱮᱞ ᱫᱚ ᱥᱮᱸᱜᱮᱞ ᱠᱟᱱᱟ, ᱢᱤᱫ ᱡᱟᱭᱜᱟ ᱨᱮ ᱞᱟᱜᱟᱣ ᱞᱮᱱᱠᱷᱟᱱ ᱚᱱᱟ ᱫᱚ ᱜᱚᱴᱟ ᱯᱷᱮᱞᱟᱜᱼᱟ᱾ ᱟᱨ ᱱᱚᱣᱟ ᱚᱠᱟ ᱥᱮᱸᱜᱮᱞ ᱞᱟᱜᱟᱣ ᱠᱟᱱᱟ, ᱤᱧᱟᱹᱜ ᱱᱚᱣᱟ ᱦᱩᱫᱤᱥ ᱮ ᱢᱮᱱᱫᱟ, ᱡᱩᱫᱤ ᱥᱚᱨᱠᱟᱨ ᱱᱚᱣᱟ ᱪᱮᱛᱟᱱ ᱨᱮ ᱢᱚᱡᱽ ᱛᱮ ᱵᱟᱭ ᱟᱛᱢᱟ ᱢᱟᱱᱛᱷᱟᱱ ᱞᱮᱠᱷᱟᱡ, ᱱᱚᱣᱟ ᱥᱮᱸᱜᱮᱞ ᱫᱚ ᱯᱩᱨᱟᱹ ᱵᱷᱟᱨᱚᱛ ᱨᱮ ᱞᱟᱜᱟᱜᱼᱟ᱾ ᱟᱨ ᱛᱮᱦᱮᱧ ᱚᱞᱚᱜ ᱯᱟᱲᱦᱟᱜ ᱠᱚᱲᱟ ᱡᱟᱦᱟᱸᱭ ᱫᱚ ᱥᱮᱱᱟ ᱨᱮ ᱪᱟᱞᱟᱜ ᱞᱟᱹᱜᱤᱫ, ᱯᱩᱞᱤᱥ ᱨᱮ ᱪᱟᱞᱟᱜ ᱞᱟᱹᱜᱤᱫ ᱠᱩᱠᱢᱩ ᱠᱚ ᱧᱮᱞ ᱮᱫᱟ, ᱟᱭᱢᱟ ᱫᱤᱱ ᱠᱷᱚᱡ ᱠᱩᱠᱢᱩ ᱠᱚ ᱥᱟᱡᱟᱣ ᱮᱫᱟ ᱟᱨ ᱚᱱᱟ ᱵᱟᱠᱷᱨᱟ ᱠᱚ ᱛᱮᱭᱟᱨ ᱮᱫᱟ᱾ ᱢᱤᱫᱴᱮᱱ ᱱᱚᱝᱠᱟᱱᱟᱜ ᱥᱠᱤᱢ ᱟᱹᱜᱩ ᱠᱟᱛᱮ ᱥᱚᱨᱠᱟᱨ ᱫᱚ ᱩᱱᱠᱩᱣᱟᱜ ᱠᱩᱠᱢᱩ ᱦᱟᱢᱮᱥᱟ ᱞᱟᱹᱜᱤᱫ ᱪᱟᱠᱱᱟᱪᱩᱨ ᱠᱮᱫ ᱛᱟᱠᱚᱣᱟ᱾ ᱟᱨ ᱱᱚᱣᱟ ᱵᱤᱨᱳᱫᱷ ᱜᱮ ᱛᱮᱦᱮᱧ ᱱᱚᱰᱮᱱ ᱠᱚ ᱡᱩᱣᱟᱹᱱ ᱠᱚ ᱚᱠᱚᱭ ᱫᱚ ᱥᱮᱱᱟ ᱨᱮ ᱪᱟᱞᱟᱜ ᱞᱟᱹᱜᱤᱫ ᱠᱩᱠᱢᱩ ᱠᱚ ᱧᱮᱞᱮᱫ ᱛᱟᱦᱮᱸᱱ, ᱩᱱᱠᱩ ᱥᱚᱲᱚᱠ ᱨᱮᱠᱚ ᱩᱰᱩᱠ ᱠᱟᱱᱟ᱾ ᱟᱫᱚ ᱛᱮᱦᱮᱧ ᱩᱰᱩᱠᱚᱜ ᱨᱮᱭᱟᱜ ᱠᱟᱨᱚᱱ ᱫᱚ ᱱᱚᱣᱟ ᱠᱟᱱᱟ, ᱥᱚᱨᱠᱟᱨ ᱢᱤᱫᱴᱮᱡ ᱭᱳᱡᱽᱱᱟᱭ ᱟᱹᱜᱩ ᱠᱮᱫᱟ, ᱢᱤᱫᱴᱮᱡ ᱯᱚᱱᱛᱷᱟᱭ ᱟᱹᱜᱩ ᱠᱮᱫᱟ ᱥᱮᱱᱟ ᱨᱮ ᱥᱮᱞᱮᱫᱚᱜ ᱞᱟᱹᱜᱤᱫ, ᱟᱨ ᱚᱱᱟ ᱨᱮᱭᱟᱜ ᱧᱩᱛᱩᱢ ᱫᱚ ᱠᱟᱱᱟ ᱚᱜᱽᱱᱤᱯᱚᱛᱷ᱾ ᱚᱜᱽᱱᱤᱯᱚᱛᱷ ᱫᱚ ᱦᱚᱲ ᱛᱮᱵᱚ ᱢᱮᱱ ᱞᱮᱠᱷᱟᱡ ᱥᱮᱸᱜᱮᱞ ᱨᱮᱭᱟᱜ ᱦᱚᱨ᱾ ᱟᱫᱚ ᱢᱮᱱᱟᱠᱚ, ᱟᱢ ᱡᱩᱫᱤ ᱡᱟᱦᱟᱸᱭ ᱞᱟᱹᱜᱤᱫ ᱩᱞᱮᱢ ᱨᱚᱦᱚᱭ ᱠᱷᱟᱡ, ᱛᱚᱵᱮ ᱟᱢ ᱦᱚᱸ ᱩᱞᱮᱢ ᱡᱚᱢ ᱫᱟᱲᱮᱭᱟᱜᱼᱟ᱾ ᱟᱨ ᱡᱩᱫᱤ ᱟᱢ ᱡᱟᱹᱱᱩᱢᱮᱢ ᱫᱚᱦᱚᱭ ᱠᱷᱟᱡ ᱡᱟᱦᱟᱱᱟᱜ ᱦᱚᱨ ᱨᱮ, ᱛᱚᱵᱮ ᱡᱟᱹᱱᱩᱢ ᱟᱢ ᱦᱚᱸᱢ ᱨᱚᱜ ᱫᱟᱲᱮᱭᱟᱜᱼᱟ᱾ ᱚᱱᱠᱟ ᱜᱮ ᱥᱮᱸᱜᱮᱞ ᱡᱩᱫᱤᱢ ᱟᱹᱜᱩᱭ ᱠᱷᱟᱡ, ᱚᱱᱟ ᱥᱮᱸᱜᱮᱞ ᱨᱮᱱᱟᱜ ᱟᱸᱪ ᱟᱢ ᱦᱚᱸ ᱯᱟᱲᱟᱣ ᱫᱟᱲᱮᱭᱟᱜ ᱢᱟ᱾ ᱴᱷᱤᱠ ᱥᱚᱨᱠᱟᱨ ᱥᱟᱞᱟᱜ ᱱᱚᱣᱟ ᱡᱤᱱᱤᱥ ᱜᱮ ᱦᱩᱭ ᱠᱟᱱᱟ᱾ ᱚᱜᱽᱱᱤᱯᱚᱛᱷ ᱢᱮᱛᱟᱜ ᱢᱮ, ᱚᱱᱟ ᱚᱜᱽᱱᱤᱯᱚᱛᱷ ᱨᱮ ᱠᱷᱩᱫ ᱥᱚᱨᱠᱟᱨ ᱟᱨ ᱥᱚᱨᱠᱟᱨᱤ ᱥᱚᱢᱯᱚᱛᱤ ᱨᱮᱭᱟᱜ ᱱᱩᱠᱥᱟᱱ ᱦᱩᱭᱩᱜ ᱠᱟᱱᱟ᱾ ᱱᱚᱣᱟ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱧᱮᱞ ᱞᱮᱠᱷᱟᱡ ᱵᱚ ᱛᱮᱦᱮᱧ ᱵᱤᱨᱳᱫᱷ ᱨᱮᱭᱟᱜ ᱫᱚ ᱟᱭᱢᱟ ᱰᱷᱮᱨ ᱠᱟᱨᱚᱱ ᱟᱨ ᱟᱭᱢᱟ ᱰᱷᱮᱨ ᱥᱚᱱᱫᱮ ᱢᱮᱱᱟᱜᱼᱟ᱾ ᱱᱚᱣᱟ ᱚᱜᱽᱱᱤᱯᱚᱛᱷ ᱚᱠᱟ ᱥᱠᱤᱢ ᱠᱟᱱᱟ, ᱱᱚᱣᱟ ᱦᱚᱛᱮ ᱫᱚ 4 ᱵᱚᱪᱷᱚᱨ ᱞᱟᱹᱜᱤᱫ ᱥᱮᱱᱟ ᱨᱮ ᱵᱷᱚᱨᱛᱤ ᱦᱩᱭᱩᱜᱼᱟ᱾ ᱢᱮᱛᱟᱜ ᱢᱮ, ᱥᱚᱨᱠᱟᱨ ᱫᱚ 5 ᱵᱚᱪᱷᱚᱨ ᱞᱟᱹᱜᱤᱫ ᱠᱚ ᱪᱩᱱᱟᱹᱜ ᱠᱟᱱᱟ, ᱮᱢᱯᱤ ᱮᱢᱮᱞᱮ ᱫᱚ 5 ᱵᱚᱪᱷᱚᱨ ᱞᱟᱹᱜᱤᱫ ᱠᱚ ᱪᱩᱱᱟᱹᱜ ᱠᱟᱱᱟ, ᱨᱟᱡᱽᱥᱚᱵᱷᱟ ᱨᱮᱱ ᱚᱠᱚᱭ ᱨᱟᱹᱥᱤᱭᱟᱹ ᱠᱟᱱᱟ ᱠᱚ, ᱩᱱᱠᱩ ᱫᱚ 6 ᱵᱚᱪᱷᱚᱨ ᱞᱟᱹᱜᱤᱫ ᱠᱚ ᱪᱩᱱᱟᱹᱜ ᱠᱟᱱᱟ᱾ ᱢᱮᱱᱠᱷᱟᱱ ᱱᱚᱰᱮ ᱱᱚᱝᱠᱟᱱᱟᱜ ᱥᱠᱤᱢ ᱮ ᱟᱹᱜᱩ ᱠᱟᱫᱟ ᱥᱚᱨᱠᱟᱨ, ᱚᱠᱚᱭ ᱫᱚ ᱢᱚᱴᱷᱮ 4 ᱵᱚᱪᱷᱚᱨ ᱞᱟᱹᱜᱤᱫ ᱱᱚᱰᱮ ᱡᱟᱦᱟᱸᱭ ᱦᱚᱲ ᱚᱱᱩᱵᱚᱱᱫᱷ, ᱢᱮᱛᱟᱜ ᱢᱮ ᱥᱚᱝᱵᱤᱫᱟ ᱞᱮᱠᱟᱛᱮ ᱥᱮᱱᱟ ᱠᱚ ᱵᱮᱱᱟᱣ ᱫᱟᱲᱮᱭᱟᱜᱼᱟ᱾ ᱟᱨ ᱩᱱᱠᱩ ᱠᱷᱚᱡ 75% ᱫᱚᱠᱚ ᱪᱷᱟᱴᱟᱣ ᱠᱚᱣᱟ, ᱟᱨ 25% ᱚᱠᱚᱭ ᱫᱚ ᱛᱷᱚᱲᱟ ᱢᱚᱡᱽ ᱢᱟᱪᱷᱟ ᱠᱚ ᱠᱟᱹᱢᱤᱭᱟ, ᱩᱱᱠᱩ ᱫᱚ ᱞᱟᱦᱟ ᱥᱮᱫ ᱟᱨᱦᱚᱸ ᱢᱚᱠᱟ ᱠᱚ ᱮᱢ ᱫᱟᱲᱮᱭᱟᱠᱚᱣᱟ᱾ ᱢᱮᱱᱠᱷᱟᱱ ᱱᱚᱣᱟ ᱦᱚᱸ ᱟᱹᱰᱤ ᱱᱤᱥᱪᱤᱛ ᱫᱚ ᱵᱟᱹᱱᱩᱜᱼᱟ, ᱞᱟᱦᱟ ᱥᱮᱫ ᱢᱚᱠᱟ ᱛᱤᱱᱟᱹᱜ ᱠᱚ ᱮᱢᱟᱣ ᱠᱚ ᱥᱮ ᱵᱟᱠᱚ ᱮᱢ ᱠᱚᱣᱟ, ᱯᱟᱹᱦᱤᱞ ᱩᱛᱟᱹᱨᱟᱜ ᱠᱟᱱᱟ᱾ ᱢᱮᱱᱠᱷᱟᱱ ᱱᱤᱱᱟᱹᱜ ᱫᱚ ᱠᱞᱤᱭᱟᱨ ᱜᱮᱭᱟ, ᱚᱱᱟ ᱠᱷᱚᱡ 75% ᱦᱚᱲ ᱫᱚ ᱪᱷᱟᱴᱟᱣ ᱠᱟᱛᱮ ᱠᱚ ᱦᱤᱡᱩᱜᱼᱟ᱾ ᱟᱨ ᱩᱱᱠᱩ ᱫᱚ ᱯᱟᱹᱦᱤᱞ ᱵᱚᱪᱷᱚᱨ ᱮᱢ ᱧᱮᱞ ᱞᱮᱠᱷᱟᱱ, ᱯᱟᱹᱦᱤᱞ ᱵᱚᱪᱷᱚᱨ ᱫᱚ 21,000 ᱴᱟᱠᱟ ᱵᱮᱛᱚᱱ ᱠᱚ ᱧᱟᱢᱟ, ᱫᱚᱥᱟᱨ ᱵᱚᱪᱷᱚᱨ ᱫᱚ 23,000 ᱴᱟᱠᱟ ᱵᱮᱛᱚᱱ ᱠᱚ ᱧᱟᱢᱟ, ᱛᱮᱥᱟᱨ ᱵᱚᱪᱷᱚᱨ ᱫᱚ 25,000 ᱴᱟᱠᱟ ᱵᱮᱛᱚᱱ ᱠᱚ ᱧᱟᱢᱟ, ᱟᱨ ᱯᱩᱱᱟᱜ ᱵᱚᱪᱷᱚᱨ ᱫᱚ 28,000 ᱴᱟᱠᱟ ᱵᱮᱛᱚᱱ ᱠᱚ ᱧᱟᱢᱟ᱾ ᱟᱨ ᱤᱱᱠᱟ ᱠᱟᱛᱮ ᱠᱚ ᱨᱤᱴᱟᱭᱟᱨᱚᱜᱼᱟ᱾ ᱨᱤᱴᱟᱭᱟᱨ ᱠᱟᱛᱮ ᱩᱱᱠᱩᱣᱟᱜ ᱡᱤᱵᱚᱱ ᱪᱮᱫ, ᱡᱤᱵᱚᱱ ᱨᱮᱱᱟᱜ ᱦᱚᱨ ᱚᱠᱟ ᱥᱮᱫ ᱪᱟᱞᱟᱜᱼᱟ ᱵᱟᱝ ᱪᱟᱞᱟᱜᱼᱟ, ᱯᱟᱲᱦᱟᱣ ᱢᱟ ᱩᱱᱠᱩ ᱞᱟᱹᱜᱤᱫ ᱪᱷᱩᱴᱟᱹᱜ ᱜᱮ᱾ ᱤᱱᱟᱹ ᱠᱟᱛᱮ ᱨᱤᱴᱟᱭᱟᱨ ᱠᱟᱛᱮ ᱚᱠᱟ ᱡᱟᱭᱜᱟ ᱨᱮ ᱡᱚᱵ ᱠᱚ ᱧᱟᱢᱟ, ᱠᱟᱹᱢᱤ ᱠᱚ ᱧᱟᱢᱟ, ᱵᱟᱠᱚ ᱧᱟᱢᱟ, ᱥᱮ ᱠᱚ ᱦᱟᱛᱟᱣ ᱠᱚᱣᱟ ᱥᱮ ᱵᱟᱠᱚ ᱦᱟᱛᱟᱣ ᱠᱚᱣᱟ, ᱱᱚᱣᱟ ᱨᱮᱱᱟᱜ ᱡᱟᱦᱟᱱ ᱜᱮᱨᱮᱱᱴᱤ ᱜᱮ ᱵᱟᱹᱱᱩᱜᱼᱟ᱾ ᱚᱱᱟ ᱤᱭᱟᱹᱛᱮ ᱜᱮᱨᱮᱱᱴᱤ ᱵᱟᱹᱱᱩᱜᱼᱟ᱾ ᱚᱠᱚᱭ ᱫᱚ ᱯᱟᱨᱢᱟᱱᱮᱱᱴ ᱥᱮᱱᱟ ᱨᱮ 15 ᱵᱚᱪᱷᱚᱨ ᱠᱚ ᱱᱚᱠᱨᱤ ᱟᱠᱟᱫ, ᱩᱱᱠᱩ ᱨᱤᱴᱟᱭᱟᱨ ᱠᱟᱛᱮ ᱛᱤᱦᱤᱧ ᱦᱟᱹᱵᱤᱡ ᱟᱭᱢᱟ ᱰᱷᱮᱨ ᱥᱚᱝᱥᱛᱷᱟᱱ ᱱᱚᱠᱨᱤ ᱵᱟᱭ ᱦᱟᱛᱟᱣ ᱟᱠᱟᱫ ᱠᱚᱣᱟ, ᱟᱭᱢᱟ ᱰᱷᱮᱨ ᱛᱤᱦᱤᱧ ᱦᱟᱹᱵᱤᱡ ᱚᱭᱥᱮ ᱫᱩᱲᱩᱵ ᱜᱮ ᱢᱮᱱᱟᱜ ᱠᱚᱣᱟ᱾ ᱟᱨ ᱱᱩᱠᱩ 4 ᱵᱚᱪᱷᱚᱨ ᱠᱷᱚᱡ ᱠᱟᱹᱢᱤ ᱠᱟᱛᱮ ᱨᱤᱴᱟᱭᱟᱨ ᱵᱟᱞᱟ, ᱢᱮᱛᱟᱜ ᱢᱮ, ᱚᱠᱟᱨᱮ ᱱᱚᱠᱨᱤ ᱠᱚ ᱧᱟᱢ ᱫᱟᱲᱮᱭᱟᱜᱼᱟ? ᱟᱨ ᱡᱚᱛᱚ ᱠᱷᱚᱱ ᱢᱟᱨᱟᱝ ᱠᱟᱛᱷᱟ ᱫᱚ ᱱᱚᱣᱟ ᱠᱟᱱᱟ, ᱟᱢ ᱚᱸᱰᱮ ᱥᱮᱱ ᱠᱟᱛᱮ ᱟᱢᱟᱜ ᱡᱚᱵ ᱥᱤᱠᱤᱭᱳᱨ ᱜᱮ ᱵᱟᱹᱱᱩᱜᱼᱟ᱾ ᱯᱟᱹᱦᱤᱞ ᱠᱟᱛᱷᱟ ᱫᱚ ᱟᱢ ᱜᱚᱡ ᱞᱮᱱᱠᱷᱟᱱ ᱟᱢᱟᱜ ᱜᱚᱡᱚᱜ ᱨᱮᱭᱟᱜ, ᱜᱚᱡ ᱠᱟᱛᱮ ᱦᱚᱸ ᱥᱟᱹᱦᱤᱫ ᱨᱮᱭᱟᱜ ᱫᱟᱨᱡᱟ ᱵᱟᱢ ᱧᱟᱢᱟ᱾ ᱟᱨ ᱫᱚᱥᱟᱨ ᱠᱟᱛᱷᱟ ᱱᱚᱣᱟ ᱠᱟᱱᱟ, ᱚᱸᱰᱮ ᱠᱷᱚᱱ ᱟᱢᱟᱜ ᱵᱟᱝ ᱫᱚ ᱯᱮᱱᱥᱚᱱ ᱢᱮᱱᱟᱜ, ᱵᱟᱝ ᱫᱚ ᱪᱮᱫ ᱢᱮᱱᱟᱜ, ᱵᱟᱝ ᱫᱚ ᱨᱮᱝᱠ ᱢᱮᱱᱟᱜ᱾ ᱟᱢ ᱫᱚ 4 ᱵᱚᱪᱷᱚᱨ ᱞᱟᱹᱜᱤᱫ ᱵᱷᱚᱨᱛᱤᱱᱟ, 4 ᱵᱚᱪᱷᱚᱨ ᱯᱩᱨᱟᱹᱣᱱᱟ, ᱟᱢ ᱪᱟᱞᱟᱜ ᱢᱮ, ᱟᱢᱟᱜ ᱦᱚᱨ ᱧᱮᱞ ᱢᱮ᱾ ᱥᱚᱨᱠᱟᱨᱮ ᱢᱮᱱᱮᱫ ᱜᱮᱭᱟ, ᱤᱧ ᱱᱩᱠᱩᱧ ᱮᱢᱟᱣ ᱠᱚᱣᱟ ᱮᱠᱥᱯᱤᱨᱤᱭᱮᱱᱥ ᱥᱟᱨᱴᱤᱯᱷᱤᱠᱮᱴ ᱟᱨ ᱡᱟᱦᱟᱸ ᱡᱟᱭᱜᱟ ᱨᱮᱠᱚ ᱠᱟᱹᱢᱤᱭᱟ᱾ ᱛᱤᱦᱤᱧ ᱵᱮᱨᱳᱡᱽᱜᱟᱨ ᱦᱚᱲᱟᱜ ᱱᱩᱱᱟᱹᱜ ᱯᱷᱚᱡᱽ ᱢᱮᱱᱟᱜᱼᱟ, ᱚᱠᱚᱭ ᱫᱚ ᱯᱟᱹᱦᱤᱞ ᱥᱮᱱᱟ ᱨᱮᱱ ᱡᱟᱣᱟᱱ ᱢᱮᱱᱟᱜ ᱠᱚᱣᱟ, ᱨᱤᱴᱟᱭᱟᱨ ᱠᱟᱛᱮ ᱱᱩᱠᱩ ᱮᱠᱮᱱ ᱦᱟᱛ ᱨᱮ, ᱠᱷᱟᱹᱞᱤ ᱦᱟᱛ ᱨᱮ ᱢᱮᱱᱟᱜ ᱠᱚᱣᱟ, ᱮᱠᱮᱱ ᱛᱤ ᱢᱮᱱᱟᱜ ᱠᱚᱣᱟ, ᱱᱩᱠᱩ ᱠᱟᱹᱢᱤ ᱵᱟᱠᱚ ᱧᱟᱢ ᱮᱫᱟ᱾ ᱟᱨ 4 ᱵᱚᱪᱷᱚᱨ ᱡᱟᱦᱟᱸᱭ ᱥᱮᱱᱟ ᱨᱮ ᱠᱟᱹᱢᱤ ᱠᱟᱛᱮ ᱠᱚ ᱨᱤᱴᱟᱭᱟᱨᱚᱜᱼᱟ, ᱩᱱᱠᱩ ᱫᱚ ᱪᱮᱫ ᱱᱚᱠᱨᱤ ᱠᱚ ᱧᱟᱢᱟ? ᱥᱟᱶ ᱥᱟᱶᱛᱮ ᱥᱮᱱᱟ ᱞᱟᱹᱜᱤᱫ ᱧᱮᱞ ᱞᱮᱠᱷᱟᱱ ᱮᱠᱮᱱ ᱥᱮᱱᱟ ᱫᱚ ᱱᱚᱠᱨᱤ ᱨᱮᱭᱟᱜ ᱱᱚᱡᱚᱨᱤᱭᱟ ᱫᱚ ᱵᱟᱝ, ᱵᱤᱪᱠᱚᱢ ᱱᱚᱣᱟ ᱫᱚ ᱫᱮᱥ ᱥᱮᱵᱟ ᱨᱮᱭᱟᱜ ᱱᱚᱡᱚᱨᱤᱭᱟ ᱛᱮᱦᱚᱸ ᱠᱚ ᱧᱮᱞ ᱡᱟᱹᱨᱩᱲ ᱠᱟᱱᱟ᱾ ᱟᱭᱢᱟ ᱦᱚᱲ ᱫᱮᱥ ᱥᱮᱵᱟ ᱨᱮᱭᱟᱜ ᱱᱚᱡᱚᱨᱤᱭᱟ ᱵᱮᱱᱟᱣ ᱠᱟᱛᱮ ᱟᱭᱢᱟ ᱦᱚᱲ ᱠᱚ ᱛᱮᱭᱟᱨ ᱮᱫᱟ ᱡᱮ ᱢᱮᱱᱛᱮ ᱤᱧ ᱦᱚᱸ ᱫᱤᱥᱚᱢ ᱥᱮᱵᱟ ᱨᱮᱱᱟᱜ ᱢᱚᱠᱟᱧ ᱧᱟᱢ᱾ ᱟᱭᱢᱟ ᱦᱚᱲ ᱱᱚᱝᱠᱟ ᱦᱚᱸ ᱢᱮᱱᱟᱜ ᱠᱚᱣᱟ ᱡᱮ ᱢᱮᱱᱛᱮ ᱩᱱᱤ ᱫᱚᱭ ᱢᱮᱱᱫᱟ, ᱤᱧᱟᱹᱜ ᱢᱟᱹᱲᱤ ᱫᱚ ᱦᱩᱭ ᱫᱟᱲᱮᱭᱟᱜ ᱠᱷᱟᱡ ᱛᱤᱨᱟᱝᱜᱟ ᱡᱷᱟᱱᱰᱟ ᱨᱮ ᱛᱮ ᱩᱭᱩ ᱠᱟᱛᱮ ᱜᱮ ᱡᱮᱢᱚᱱ ᱱᱚᱣᱟ ᱫᱤᱥᱚᱢ ᱠᱷᱚᱡ ᱵᱤᱫᱟᱹᱭ ᱦᱟᱛᱟᱣ᱾ ᱢᱮᱱᱠᱷᱟᱱ ᱱᱚᱝᱠᱟᱱᱟᱜ ᱠᱩᱠᱢᱩ ᱦᱚᱸ ᱪᱤᱠᱟᱹᱜ ᱠᱟᱱᱟ? ᱨᱟᱹᱯᱩᱫᱚᱜ ᱠᱟᱱᱟ᱾ ᱟᱢᱮᱢ ᱧᱮᱞ ᱞᱮᱠᱷᱟᱱ ᱥᱮᱱᱟ ᱨᱮ ᱵᱷᱚᱨᱛᱤ ᱞᱟᱹᱜᱤᱫ ᱫᱚ ᱢᱤᱫᱴᱮᱱ ᱱᱤᱴ ᱩᱢᱮᱨ ᱢᱮᱱᱟᱜᱼᱟ᱾ ᱢᱮᱛᱟᱜ ᱢᱮ 17 ᱵᱚᱪᱷᱚᱨ ᱠᱷᱚᱱ 23 ᱵᱚᱪᱷᱚᱨ ᱦᱟᱹᱵᱤᱡ ᱨᱮᱱ ᱜᱮ ᱥᱮᱱᱟ ᱨᱮᱠᱚ ᱪᱤᱠᱟᱹᱜ ᱟᱠᱚ, ᱥᱮᱱ ᱫᱟᱲᱮᱭᱟᱜᱼᱟ, ᱵᱟᱦᱟᱞ ᱨᱮᱠᱚ ᱥᱮᱞᱮᱫ ᱫᱟᱲᱮᱭᱟᱜᱼᱟ᱾ ᱡᱩᱫᱤ ᱚᱱᱟ ᱠᱷᱚᱡ ᱰᱷᱮᱨ ᱮᱱ ᱠᱷᱟᱱ ᱩᱱᱤᱭᱟᱜ ᱩᱢᱮᱨ ᱫᱚ ᱥᱮᱱᱟ ᱨᱮᱱᱟᱜ ᱵᱟᱦᱟᱞᱤ ᱞᱮᱠᱟᱛᱮ ᱞᱟᱹᱴᱩᱭᱮᱱᱟ, ᱰᱷᱮᱨ ᱮᱱᱟ᱾ ᱟᱨ ᱱᱚᱰᱮᱢ ᱧᱮᱞ ᱠᱷᱟᱱ 17 ᱠᱷᱚᱡ 23 ᱵᱚᱪᱷᱚᱨ ᱪᱟᱞᱟᱜ ᱨᱮ ᱡᱟᱦᱟᱱ ᱥᱚᱢᱚᱭ ᱫᱚ ᱵᱟᱹᱱᱩᱜᱼᱟ᱾ ᱚᱱᱟ ᱢᱤᱫ ᱜᱷᱟᱹᱲᱤᱡ ᱛᱮ 17 ᱠᱷᱚᱡ 23 ᱵᱚᱪᱷᱚᱨ ᱨᱮ ᱦᱚᱲ ᱠᱚ ᱪᱤᱠᱟᱹ ᱫᱚᱠᱚ ᱯᱟᱨᱚᱢ ᱫᱟ᱾ ᱟᱢ ᱧᱮᱞ ᱞᱮᱠᱷᱟᱡ 2021-22 ᱨᱮ, 21-22 ᱨᱮ ᱵᱟᱦᱟᱞᱤ 97 ᱦᱩᱭᱩᱜ ᱨᱮᱭᱟᱜ ᱛᱟᱦᱮᱸ ᱠᱟᱱᱟ, 47 ᱦᱩᱭᱱᱟ᱾ 22 ᱛᱮ, ᱤᱱᱟᱹ ᱠᱟᱛᱮ 2021 ᱨᱮᱢ ᱧᱮᱞ ᱞᱮᱠᱷᱟᱱ ᱛᱤᱱᱟᱹᱜ ᱵᱟᱦᱟᱞᱤ ᱦᱩᱭᱩᱜ ᱨᱮᱭᱟᱜ ᱛᱟᱦᱮᱸ ᱠᱟᱱᱟ, ᱩᱱᱟᱹᱜ ᱵᱟᱝ ᱦᱩᱭ ᱞᱮᱱᱟ᱾ ᱠᱚᱨᱳᱱᱟ ᱠᱟᱞ ᱨᱮᱢᱟ ᱵᱟᱦᱟᱞᱤ ᱜᱮ ᱵᱟᱝ ᱦᱩᱭ ᱞᱮᱱᱟ᱾ ᱚᱱᱟ ᱤᱭᱟᱹᱛᱮ ᱪᱮᱫ ᱠᱚ ᱪᱤᱠᱟᱹᱭᱮᱫ ᱛᱟᱦᱮᱱᱟ, ᱱᱚᱰᱮᱱ ᱠᱚ ᱚᱠᱚᱭ ᱥᱮᱱᱟ ᱵᱟᱦᱟᱞᱤ ᱨᱮ ᱠᱚ ᱛᱮᱭᱟᱨᱤᱭᱮᱫ ᱛᱟᱦᱮᱱ, ᱚᱱᱟ ᱞᱚᱠᱰᱟᱣᱩᱱ ᱨᱮ ᱩᱱᱠᱩᱣᱟᱜ ᱩᱢᱮᱨ ᱪᱤᱠᱟᱹᱭᱮᱱᱟ, ᱵᱟᱹᱲᱛᱤ ᱪᱟᱞᱟᱣᱱᱟ᱾ ᱩᱱᱠᱩ ᱠᱚ ᱢᱮᱱ ᱠᱮᱫᱟ, ᱩᱢᱮᱨ ᱨᱮ 2 ᱵᱚᱪᱷᱚᱨ ᱨᱮᱭᱟᱜ ᱪᱷᱩᱴ ᱡᱮᱢᱚᱱ ᱞᱮ ᱧᱟᱢ ᱥᱮᱱᱟ ᱵᱟᱦᱟᱞᱤ ᱨᱮ, ᱢᱮᱱᱠᱷᱟᱱ ᱱᱚᱣᱟ ᱦᱚᱸ ᱵᱟᱝ ᱦᱩᱭ ᱞᱮᱱᱟ᱾ ᱤᱱᱟᱹ ᱥᱟᱶ ᱥᱟᱶᱛᱮ 2020-21 ᱨᱮᱭᱟᱜ ᱚᱠᱟ ᱤᱭᱟᱹ ᱢᱮᱱᱟᱜᱼᱟ, ᱥᱮᱱᱟ ᱵᱟᱦᱟᱞᱤ ᱦᱩᱭ ᱠᱟᱱᱟ, ᱚᱱᱟ ᱨᱮᱱᱟᱜ ᱨᱮᱡᱟᱞᱴ ᱦᱚᱸ ᱯᱮᱱᱰᱤᱝ ᱜᱮᱭᱟ᱾ ᱱᱤᱛ ᱦᱟᱹᱵᱤᱡ ᱚᱱᱟ ᱨᱮᱱᱟᱜ ᱨᱮᱡᱟᱞᱴ ᱯᱮᱱᱰᱤᱝ ᱜᱮᱭᱟ᱾ ᱚᱱᱟ ᱵᱟᱵᱚᱫ ᱛᱮ ᱡᱟᱦᱟᱱᱟᱜ ᱥᱚᱨᱠᱟᱨ ᱵᱟᱝ ᱫᱚ ᱱᱳᱴᱤᱥ ᱮ ᱡᱟᱹᱨᱤᱭᱟ ᱵᱟᱝ ᱫᱚ ᱪᱮᱫ, ᱡᱟᱣᱜᱮ ᱴᱩᱭᱤᱴ ᱠᱟᱛᱮ ᱢᱤᱫᱴᱮᱱ ᱠᱮᱢᱯᱮᱱ ᱠᱚ ᱪᱟᱞᱟᱣ ᱮᱫᱟ, ᱢᱮᱱᱠᱷᱟᱱ ᱚᱱᱛᱤᱢ ᱟᱯᱰᱮᱴ ᱦᱮᱡ ᱟᱠᱟᱱᱟ, ᱟᱯ ᱞᱳᱜ ᱚᱱᱟ ᱤᱭᱟᱹ ᱟᱯᱮ ᱱᱳᱴᱤᱥ ᱵᱳᱨᱰ ᱧᱮᱞ ᱤᱫᱤ ᱯᱮ, ᱱᱚᱣᱟ ᱨᱮᱯᱮ ᱧᱟᱢᱟ ᱱᱟᱦᱟᱜ᱾ ᱟᱫᱚ ᱱᱚᱜᱼᱚ ᱱᱚᱝᱠᱟᱱᱟᱜ ᱚᱱᱤᱥᱪᱤᱛᱛᱟ ᱢᱮᱱᱟᱜᱼᱟ, ᱚᱠᱚᱭ ᱫᱚ ᱟᱭᱟᱜ ᱡᱤᱵᱚᱱ ᱞᱟᱹᱜᱤᱫ ᱥᱤᱠᱤᱭᱳᱨ ᱜᱮ ᱵᱟᱹᱱᱩᱜᱼᱟ᱾ ᱢᱤᱫ ᱞᱮᱠᱟᱛᱮᱢ ᱢᱮᱱ ᱞᱮᱠᱷᱟᱱ ᱠᱚᱲᱟ ᱨᱮᱜᱮᱢ ᱨᱤᱴᱟᱭᱟᱨᱚᱜᱼᱟ, ᱟᱨ ᱨᱤᱴᱟᱭᱟᱨ ᱠᱟᱛᱮ ᱚᱠᱟᱛᱮᱢ ᱪᱟᱞᱟᱜᱼᱟ? ᱟᱨ ᱱᱚᱣᱟ ᱨᱮᱱᱟᱜ ᱡᱟᱦᱟᱱ ᱤᱭᱟᱹ ᱫᱚ, ᱫᱤᱥᱟ ᱫᱚ ᱵᱟᱹᱱᱩᱜᱼᱟ᱾ ᱱᱚᱣᱟ ᱤᱭᱟᱹᱛᱮ ᱛᱤᱦᱤᱧ ᱵᱤᱨᱳᱫᱷ ᱦᱩᱭᱩᱜ ᱠᱟᱱᱟ᱾ ᱢᱮᱱᱠᱷᱟᱱ ᱤᱧ ᱵᱤᱨᱳᱫᱷᱮᱫ ᱠᱚ, ᱯᱨᱚᱫᱚᱨᱥᱚᱱᱮᱫ ᱠᱚ ᱱᱩᱠᱩ ᱡᱩᱣᱟᱹᱱ ᱠᱚ ᱴᱷᱮᱱ ᱱᱚᱣᱟ ᱜᱮ ᱢᱮᱢᱮᱱ ᱥᱟᱱᱟᱭᱤᱧᱟᱹ, ᱵᱤᱨᱳᱫᱷ ᱟᱵᱚᱱ, ᱥᱟᱝᱵᱤᱫᱷᱟᱱᱤᱠ ᱛᱟᱹᱨᱤᱠᱟ ᱛᱮᱵᱚ ᱵᱤᱨᱳᱫᱷᱟ, ᱞᱳᱠᱛᱟᱱᱛᱨᱤᱠ ᱛᱟᱹᱨᱤᱠᱟ ᱛᱮᱵᱚ ᱵᱤᱨᱳᱫᱷᱟ, ᱥᱟᱨᱵᱚᱡᱚᱱᱤᱠ ᱥᱚᱢᱯᱚᱛᱤ ᱚᱠᱟᱴᱟᱜ ᱢᱮᱱᱟᱜᱼᱟ, ᱚᱱᱟ ᱡᱮᱢᱚᱱ ᱱᱩᱠᱥᱟᱱ ᱵᱟᱵᱚ ᱱᱩᱠᱥᱟᱱ᱾ ᱮᱱᱛᱮᱫ ᱱᱚᱣᱟ ᱥᱟᱨᱵᱚᱡᱚᱱᱤᱠ ᱥᱚᱢᱯᱚᱛᱤ ᱫᱚ ᱮᱠᱮᱱ ᱥᱚᱨᱠᱟᱨᱟᱜ ᱫᱚ ᱵᱟᱝ ᱠᱟᱱᱟ, ᱵᱤᱪᱠᱚᱢ ᱟᱵᱚᱣᱟᱜ ᱠᱟᱱᱟ, ᱟᱵᱚᱣᱟᱜ ᱯᱚᱭᱥᱟ ᱛᱮ ᱵᱮᱱᱟᱣ ᱠᱟᱱᱟ᱾ ᱟᱨ ᱡᱩᱫᱤ ᱵᱟᱹᱲᱤᱡ ᱞᱮᱱᱠᱷᱟᱱ ᱱᱚᱣᱟ ᱨᱮᱱᱟᱜ ᱵᱷᱟᱨᱯᱟᱭ ᱦᱚᱸ ᱟᱵᱚᱣᱟᱜ ᱴᱮᱠᱥ ᱛᱮᱜᱮ ᱦᱩᱭᱩᱜᱼᱟ᱾ ᱚᱱᱟ ᱤᱭᱟᱹᱛᱮ ᱥᱟᱝᱵᱤᱫᱷᱟᱱᱤᱠ ᱛᱟᱹᱨᱤᱠᱟ ᱛᱮᱵᱚ ᱵᱤᱨᱳᱫᱷᱟ᱾ ᱱᱚᱰᱮ ᱟᱭᱢᱟ ᱰᱷᱮᱨ ᱱᱚᱝᱠᱟ ᱟᱱᱫᱳᱞᱚᱱ ᱦᱩᱭ ᱪᱩᱠᱟᱹᱣ ᱠᱟᱱᱟ, ᱚᱠᱟ ᱫᱚ ᱥᱟᱝᱵᱤᱫᱷᱟᱱᱤᱠ ᱛᱟᱹᱨᱤᱠᱟ ᱛᱮ ᱦᱩᱭ ᱠᱟᱱᱟ ᱟᱨ ᱚᱱᱟ ᱨᱮᱱᱟᱜ ᱥᱚᱯᱷᱚᱞ ᱯᱚᱨᱤᱱᱟᱢ ᱦᱚᱸ ᱧᱟᱢ ᱠᱟᱱᱟ᱾ ᱚᱱᱟ ᱤᱭᱟᱹᱛᱮ ᱵᱤᱨᱳᱫᱷ ᱟᱵᱚ, ᱢᱮᱱᱠᱷᱟᱱ ᱥᱟᱝᱵᱤᱫᱷᱟᱱᱤᱠ ᱫᱟᱭᱨᱟ ᱨᱮ ᱛᱟᱦᱮᱸ ᱠᱟᱛᱮ ᱵᱚ ᱵᱤᱨᱳᱫᱷᱟ, ᱟᱨ ᱵᱟᱝᱠᱷᱟᱱ ᱮᱠᱮᱱ ᱥᱚᱨᱠᱟᱨᱟᱜ ᱫᱚ ᱵᱟᱝ, ᱵᱤᱪᱠᱚᱢ ᱟᱵᱚᱣᱟᱜ ᱦᱚᱸ ᱱᱩᱠᱥᱟᱱ ᱦᱩᱭᱩᱜᱼᱟ᱾ ᱮᱠᱟᱞ, ᱮᱠᱟᱞ ᱥᱟᱹᱨᱤ ᱠᱟᱛᱷᱟ ᱠᱟᱱᱟ ᱜᱚᱢᱠᱮ, ᱡᱟᱦᱟᱸ ᱞᱮᱠᱟ ᱵᱮᱱ ᱞᱟᱹᱭ ᱠᱮᱜᱼᱟ ᱡᱮ ᱱᱚᱣᱟ ᱥᱚᱢᱯᱚᱛᱤ ᱫᱚ ᱟᱵᱚᱣᱟᱜ ᱠᱟᱱ ᱜᱮᱭᱟ, ᱫᱤᱥᱚᱢ ᱨᱮᱭᱟᱜ ᱠᱟᱱ ᱜᱮᱭᱟ, ᱥᱟᱱᱟᱢ ᱥᱚᱢᱯᱚᱛᱤ ᱫᱚ ᱨᱩᱠᱷᱤᱭᱟᱹ ᱫᱚᱦᱚ ᱞᱟᱹᱠᱛᱤ ᱠᱟᱱ ᱜᱮᱭᱟ᱾ ᱢᱮᱱ ᱜᱟᱱᱚᱜᱼᱟ, ᱤᱧ ᱱᱤᱛᱚᱜ ᱥᱚᱧᱡᱤᱵ ᱜᱚᱢᱠᱮ ᱴᱷᱮᱱ ᱪᱟᱞᱟᱜ᱾ ᱥᱚᱧᱡᱤᱵ ᱜᱚᱢᱠᱮ, ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟᱱᱟᱜ ᱦᱩᱞᱥᱟᱹᱭ ᱟᱨ ᱵᱟᱝ ᱯᱟᱹᱴᱷᱩᱣᱟᱹ ᱠᱚᱣᱟᱜ ᱡᱟᱦᱟᱸ ᱞᱮᱠᱟᱱᱟᱜ ᱟᱹᱲᱤᱥ ᱧᱮᱞ ᱧᱟᱢᱚᱜ ᱠᱟᱱᱟ, ᱢᱮᱱ ᱫᱟᱠᱚ ᱱᱚᱣᱟ ᱡᱟᱦᱟᱸ ᱚᱜᱽᱱᱤᱯᱟᱛ ᱡᱟᱦᱟᱸ ᱭᱳᱡᱽᱱᱟ ᱢᱮᱱᱟᱜ ᱠᱟᱫᱟ, ᱛᱚ ᱱᱚᱣᱟ ᱨᱮ ᱟᱠᱚᱣᱟᱜ ᱯᱨᱚᱯᱷᱤᱴ ᱵᱟᱹᱱᱩᱜ ᱠᱟᱫᱟ᱾ ᱢᱮᱱ ᱜᱟᱱᱚᱜᱼᱟ ᱡᱮ ᱢᱤᱫᱴᱟᱝ ᱫᱤᱥᱚᱢ ᱨᱮᱱ ᱯᱷᱟᱹᱫ ᱠᱚᱣᱟᱜ ᱢᱤᱫᱴᱟᱝ ᱡᱟᱦᱟᱸ ᱞᱮᱠᱟᱱᱟᱜ ᱢᱟᱹᱱ ᱠᱚ ᱧᱟᱢ ᱮᱫᱟ, ᱚᱱᱠᱟᱱ ᱵᱟᱝ ᱠᱚ ᱧᱟᱢ ᱮᱫᱟ᱾ 4 ᱥᱮᱨᱢᱟ ᱟᱠᱚ ᱰᱤᱭᱩᱴᱤ ᱠᱟᱛᱮ ᱟᱠᱚ ᱠᱚ ᱡᱟᱦᱟᱸ ᱞᱮᱠᱟ 75% ᱩᱰᱩᱠ ᱠᱚᱣᱟ ᱠᱚ ᱟᱨ 25% ᱜᱮ ᱚᱸᱰᱮ ᱠᱚ ᱫᱚᱦᱚ ᱠᱚᱣᱟ᱾ ᱢᱮᱱ ᱜᱟᱱᱚᱜᱼᱟ, ᱡᱟᱦᱟᱸ ᱞᱮᱠᱟ ᱚᱸᱰᱮ ᱠᱷᱚᱱ ᱡᱚᱠᱷᱚᱱ 75% ᱦᱚᱲ ᱠᱚ ᱩᱰᱩᱠ ᱠᱚᱣᱟ, 75% ᱦᱚᱲ ᱩᱰᱩᱠ ᱠᱟᱛᱮ ᱪᱮᱫ ᱞᱮᱠᱟᱱᱟᱜ ᱚᱵᱚᱥᱛᱷᱟ ᱦᱩᱭᱩᱜ ᱛᱟᱠᱚᱣᱟ, ᱱᱚᱣᱟ ᱴᱷᱟᱹᱣᱠᱟᱹ ᱥᱟᱺᱦᱤᱡ ᱫᱚ ᱵᱟᱠᱚ ᱞᱟᱹᱭ ᱠᱟᱜᱼᱟ ᱡᱮ ᱟᱢ ᱱᱚᱰᱮ ᱠᱷᱚᱱ ᱩᱰᱩᱠ ᱞᱮᱱᱠᱷᱟᱱ ᱫᱟᱨᱟᱭ ᱠᱟᱱ ᱫᱤᱱ ᱨᱮ ᱯᱚᱱᱚᱛ ᱥᱚᱨᱠᱟᱨ ᱟᱢ ᱪᱟᱹᱠᱨᱤ ᱮᱢᱟᱢᱟ, ᱜᱮᱨᱮᱱᱴᱤᱰ ᱵᱟᱹᱱᱩᱜ ᱟᱠᱟᱫᱟ᱾ ᱛᱚ ᱱᱚᱣᱟ ᱨᱮ ᱪᱮᱫ ᱞᱮᱠᱟᱱᱟᱜ, ᱱᱚᱝᱠᱟᱱᱟᱜ ᱥᱤᱪᱩᱭᱮᱥᱚᱱ ᱨᱮ ᱪᱮᱫ ᱞᱮᱠᱟᱱᱟᱜ ᱩᱱᱠᱩ ᱯᱨᱚᱵᱞᱮᱢ ᱯᱷᱮᱥ ᱦᱩᱭᱩᱜ ᱛᱟᱠᱚᱣᱟ ᱜᱚᱝᱠᱮ? ᱥᱟᱱᱟᱢ ᱠᱷᱚᱱ ᱞᱟᱦᱟᱛᱮ ᱤᱧ ᱵᱚᱭᱦᱟ ᱢᱤᱥᱤ ᱟᱹᱰᱤ ᱟᱹᱰᱤᱧ ᱥᱟᱨᱦᱟᱣ ᱠᱚᱣᱟ ᱡᱮ ᱛᱤᱦᱤᱧ ᱵᱷᱟᱨᱚᱛ ᱡᱟᱠᱟᱛ ᱨᱮ ᱜᱚᱴᱟ ᱥᱮᱸᱜᱮᱞ ᱞᱟᱜᱟᱣ ᱟᱠᱟᱱᱟ᱾ ᱟᱨ ᱚᱱᱟ ᱥᱮᱸᱜᱮᱞ ᱨᱮ ᱡᱩᱫᱤ ᱵᱚᱱ ᱢᱮᱱᱟ ᱢᱤᱫᱴᱟᱝ 4 ᱥᱮᱨᱢᱟ ᱠᱟᱹᱢᱤ ᱠᱟᱛᱮ ᱡᱟᱦᱟᱸᱭ ᱨᱤᱴᱟᱭᱟᱨᱚᱜᱼᱟᱭ, ᱚᱱᱟ ᱫᱚ ᱚᱱᱚᱠᱷᱟ ᱡᱤᱱᱤᱥ ᱵᱟᱲᱟᱭ ᱧᱟᱢᱚᱜ ᱠᱟᱱᱟ᱾ ᱵᱷᱟᱨᱚᱛ ᱨᱮᱭᱟᱜ ᱤᱛᱤᱦᱟᱥ ᱨᱮ ᱯᱟᱦᱞᱟ ᱵᱟᱨ ᱡᱟᱦᱟᱸ ᱫᱚ 4 ᱥᱮᱨᱢᱟ ᱠᱟᱹᱢᱤ ᱠᱟᱛᱮ ᱦᱚᱲ ᱠᱚ ᱨᱤᱴᱟᱭᱟᱨᱚᱜ ᱠᱟᱱᱟ᱾ ᱡᱟᱦᱟᱸ ᱩᱢᱮᱨ ᱨᱮ ᱦᱚᱲ ᱠᱟᱹᱢᱤ ᱠᱚ ᱧᱟᱢᱟ, ᱚᱱᱟ ᱩᱢᱮᱨ ᱨᱮ ᱦᱚᱲ ᱠᱚ ᱨᱤᱴᱟᱭᱟᱨᱚᱜ ᱠᱟᱱᱟ᱾ ᱢᱤᱫᱴᱟᱝ ᱟᱹᱰᱤ ᱡᱤᱱᱤᱥ ᱱᱚᱣᱟ ᱵᱷᱟᱨᱚᱛ ᱥᱚᱨᱠᱟᱨ ᱡᱟᱦᱟᱸ ᱯᱨᱚᱫᱷᱟᱱ ᱢᱚᱱᱛᱨᱤᱭᱟᱜ ᱱᱮᱛᱨᱤᱛᱵ ᱨᱮ ᱡᱟᱦᱟᱸ ᱥᱚᱨᱠᱟᱨ ᱪᱟᱞᱟᱜ ᱠᱟᱱ, ᱚᱱᱟ ᱱᱟᱭᱟ ᱚᱱᱚᱠᱷᱟ ᱩᱱᱤ ᱥᱚᱫᱚᱨ ᱟᱠᱟᱫᱟ ᱟᱵᱚ ᱛᱟᱞᱟᱨᱮ᱾ ᱛᱚ ᱱᱚᱣᱟ ᱫᱚ ᱵᱟᱲᱟᱭ ᱧᱟᱢᱚᱜᱼᱟ, ᱢᱤᱫᱴᱟᱝ ᱢᱟᱡᱟᱠᱤᱭᱟᱹ ᱡᱤᱱᱤᱥ ᱠᱟᱱᱟ, ᱡᱟᱦᱟᱸ ᱚᱞ ᱯᱟᱲᱦᱟᱣ ᱠᱟᱛᱮ ᱠᱟᱛᱷᱟ ᱠᱚ ᱢᱮᱱ ᱟᱹᱜᱩ ᱟᱠᱟᱫᱟ᱾ ᱚᱞ ᱯᱟᱲᱦᱟᱣ ᱠᱟᱛᱮ ᱡᱩᱫᱤ ᱢᱤᱫᱴᱟᱝ ᱰᱟᱝᱨᱤᱢ ᱜᱩᱯᱤᱭᱟ ᱥᱮ ᱢᱤᱫᱴᱟᱝ ᱠᱟᱰᱟᱢ ᱜᱩᱯᱤᱭᱟ, ᱵᱟᱠᱚ ᱢᱮᱱᱟ, ᱚᱞ ᱯᱟᱲᱦᱟᱣ ᱠᱟᱛᱮ ᱛᱮᱜᱮ ᱟᱨᱦᱚᱸ ᱦᱮᱡ ᱨᱩᱣᱟᱹᱲ ᱮᱱᱟ᱾ ᱟᱫᱚ ᱚᱱᱟ ᱡᱤᱱᱤᱥ ᱫᱚ ᱧᱮᱞᱚᱜᱚᱜ ᱠᱟᱱᱟ, ᱢᱤᱫᱴᱟᱝ ᱚᱞ ᱯᱟᱲᱦᱟᱣ ᱦᱚᱲ ᱟᱨ ᱢᱤᱫᱴᱟᱝ ᱰᱟᱝᱨᱤ ᱥᱮ ᱠᱟᱰᱟ ᱛᱟᱭᱚᱢ ᱨᱮ ᱢᱤᱫᱴᱟᱝ ᱜᱩᱯᱤ ᱠᱚᱲᱟ ᱵᱮᱱᱟᱣ ᱠᱚᱨᱮᱱᱟᱜ ᱟᱹᱰᱤ ᱢᱟᱨᱟᱝ ᱥᱟᱡᱤᱥ ᱠᱟᱱᱟ᱾ ᱟᱨ ᱥᱟᱡᱤᱥ ᱠᱟᱛᱮ ᱱᱚᱣᱟ ᱥᱟᱡᱤᱥ ᱫᱚ ᱡᱟᱦᱟᱸ ᱞᱮᱠᱟᱧ ᱴᱷᱤᱠᱟᱹ ᱫᱟ, ᱡᱩᱣᱟᱹᱱ ᱠᱚᱲᱟ ᱠᱚᱣᱟᱜ ᱚᱞ ᱯᱟᱲᱦᱟᱣ ᱠᱟᱱᱟ ᱠᱚ, ᱢᱤᱫ ᱫᱚ ᱢᱟᱱᱮ ᱵᱚᱱᱫᱚ ᱵᱟᱹᱱᱩᱜ ᱛᱟᱠᱚᱣᱟ, ᱢᱤᱫ ᱢᱟᱨᱥᱟᱞ ᱢᱮᱱᱟᱜ ᱛᱟᱠᱚᱣᱟ, ᱟᱨ ᱢᱟᱨᱥᱟᱞ ᱠᱷᱟᱹᱛᱤᱨ ᱛᱮ ᱱᱚᱣᱟ ᱫᱚ ᱥᱚᱯᱷᱚᱞ ᱵᱟᱭ ᱦᱩᱭ ᱫᱟᱲᱮᱭᱟᱜᱼᱟ ᱯᱟᱞᱮ᱾ ᱢᱮᱱᱠᱷᱟᱱ ᱡᱟᱦᱟᱸ ᱞᱮᱠᱟ ᱢᱤᱫᱴᱟᱝ ᱩᱫᱟᱦᱚᱨᱚᱱ ᱮ ᱯᱮᱥᱮᱜᱼᱟ, ᱡᱟᱦᱟᱸ ᱞᱮᱠᱟ ᱢᱤᱫᱴᱟᱝ ᱵᱟᱹᱦᱩᱭ ᱵᱟᱹᱜᱤᱭᱟᱫᱮᱭᱟ, ᱦᱤᱢᱟᱞᱚᱭ ᱵᱩᱨᱩ ᱪᱟᱞᱟᱣ ᱮᱱᱟ, ᱛᱚ ᱡᱟᱦᱟᱸ ᱩᱢᱮᱨ ᱨᱮ ᱢᱤᱫᱴᱟᱝ 4 ᱥᱟᱞ ᱨᱮ ᱢᱤᱫᱴᱟᱝ ᱠᱚᱲᱟᱭ ᱨᱤᱴᱟᱭᱟᱨᱚᱜ ᱠᱟᱱᱟ, ᱢᱤᱫᱴᱟᱝ ᱟᱨᱢᱤ ᱨᱤᱴᱟᱭᱟᱨᱚᱜᱼᱟ, ᱛᱚ ᱦᱩᱭᱩᱜ ᱠᱟᱱ ᱜᱮ ᱵᱟᱹᱦᱩᱭ ᱵᱟᱹᱜᱤ ᱫᱟᱲᱮᱭᱟᱭᱟ᱾ ᱛᱚ ᱢᱤᱫᱴᱟᱝ ᱠᱚᱲᱟ ᱞᱟᱭᱤᱯᱷ ᱥᱤᱠᱤᱭᱳᱨ ᱵᱟᱹᱱᱩᱜᱼᱟ, ᱩᱱᱤ ᱯᱩᱭᱥᱟᱹ ᱜᱮ ᱵᱟᱭ ᱧᱟᱢᱟ, ᱯᱮᱢᱮᱱᱴ ᱜᱮ ᱵᱟᱭ ᱧᱟᱢᱟ, ᱛᱚ ᱪᱮᱫ ᱪᱤᱠᱟᱹ ᱦᱩᱭᱩᱜ ᱛᱟᱭᱟ? ᱢᱤᱫᱴᱟᱝ ᱱᱟᱣᱟ ᱱᱚᱝᱠᱟ ᱡᱤᱱᱤᱥ ᱠᱚ ᱛᱟᱞᱟᱨᱮ ᱥᱚᱫᱚᱨᱚᱜᱼᱟ᱾ ᱱᱚᱣᱟ ᱫᱚ ᱱᱟᱯᱟᱭ ᱡᱤᱱᱤᱥ ᱫᱚ ᱵᱟᱝ ᱠᱟᱱᱟ᱾ ᱟᱨ ᱱᱚᱣᱟ ᱠᱷᱟᱹᱛᱤᱨ ᱛᱮ ᱦᱚᱲᱟᱜ ᱡᱤᱵᱚᱱ ᱪᱟᱞᱟᱣ ᱠᱟᱱᱟ, ᱟᱹᱰᱤ ᱦᱟᱦᱟᱲᱟ ᱨᱮᱱᱟᱜ ᱠᱟᱛᱷᱟ᱾ ᱮᱠᱟᱞ᱾ ᱡᱟᱦᱟᱸ ᱞᱮᱠᱟ ᱜᱚᱢᱠᱮ ᱡᱟᱦᱟᱸ ᱞᱮᱠᱟ ᱞᱟᱹᱭ ᱠᱮᱜᱼᱟ, ᱥᱚᱧᱡᱤᱵ ᱜᱚᱢᱠᱮ ᱡᱟᱦᱟᱸ ᱞᱮᱠᱟ ᱞᱟᱹᱭ ᱠᱮᱜᱼᱟ, ᱮᱠᱟᱞ ᱜᱮ ᱢᱤᱫᱴᱟᱝ ᱡᱤᱱᱤᱥ ᱢᱮᱱᱟᱜ ᱠᱟᱫᱟ, ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟᱱᱟᱜ ᱦᱩᱞᱥᱟᱹᱭ ᱧᱮᱞ ᱧᱟᱢᱚᱜ ᱠᱟᱱᱟ ᱯᱚᱱᱚᱛ ᱨᱮ, ᱟᱨ ᱵᱟᱝ ᱥᱟᱶᱛᱮ ᱱᱤᱛᱚᱜ ᱫᱤᱥᱚᱢ ᱨᱮ ᱡᱟᱦᱟᱸ ᱞᱮᱠᱟ ᱦᱩᱞᱥᱟᱹᱭ ᱧᱮᱞ ᱧᱟᱢᱚᱜ ᱠᱟᱱᱟ, ᱛᱚ ᱱᱚᱣᱟ ᱠᱚ ᱦᱩᱞᱥᱟᱹᱭ ᱪᱮᱛᱟᱱ ᱨᱮ ᱥᱚᱨᱠᱟᱨ ᱮᱠᱟᱞ ᱜᱮ ᱯᱷᱳᱠᱟᱥ ᱞᱟᱹᱠᱛᱤ ᱠᱟᱱ ᱜᱮᱭᱟ᱾ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟ ᱧᱮᱞ ᱧᱟᱢᱚᱜ ᱠᱟᱱᱟ, ᱤᱧ ᱱᱤᱨᱢᱚᱞ ᱢᱩᱨᱢᱩ ᱜᱚᱢᱠᱮ ᱴᱷᱮᱱ ᱤᱧ ᱪᱟᱞᱟᱜᱼᱟ᱾ ᱱᱤᱨᱢᱚᱞ ᱢᱩᱨᱢᱩ ᱜᱚᱢᱠᱮ, ᱡᱟᱦᱟᱸ ᱞᱮᱠᱟ ᱢᱮᱱ ᱜᱟᱱᱚᱜᱼᱟ, ᱢᱤᱫᱴᱟᱝ ᱜᱤᱫᱽᱨᱟᱹ ᱡᱚᱠᱷᱚᱱ ᱥᱠᱩᱞ ᱯᱟᱲᱦᱟᱜ ᱠᱟᱱᱟᱭ, 10th ᱮ ᱯᱟᱲᱦᱟᱜ ᱠᱟᱱᱟ, 10th ᱮ ᱯᱟᱥ ᱮᱫ ᱠᱟᱱᱟᱭ, 10th ᱯᱟᱥ ᱠᱟᱛᱮ ᱩᱱᱤ ᱤᱱᱴᱟᱨ ᱨᱮ ᱪᱟᱞᱟᱜ ᱠᱟᱱᱟ, ᱤᱱᱴᱟᱨ ᱛᱟᱭᱚᱢ ᱛᱮ ᱡᱟᱦᱟᱸ ᱞᱮᱠᱟ ᱧᱮᱞᱚᱜ ᱠᱟᱱᱟ ᱡᱮ 17 ᱠᱷᱚᱱᱟᱜ ᱱᱩᱭ ᱡᱟᱦᱟᱸ ᱞᱮᱠᱟ ᱩᱱᱤ ᱟᱡ ᱱᱚᱣᱟ ᱨᱮ ᱥᱮᱱ ᱫᱟᱲᱮᱭᱟᱜᱼᱟᱭ, ᱢᱮᱱᱫᱚ ᱱᱚᱣᱟ ᱡᱟᱦᱟᱸ ᱚᱜᱽᱱᱤᱯᱚᱛᱷ ᱡᱟᱦᱟᱸ ᱞᱮᱠᱟ ᱱᱚᱣᱟ ᱥᱠᱤᱢ ᱢᱮᱱᱟᱜ ᱠᱟᱫᱟ, ᱩᱱᱤ 17 ᱥᱮᱨᱢᱟ ᱨᱮᱜᱮ ᱩᱱᱤ ᱵᱚᱞᱚ ᱫᱟᱲᱮᱭᱟᱜᱼᱟ᱾ ᱛᱚ ᱢᱮᱱ ᱜᱟᱱᱚᱜᱼᱟ ᱡᱮ ᱡᱩᱫᱤ ᱩᱱᱤ 4 ᱥᱟᱞ ᱞᱟᱹᱜᱤᱫ ᱛᱮ ᱡᱩᱫᱤ ᱱᱚᱠᱨᱤ ᱨᱮᱭᱟᱜ ᱛᱟᱺᱜᱤ ᱨᱮ ᱡᱩᱫᱤ ᱟᱡ ᱪᱟᱞᱟᱜ ᱠᱟᱱᱟᱭ ᱥᱮ ᱚᱸᱰᱮ ᱵᱚᱞᱚᱜ ᱠᱟᱱᱟᱭ, ᱵᱚᱞᱚ ᱠᱟᱛᱮ ᱟᱡ ᱱᱚᱣᱟ ᱥᱮ ᱪᱟᱹᱠᱨᱤᱭ ᱧᱟᱢᱮᱫ ᱠᱟᱱᱟᱭ, ᱛᱚ ᱪᱟᱹᱠᱨᱤ ᱧᱟᱢ ᱠᱟᱛᱮ ᱪᱮᱫ ᱩᱱᱤ ᱚᱸᱰᱮ ᱠᱷᱚᱱ ᱩᱰᱩᱠ ᱠᱟᱛᱮ ᱟᱡᱟᱜ ᱡᱟᱦᱟᱸ ᱵᱟᱹᱠᱤ ᱛᱟᱦᱮᱸ ᱠᱟᱱ ᱯᱟᱲᱦᱟᱜ, ᱚᱱᱟ ᱪᱮᱫ ᱯᱩᱨᱟᱹᱣ ᱨᱮᱭᱟᱜ ᱩᱱᱤ ᱱᱟᱯᱟᱭ ᱵᱩᱡᱷᱟᱹᱣᱟᱭ ᱜᱚᱢᱠᱮ? ᱪᱮᱫᱟᱜ ᱥᱮ ᱚᱸᱰᱮ ᱱᱤᱛᱚᱜ ᱢᱚᱱᱮ ᱢᱟ ᱨᱟᱹᱯᱩᱫᱚᱜ ᱛᱟᱭᱟ, ᱢᱚᱱᱮ ᱨᱟᱹᱯᱩᱫ ᱠᱟᱛᱮ ᱪᱮᱫ ᱟᱭᱟᱜ ᱯᱟᱲᱦᱟᱭ ᱠᱚᱱᱴᱤᱱᱤᱭᱩ ᱫᱟᱲᱮᱭᱟᱜᱼᱟᱭ? ᱧᱮᱞ ᱯᱮ, ᱱᱚᱣᱟ ᱫᱚ ᱥᱟᱯᱷᱟ ᱥᱟᱹᱯᱷᱤ ᱠᱟᱛᱷᱟ ᱠᱟᱱᱟ, ᱯᱟᱲᱦᱟᱜ ᱨᱮ ᱵᱨᱮᱠ ᱞᱟᱜᱟᱜᱼᱟ ᱟᱨ ᱚᱠᱟ ᱨᱟᱯᱛᱟᱨ ᱛᱟᱦᱮᱸ ᱠᱟᱱᱟ ᱚᱱᱟ ᱫᱚ ᱠᱚᱢᱚᱜᱼᱟ᱾ ᱮᱱᱛᱮᱫ ᱚᱠᱟ ᱨᱟᱯᱛᱟᱨ ᱛᱮ ᱯᱟᱲᱦᱟᱣ ᱪᱟᱞᱟᱜᱼᱟ, 17 ᱵᱚᱪᱷᱚᱨ ᱩᱢᱮᱨ ᱦᱮᱡ ᱠᱟᱛᱮ ᱩᱱᱤ ᱫᱚ ᱢᱤᱫᱴᱮᱱ ᱱᱚᱝᱠᱟᱱᱟᱜ ᱡᱚᱵ ᱨᱮ ᱵᱚᱞᱚᱜᱼᱟ ᱚᱠᱟ ᱴᱷᱮᱡ ᱫᱚ ᱟᱭᱟᱜ ᱡᱤᱵᱚᱱ ᱨᱮᱭᱟᱜ ᱱᱤᱥᱪᱤᱛᱛᱟ ᱵᱟᱹᱱᱩᱜᱼᱟ᱾ ᱢᱮᱛᱟᱜ ᱢᱮ 4 ᱵᱚᱪᱷᱚᱨ ᱵᱟᱫ ᱩᱱᱤᱭᱟᱜ ᱡᱤᱵᱚᱱ ᱞᱟᱦᱟ ᱨᱮᱫᱚ ᱟᱨᱦᱚᱸ ᱢᱤᱫ ᱞᱮᱠᱟᱱᱟᱜ ᱤᱭᱟᱹ ᱧᱩᱛ ᱦᱤᱡᱩᱜᱼᱟ᱾ ᱟᱫᱚ ᱱᱩᱭ ᱪᱟᱞᱟᱣ ᱢᱟᱭ ᱪᱟᱞᱟᱜ, ᱢᱮᱱᱠᱷᱟᱱ ᱢᱤᱫᱴᱮᱱ ᱧᱮᱞ ᱞᱮᱠᱷᱟᱱ ᱨᱮᱜᱩᱞᱟᱨ ᱫᱚ ᱡᱟᱦᱟᱸ ᱨᱮᱜᱮ ᱰᱤᱜᱽᱨᱤ ᱵᱟᱭ ᱦᱟᱛᱟᱣ ᱫᱟᱲᱮᱭᱟᱜᱼᱟ᱾ ᱨᱮᱜᱩᱞᱟᱨ ᱰᱤᱜᱽᱨᱤ ᱫᱚ ᱵᱟᱭ ᱦᱟᱛᱟᱣ ᱫᱟᱲᱮᱭᱟᱜᱼᱟ, ᱵᱤᱠᱚᱞᱯ ᱨᱮᱱᱟᱜ ᱛᱚᱨ ᱨᱮ ᱤᱜᱱᱩ ᱨᱮᱭᱟᱜ ᱰᱤᱜᱽᱨᱤ ᱱᱩᱭᱮ ᱦᱟᱛᱟᱣ ᱫᱟᱲᱮᱭᱟᱜᱼᱟ, ᱚᱠᱟ ᱫᱚ ᱟᱱᱨᱮᱜᱩᱞᱟᱨ ᱠᱟᱱᱟ᱾ ᱤᱜᱱᱩ ᱦᱚᱸ ᱱᱩᱱᱟᱹᱜ ᱡᱚᱴᱤᱞ ᱜᱮᱭᱟ, ᱚᱱᱟ ᱞᱟᱹᱜᱤᱫ ᱥᱚᱢᱚᱭ ᱮᱢᱚᱜ ᱦᱩᱭᱩᱜᱼᱟ, ᱯᱟᱲᱦᱟᱜ ᱦᱩᱭᱩᱜᱼᱟ, ᱮᱥᱟᱭᱤᱱᱢᱮᱱᱴ ᱚᱞ ᱦᱩᱭᱩᱜᱼᱟ᱾ ᱢᱮᱱᱠᱷᱟᱱ ᱥᱮᱱᱟ ᱟᱨ ᱯᱩᱞᱤᱥᱟᱜ ᱜᱮ ᱢᱤᱫᱴᱮᱱ ᱱᱚᱝᱠᱟᱱ ᱠᱟᱹᱢᱤ ᱠᱟᱱᱟ, ᱚᱠᱚᱭ ᱫᱚ ᱚᱱᱟᱨᱮ ᱥᱮᱱ ᱠᱟᱛᱮ ᱞᱟᱹᱴᱩ ᱞᱟᱹᱴᱩ ᱯᱟᱲᱦᱟᱜ ᱦᱚᱲ, ᱞᱟᱹᱴᱩ ᱞᱟᱹᱴᱩ ᱵᱩᱫᱽᱫᱷᱤᱭᱟᱱ ᱦᱚᱲ ᱯᱟᱥᱮᱡ ᱵᱟᱱᱫᱩᱠ ᱥᱟᱵ ᱛᱮ ᱵᱟᱝ ᱫᱚ ᱪᱮᱫ ᱛᱮ ᱠᱤᱛᱟᱹᱵ ᱠᱷᱚᱱ ᱟᱹᱰᱤ ᱟᱸᱴ ᱠᱚ ᱥᱟᱺᱜᱤᱧᱚᱜ ᱠᱟᱱᱟ᱾ ᱚᱱᱟ ᱞᱮᱠᱟᱨᱮ ᱢᱮᱱ ᱞᱮᱠᱷᱟᱱ ᱱᱚᱣᱟ ᱱᱚᱠᱨᱤ ᱨᱮ ᱥᱮᱱ ᱠᱟᱛᱮ ᱯᱟᱲᱦᱟᱣ ᱫᱚ ᱡᱟᱹᱨᱤ ᱵᱟᱠᱚ ᱫᱚᱦᱚ ᱫᱟᱲᱮᱭᱟᱜᱼᱟ, ᱠᱷᱟᱹᱞᱤ ᱴᱮᱢᱯᱳᱨᱟᱨᱤ ᱜᱮ ᱯᱟᱲᱦᱟᱣ ᱛᱟᱦᱮᱱᱟ᱾ ᱟᱨ ᱴᱮᱢᱯᱳᱨᱟᱨᱤ ᱯᱟᱲᱦᱟᱣ ᱨᱮᱱᱟᱜ ᱵᱚ ᱧᱮᱞᱮᱫ ᱠᱟᱱ ᱜᱮᱭᱟ ᱵᱚᱞᱮ ᱪᱮᱫ ᱢᱟᱭᱱᱮ ᱢᱮᱱᱟᱜᱼᱟ ᱛᱮᱦᱮᱧ᱾ ᱛᱮᱦᱮᱧ ᱱᱩᱱᱟᱹᱜ ᱵᱮᱨᱳᱡᱽᱜᱟᱨ ᱦᱚᱲᱟᱜ ᱟᱨ ᱴᱮᱞᱮᱱᱴᱮᱰ ᱦᱚᱲᱟᱜ ᱱᱩᱱᱟᱹᱜ ᱵᱷᱚᱡᱽ ᱢᱮᱱᱟᱜᱼᱟ, ᱴᱮᱢᱯᱳᱨᱟᱨᱤ ᱯᱟᱲᱦᱟᱣ ᱫᱚ ᱛᱮᱦᱮᱧ ᱪᱮᱫ ᱦᱚᱸ ᱵᱟᱝ ᱦᱩᱭ ᱫᱟᱲᱮᱭᱟᱜᱼᱟ᱾ ᱟᱫᱚ ᱥᱮᱱᱟ ᱨᱮ ᱪᱟᱞᱟᱜᱼᱟ 17 ᱵᱚᱪᱷᱚᱨ ᱩᱢᱮᱨ ᱨᱮ, ᱟᱨ 12ᱣᱤ ᱯᱟᱥ ᱠᱟᱛᱮ, 12ᱣᱤ ᱯᱟᱥ ᱠᱟᱛᱮ ᱢᱮᱛᱟᱜ ᱢᱮ ᱤᱱᱴᱟᱨ ᱠᱟᱛᱮ ᱪᱟᱞᱟᱜᱼᱟ᱾ ᱜᱨᱮᱡᱩᱭᱮᱥᱚᱱ ᱚᱠᱟᱴᱟᱜ ᱫᱚ ᱡᱚᱛᱚ ᱠᱷᱚᱱ ᱠᱮᱨᱤᱭᱟᱨ ᱵᱮᱱᱟᱣ ᱨᱮᱭᱟᱜ ᱢᱩᱞ ᱥᱚᱢᱚᱭ ᱠᱟᱱᱟ᱾ ᱜᱨᱮᱡᱩᱭᱮᱥᱚᱱ ᱫᱚ ᱠᱮᱨᱤᱭᱟᱨ ᱵᱮᱱᱟᱣ ᱨᱮᱭᱟᱜ ᱢᱩᱞ ᱥᱚᱢᱚᱭ ᱠᱟᱱᱟ᱾ ᱟᱢ ᱜᱨᱮᱡᱩᱭᱮᱥᱚᱱ ᱮᱢ ᱠᱚᱢᱯᱞᱤᱴᱟ, ᱚᱸᱰᱮ ᱠᱷᱚᱱ ᱟᱭᱢᱟ ᱰᱷᱮᱨ ᱦᱚᱨ ᱟᱢᱟᱜ ᱵᱮᱱᱟᱜ ᱠᱟᱱᱟ᱾ ᱟᱢ ᱦᱟᱱᱛᱮ ᱦᱚᱸᱢ ᱥᱮᱱ ᱫᱟᱲᱮᱭᱟᱜᱼᱟ, ᱱᱟᱛᱮ ᱦᱚᱸᱢ ᱥᱮᱱ ᱫᱟᱲᱮᱭᱟᱜᱼᱟ, ᱟᱢ ᱪᱮᱫ ᱮᱢ ᱢᱮᱱᱟ ᱚᱱᱟᱢ ᱪᱮᱠᱟ ᱫᱟᱲᱮᱭᱟᱜᱼᱟ᱾ ᱢᱮᱱᱠᱷᱟᱱ ᱚᱠᱟ ᱴᱷᱮᱡ ᱢᱩᱞ ᱛᱤᱨᱮ ᱟᱢᱟᱜ ᱠᱮᱨᱤᱭᱟᱨ ᱵᱮᱱᱟᱣ, ᱩᱱ ᱡᱚᱠᱷᱚᱡ ᱜᱮ ᱟᱢ ᱫᱚ ᱚᱠᱟᱨᱮᱢ ᱪᱟᱞᱟᱜ ᱠᱟᱱᱟ? 4 ᱵᱚᱪᱷᱚᱨ ᱨᱮᱭᱟᱜ ᱱᱚᱠᱨᱤ ᱨᱮᱢ ᱪᱟᱞᱟᱜ ᱠᱟᱱᱟ᱾ ᱟᱨ ᱚᱸᱰᱮ ᱩᱰᱩᱠ ᱠᱟᱛᱮ ᱪᱤᱠᱟᱹᱜ ᱠᱟᱱᱟ? ᱟᱢᱟᱜ ᱡᱤᱵᱚᱱ ᱫᱚ ᱧᱩᱛ ᱨᱮ ᱢᱮᱱᱟᱜᱼᱟ᱾ ᱢᱮᱛᱟᱜ ᱢᱮ ᱟᱢ ᱟᱢᱟᱜ ᱯᱟᱲᱦᱟᱣ ᱠᱷᱚᱱ ᱵᱨᱮᱠ ᱮᱱᱟ, ᱟᱢ ᱨᱮᱱ ᱚᱠᱚᱭ ᱥᱚᱸᱜᱮ ᱠᱚ ᱛᱟᱦᱮᱸ ᱠᱟᱱᱟ, ᱩᱱᱠᱩ ᱞᱟᱦᱟ ᱥᱮᱫ ᱠᱚ ᱪᱟᱞᱟᱣᱱᱟ ᱟᱨ ᱟᱢ ᱫᱚ ᱚᱸᱰᱮ ᱜᱮᱢ ᱛᱟᱦᱮᱱᱟ᱾ ᱠᱚᱱᱴᱤᱱᱤᱭᱩ ᱯᱟᱲᱦᱟᱣ ᱫᱚ ᱟᱹᱰᱤ ᱢᱩᱥᱠᱤᱞ ᱜᱮᱭᱟ᱾ ᱥᱚᱨᱠᱟᱨᱮ ᱢᱮᱱᱮᱫ ᱜᱮᱭᱟ, ᱤᱧ ᱮᱠᱥᱯᱤᱨᱤᱭᱮᱱᱥ ᱞᱮᱴᱟᱨ ᱤᱧ ᱮᱢᱟᱣ ᱠᱚᱣᱟ, ᱢᱮᱱᱠᱷᱟᱱ ᱚᱱᱟ ᱛᱮᱦᱚᱸ ᱚᱠᱟ ᱤᱱᱟᱹ ᱵᱟᱫ ᱜᱷᱟᱣ ᱵᱮᱱᱟᱜᱼᱟ, ᱜᱷᱟᱣ ᱨᱮ ᱢᱟᱦᱨᱟᱢ ᱞᱟᱜᱟᱣ ᱦᱩᱭᱩᱜᱼᱟ, ᱯᱟᱥᱮᱡ ᱠᱟᱯᱷᱤ ᱫᱚ ᱵᱟᱝ᱾ ᱮᱠᱟᱞ, ᱜᱚᱢᱠᱮ ᱡᱟᱦᱟᱸ ᱞᱮᱠᱟ ᱢᱮᱱᱫᱟ, ᱡᱟᱦᱟᱸ ᱞᱮᱠᱟ ᱜᱚᱢᱠᱮ ᱞᱟᱹᱭ ᱠᱮᱜᱼᱟ ᱡᱮ ᱥᱟᱹᱨᱤᱜᱮ ᱱᱚᱝᱠᱟᱱᱟᱜ ᱡᱟᱦᱟᱸ ᱠᱟᱹᱢᱤ ᱦᱚᱨᱟ ᱢᱮᱱᱟᱜ ᱠᱟᱫᱟ, ᱢᱮᱱ ᱜᱟᱱᱚᱜᱼᱟ ᱡᱮ ᱚᱸᱰᱮ ᱡᱟᱦᱟᱸ ᱞᱮᱠᱟ ᱥᱚᱨᱠᱟᱨ ᱯᱟᱦᱴᱟ ᱠᱷᱚᱱᱟᱜ ᱟᱭᱟᱜ ᱡᱟᱦᱟᱸ ᱮᱠᱥᱯᱤᱨᱤᱭᱮᱱᱥ ᱛᱟᱦᱮᱱ ᱛᱟᱭᱟ, ᱚᱱᱟ ᱵᱟᱵᱚᱫ ᱫᱚ ᱪᱤᱴᱷᱤ ᱥᱟᱠᱟᱢ ᱢᱮᱱᱟᱜᱼᱟ᱾ ᱤᱧ ᱱᱤᱛᱚᱜ ᱡᱟᱦᱟᱸ ᱞᱮᱠᱟ ᱤᱧ ᱥᱚᱧᱡᱤᱵ ᱜᱚᱢᱠᱮ ᱴᱷᱮᱱ ᱤᱧ ᱪᱟᱞᱟᱜᱼᱟ᱾ ᱥᱚᱧᱡᱤᱵ ᱜᱚᱢᱠᱮ, ᱱᱚᱣᱟ ᱡᱤᱱᱤᱥ ᱡᱟᱦᱟᱸ ᱢᱮᱱ ᱜᱟᱱᱚᱜ ᱠᱟᱱᱟ ᱡᱮ 4 ᱥᱟᱞ ᱰᱤᱭᱩᱴᱤ ᱠᱟᱛᱮ, ᱢᱮᱱᱫᱚ 4 ᱥᱟᱞ ᱰᱤᱭᱩᱴᱤ ᱠᱟᱛᱮ ᱚᱸᱰᱮ ᱠᱷᱚᱱ ᱩᱱᱤ ᱠᱚ ᱨᱤᱴᱟᱭᱟᱨ ᱤᱫᱤ ᱠᱟᱱᱟ, ᱟᱨ ᱥᱟᱶᱛᱮ ᱩᱱᱤᱭᱟᱜ ᱡᱟᱦᱟᱸ ᱧᱩᱛᱩᱢ, ᱩᱱᱤ ᱫᱚ ᱨᱤᱴᱟᱭᱟᱨᱰ ᱵᱟᱭ ᱞᱮᱠᱷᱟᱜ ᱠᱟᱱᱟ, ᱨᱤᱴᱟᱭᱟᱨᱰ ᱯᱷᱟᱹᱫ ᱫᱚ ᱵᱟᱭ ᱞᱮᱠᱷᱟᱜ ᱠᱟᱱᱟ, ᱩᱱᱤ ᱚᱜᱽᱱᱤᱵᱤᱨ ᱨᱮ ᱞᱮᱠᱷᱟᱜ ᱠᱟᱱᱟᱭ᱾ ᱛᱚ ᱚᱜᱽᱱᱤᱵᱤᱨ ᱢᱟ ᱞᱮᱠᱷᱟᱜ ᱠᱟᱱ ᱜᱮᱭᱟ, ᱢᱤᱫᱴᱟᱝ ᱯᱚᱱᱚᱛ ᱨᱮ ᱡᱩᱫᱤ ᱤᱧ ᱠᱟᱛᱷᱟᱧ ᱨᱟᱠᱟᱵ ᱫᱟ, ᱡᱷᱟᱲᱠᱷᱚᱸᱰ ᱯᱚᱱᱚᱛ ᱟᱨ ᱵᱟᱝ ᱵᱤᱦᱟᱨ ᱯᱚᱱᱚᱛ, ᱱᱚᱣᱟ ᱠᱚᱨᱮ ᱧᱮᱞ ᱧᱟᱢᱚᱜ ᱠᱟᱱᱟ ᱠᱷᱟᱱ ᱱᱤᱛᱚᱜ ᱫᱟᱨᱟᱭ ᱠᱟᱱ ᱫᱤᱱ ᱨᱮ ᱱᱤᱛ ᱦᱟᱹᱵᱤᱡ ᱛᱮ ᱱᱚᱝᱠᱟᱱᱟᱜ ᱡᱟᱦᱟᱱᱟᱜ ᱵᱷᱮᱠᱮᱱᱥᱤᱥ ᱠᱚ ᱵᱟᱝ ᱩᱰᱩᱠ ᱠᱟᱫᱟ, ᱵᱟᱝ ᱩᱰᱩᱠ ᱠᱟᱱᱟ᱾ ᱟᱨ ᱵᱷᱮᱠᱮᱱᱥᱤ ᱵᱟᱝ ᱩᱰᱩᱠ ᱠᱟᱛᱮ ᱛᱮᱦᱮᱧ ᱡᱩᱣᱟᱹᱱ ᱠᱚ ᱦᱟᱞᱮ ᱰᱟᱞᱮ ᱠᱟᱱᱟ ᱡᱮ ᱱᱩᱠᱩ ᱚᱜᱽᱱᱤᱵᱤᱨ ᱡᱩᱫᱤ 4 ᱥᱟᱞ ᱰᱤᱭᱩᱴᱤ ᱠᱟᱛᱮ ᱡᱩᱫᱤ ᱯᱚᱱᱚᱛ ᱛᱮᱠᱚ ᱨᱩᱣᱟᱹᱲ ᱠᱟᱱᱟ, ᱪᱮᱫ ᱥᱚᱨᱠᱟᱨ ᱩᱱᱤ ᱴᱷᱟᱹᱣᱠᱟᱹ ᱥᱟᱹᱦᱤᱡ ᱛᱮ ᱩᱱᱤ ᱪᱟᱹᱠᱨᱤ ᱠᱚ ᱮᱢᱟᱭᱟ? ᱜᱚᱢᱠᱮ? ᱯᱟᱦᱞᱟ ᱠᱩᱠᱞᱤ ᱢᱟ ᱤᱧ ᱢᱟ ᱯᱨᱚᱫᱷᱟᱱ ᱢᱚᱱᱛᱨᱤ ᱴᱷᱮᱱ ᱵᱟᱲᱟᱭ ᱥᱟᱱᱟᱧ ᱠᱟᱱᱟ, ᱛᱟᱨᱯᱚᱨ ᱨᱤᱴᱟᱭᱟᱨ ᱛᱟᱭᱚᱢ ᱪᱮᱫ ᱥᱟᱹᱨᱤᱱᱟᱜ ᱜᱮ ᱱᱚᱠᱨᱤ ᱚᱰᱚᱠᱟᱭ? ᱠᱟᱛᱷᱟ ᱜᱮ ᱵᱟᱝ ᱠᱟᱱᱟ᱾ ᱱᱤᱛ ᱦᱟᱹᱵᱤᱡ ᱱᱚᱝᱠᱟ ᱜᱮ ᱵᱟᱝ ᱦᱩᱭ ᱠᱟᱱᱟ ᱠᱤ ᱡᱟᱦᱟᱸ ᱫᱚ 4 ᱥᱟᱞ ᱯᱚᱨᱮ ᱢᱤᱫᱴᱟᱝ ᱵᱷᱮᱠᱮᱱᱥᱤ ᱚᱰᱚᱠ ᱠᱟᱱᱟ, ᱥᱟᱵᱷᱟᱵᱤᱠ ᱠᱟᱛᱷᱟ ᱠᱟᱱ ᱜᱮᱭᱟ ᱩᱱᱤ ᱱᱚᱠᱨᱤ ᱵᱟᱭ ᱧᱟᱢᱟ᱾ ᱟᱨ ᱫᱚᱥᱟᱨ ᱛᱟᱦᱮᱸᱭᱮᱱᱟ ᱠᱤ 4 ᱥᱟᱞ ᱡᱟᱦᱟᱸ ᱟᱨᱢᱤ ᱨᱮᱱᱟᱜ ᱵᱟᱦᱟᱞᱤ ᱨᱮᱱᱟᱜ ᱡᱟᱦᱟᱸ ᱥᱚᱢᱚᱭ ᱠᱟᱱᱟ, ᱚᱱᱟ ᱢᱟ 17 ᱠᱷᱚᱱ 23 ᱥᱟᱞ ᱨᱮᱱᱟᱜ ᱩᱢᱮᱨ ᱠᱟᱱᱟ᱾ 17 ᱠᱷᱚᱱ 23 ᱥᱟᱞ ᱨᱮ ᱡᱩᱫᱤᱢ ᱧᱮᱞᱟ, ᱚᱱᱟ ᱩᱢᱮᱨ ᱩᱱᱤ ᱵᱚᱨᱵᱟᱫᱮᱜᱼᱟ, ᱛᱚ ᱩᱱᱤ ᱫᱚᱦᱲᱟ ᱫᱚ ᱟᱨᱢᱤ ᱨᱮ ᱢᱚᱠᱟ ᱜᱮ ᱵᱟᱭ ᱧᱟᱢᱟ᱾ ᱚᱠᱟ ᱞᱮᱠᱟᱛᱮ, ᱚᱠᱟ ᱦᱤᱥᱟᱹᱵ ᱛᱮ ᱩᱱᱤ ᱫᱚ ᱫᱚᱦᱲᱟ ᱠᱚ ᱮᱢᱟᱭ ᱠᱟᱱᱟ ᱡᱮ ᱢᱤᱫᱴᱟᱝ ᱟᱨᱢᱤ ᱨᱮ ᱵᱟᱦᱟᱞᱤᱭᱟ? ᱵᱟᱥ, ᱚᱱᱟ ᱫᱚ ᱠᱩᱠᱢᱩ ᱩᱫᱩᱜ ᱟᱠᱚ ᱠᱟᱱᱟ, ᱟᱨ ᱠᱩᱠᱢᱩ ᱩᱫᱩᱜ ᱠᱟᱛᱮ ᱪᱮᱫ ᱦᱚᱸ ᱵᱟᱝᱜᱮ, ᱢᱤᱫᱴᱟᱝ ᱥᱚᱨᱠᱟᱨ ᱢᱤᱫᱴᱟᱝ ᱜᱷᱟᱨᱚᱸᱡᱽ ᱩᱡᱟᱹᱲ ᱥᱟᱱᱟᱭᱮ ᱠᱟᱱᱟ᱾ ᱟᱨ ᱫᱚᱥᱟᱨ ᱱᱚᱣᱟ ᱯᱨᱚᱡᱮᱠᱥᱚᱱ ᱨᱮᱱᱟᱜ ᱡᱟᱦᱟᱸ ᱢᱤᱫᱴᱟᱝ ᱠᱩᱠᱢᱩ ᱧᱮᱞᱮᱫᱼᱟᱭ, ᱚᱱᱟ ᱦᱚᱛᱮ ᱛᱮᱫᱚ ᱢᱤᱫᱴᱟᱝ ᱟᱹᱫᱤᱵᱟᱹᱥᱤ ᱠᱚᱣᱟᱜ ᱡᱟᱦᱟᱸ ᱨᱤᱡᱟᱨᱵᱷᱮᱥᱚᱱ, ᱡᱟᱦᱟᱸ ᱯᱨᱚᱛᱤᱱᱤᱫᱷᱤ ᱢᱤᱫᱴᱟᱝ ᱟᱨᱢᱤ ᱨᱮ ᱦᱩᱭᱩᱜ ᱫᱚᱨᱠᱟᱨᱚᱜ ᱠᱟᱱᱟ, ᱪᱟᱨ ᱵᱤᱵᱷᱟᱜᱽ ᱨᱮ ᱦᱩᱭᱩᱜ ᱞᱟᱹᱠᱛᱤᱜ ᱠᱟᱱᱟ, ᱚᱱᱟ ᱨᱮᱱᱟᱜ ᱟᱹᱰᱤ ᱢᱟᱨᱟᱝ ᱨᱤᱡᱟᱨᱵᱷᱮᱥᱚᱱ ᱟᱹᱰᱤ ᱢᱟᱨᱟᱝ ᱪᱟᱵᱟᱭ ᱨᱮᱱᱟᱜ ᱮ ᱠᱩᱨᱩᱢᱩᱴᱩ ᱟᱠᱟᱫᱟ᱾ ᱮᱠᱟᱞ ᱜᱚᱢᱠᱮ, ᱡᱟᱦᱟᱸ ᱞᱮᱠᱟ ᱞᱟᱹᱭ ᱠᱮᱜᱼᱟ ᱥᱚᱧᱡᱤᱵ ᱜᱚᱢᱠᱮ, ᱡᱮ ᱱᱤᱛᱚᱜ ᱡᱟᱦᱟᱸ ᱞᱮᱠᱟᱱᱟᱜ ᱨᱤᱡᱟᱨᱵᱷᱮᱥᱚᱱ ᱪᱟᱵᱟᱭ ᱨᱮᱭᱟᱜ ᱢᱤᱫᱴᱟᱝ ᱱᱚᱣᱟ ᱠᱩᱨᱩᱢᱩᱴᱩ ᱠᱟᱱᱟ, ᱢᱮᱱ ᱜᱟᱱᱚᱜᱼᱟ ᱡᱮ ᱡᱟᱦᱟᱸ ᱞᱮᱠᱟᱱᱟᱜ ᱱᱤᱛᱚᱜ ᱧᱮᱞ ᱧᱟᱢᱚᱜ ᱠᱟᱱᱟ ᱪᱤᱛᱟᱹᱨ, ᱢᱮᱱ ᱜᱟᱱᱚᱜᱼᱟ ᱡᱟᱦᱟᱸ ᱱᱤᱛᱚᱜ ᱦᱩᱞᱥᱟᱹᱭ ᱧᱮᱞ ᱧᱟᱢᱚᱜ ᱠᱟᱱᱟ, ᱠᱷᱟᱥ ᱠᱟᱨᱠᱮ ᱱᱤᱛᱚᱜ ᱡᱩᱫᱤ ᱧᱮᱞ ᱠᱷᱟᱡ ᱫᱚ ᱱᱤᱛᱚᱜ ᱡᱟᱦᱟᱸ ᱛᱤᱱᱟᱹᱜ ᱜᱮ ᱯᱷᱟᱹᱫ ᱠᱚ ᱨᱤᱴᱟᱭᱟᱨᱚᱜ ᱠᱟᱱᱟ, ᱨᱤᱴᱟᱭᱟᱨ ᱠᱟᱛᱮ ᱟᱠᱚ ᱡᱟᱛᱮ ᱟᱠᱚᱣᱟᱜ ᱡᱤᱭᱚᱱ ᱱᱟᱯᱟᱭ ᱥᱟᱺᱦᱤᱡ ᱠᱚ ᱠᱷᱟᱸᱰᱟᱣ ᱫᱟᱲᱮᱭᱟᱜ ᱢᱟ, ᱚᱱᱟ ᱞᱟᱹᱜᱤᱫ ᱛᱮ ᱥᱚᱨᱠᱟᱨ ᱯᱟᱦᱴᱟ ᱠᱷᱚᱱᱟᱜ ᱡᱟᱦᱟᱸ ᱞᱮᱠᱟ ᱯᱮᱱᱥᱚᱱ ᱭᱳᱡᱽᱱᱟ ᱡᱟᱦᱟᱸ ᱟᱠᱚᱣᱟᱜ ᱢᱮᱱᱟᱜ ᱛᱟᱠᱚᱣᱟ, ᱟᱹᱰᱤ ᱱᱟᱯᱟᱭ ᱥᱟᱺᱦᱤᱡ ᱢᱮᱱᱟᱜ ᱠᱟᱫᱟ᱾ ᱡᱟᱦᱟᱸ ᱞᱮᱠᱟ ᱢᱮᱱ ᱜᱟᱱᱚᱜᱼᱟ ᱡᱮ ᱡᱟᱦᱟᱸ ᱞᱮᱠᱟ ᱥᱚᱨᱠᱟᱨ ᱡᱟᱦᱟᱸ ᱞᱮᱠᱟ ᱞᱟᱹᱭᱮᱫ ᱠᱟᱱ ᱛᱟᱦᱮᱱᱟ ᱡᱮ ᱱᱤᱛᱚᱜ ᱡᱟᱦᱟᱸ ᱞᱮᱠᱟ ᱟᱡ ᱡᱚᱠᱷᱚᱱ ᱥᱚᱨᱠᱟᱨ ᱨᱮ ᱵᱟᱭ ᱠᱟᱱ, ᱡᱚᱠᱷᱚᱱ ᱠᱚᱝᱜᱨᱮᱥ ᱛᱟᱦᱮᱸ ᱠᱟᱱᱟ, ᱩᱱ ᱜᱷᱟᱹᱲᱤᱡ ᱛᱮ ᱡᱟᱦᱟᱸ ᱞᱮᱠᱟ ᱞᱟᱹᱭ ᱠᱟᱫ ᱛᱟᱦᱮᱱᱟ ᱡᱮ ᱚᱣᱟᱱ ᱱᱮᱥᱚᱱ ᱚᱣᱟᱱ ᱯᱮᱱᱥᱚᱱ ᱡᱟᱦᱟᱸ ᱛᱟᱦᱮᱸ ᱠᱟᱱᱟ, ᱱᱚᱣᱟ ᱠᱟᱛᱷᱟ ᱞᱟᱹᱭ ᱞᱮᱜᱼᱟ᱾ ᱩᱱ ᱜᱷᱟᱹᱲᱤᱡ ᱫᱚ ᱢᱮᱱ ᱜᱟᱱᱚᱜᱼᱟ ᱡᱮ ᱱᱚᱝᱠᱟᱱᱟᱜ ᱠᱟᱛᱷᱟ ᱩᱭᱦᱟᱹᱨ ᱠᱟᱛᱮ ᱱᱤᱛᱚᱜ ᱡᱟᱦᱟᱸ ᱞᱮᱠᱟ ᱨᱟᱡᱽᱱᱟᱛᱷ ᱥᱤᱝ ᱮ ᱞᱟᱹᱭ ᱠᱮᱜᱼᱟ ᱡᱮ ᱚᱱᱟ ᱠᱚᱦᱚᱸ ᱠᱷᱚᱱ ᱦᱚᱸ ᱱᱟᱯᱟᱭ ᱱᱚᱣᱟ ᱥᱠᱤᱢ ᱠᱟᱱᱟ᱾ ᱛᱚ ᱱᱚᱣᱟ ᱨᱮ ᱢᱮᱱ ᱜᱟᱱᱚᱜᱼᱟ ᱡᱮ ᱱᱚᱣᱟ ᱡᱟᱦᱟᱸ ᱥᱠᱤᱢ ᱧᱮᱞ ᱧᱟᱢᱚᱜ ᱠᱟᱱᱟ, ᱛᱚ ᱱᱚᱣᱟ ᱥᱠᱤᱢ ᱨᱮ ᱟᱨᱦᱚᱸ ᱪᱮᱫ ᱞᱮᱠᱟᱱᱟᱜ, ᱡᱟᱦᱟᱸ ᱞᱮᱠᱟᱱᱟᱜ ᱞᱟᱹᱠᱛᱤᱭᱟᱱ ᱜᱟᱯᱟᱞᱢᱟᱨᱟᱣ ᱠᱚ ᱦᱩᱭᱩᱜ ᱞᱟᱹᱠᱛᱤ ᱛᱟᱦᱮᱸ ᱠᱟᱱᱟ, ᱥᱮ ᱱᱚᱣᱟ ᱨᱮ ᱱᱚᱝᱠᱟᱱᱟᱜ ᱠᱟᱛᱷᱟ ᱠᱚ ᱡᱩᱴᱤᱡ ᱞᱟᱹᱠᱛᱤ ᱛᱟᱦᱮᱸ ᱠᱟᱱᱟ, ᱡᱟᱛᱮ ᱩᱱᱠᱩ ᱠᱚᱣᱟᱜ, ᱯᱷᱟᱹᱫ ᱠᱚᱣᱟᱜ ᱭᱟ ᱯᱷᱤᱨ ᱱᱤᱛᱚᱜ ᱡᱟᱦᱟᱸ ᱛᱤᱱᱟᱹᱜ ᱜᱮ ᱡᱩᱣᱟᱹᱱ ᱢᱮᱱᱟᱜ ᱠᱟᱜ ᱠᱚᱣᱟ, ᱩᱱᱠᱩ ᱠᱚᱣᱟᱜ ᱱᱟᱯᱟᱭ ᱦᱩᱭ ᱠᱚᱜᱼᱟ᱾ ᱜᱚᱢᱠᱮ, ᱱᱤᱨᱢᱚᱞ ᱜᱚᱢᱠᱮ᱾ ᱧᱮᱞ ᱯᱮ, ᱥᱚᱨᱠᱟᱨ ᱚᱠᱟᱭ ᱵᱮᱱᱟᱣ, ᱢᱮᱱᱫᱟ, ᱥᱚᱨᱠᱟᱨ ᱮᱱ ᱠᱮᱱ ᱯᱨᱚᱠᱟᱨᱮᱱ ᱵᱩᱡᱷᱟᱹᱣ ᱠᱚ ᱨᱮᱭᱟᱜ ᱱᱚᱣᱟᱭ ᱠᱩᱨᱩᱢᱩᱴᱩᱭᱮᱫᱟ, ᱵᱟᱝᱢᱟ ᱚᱜᱽᱱᱤᱯᱟᱛ ᱚᱠᱟ ᱭᱳᱡᱽᱱᱟ ᱠᱟᱱᱟ, ᱚᱱᱟ ᱫᱚ ᱟᱹᱰᱤ ᱢᱚᱡᱽ ᱜᱮᱭᱟ᱾ ᱢᱮᱱᱠᱷᱟᱱ ᱱᱚᱰᱮᱱ ᱠᱚ ᱚᱠᱚᱭ ᱚᱞᱚᱜ ᱯᱟᱲᱦᱟᱜ ᱠᱟᱱ ᱠᱚ ᱡᱩᱣᱟᱹᱱ ᱠᱚ, ᱱᱩᱠᱩ ᱱᱩᱱᱟᱹᱜ ᱫᱚ ᱵᱟᱠᱚ ᱞᱮᱞᱟ, ᱵᱚᱞᱮ ᱥᱚᱨᱠᱟᱨ ᱚᱠᱟᱴᱟᱜ ᱪᱟᱛᱨᱟᱭ ᱛᱮ ᱚᱸᱰᱮ ᱟᱭᱟᱜ ᱠᱟᱛᱷᱟ ᱱᱚᱰᱮ ᱦᱚᱲᱮ ᱵᱩᱡᱷᱟᱹᱣ ᱠᱚ ᱠᱟᱱᱟ, ᱚᱱᱟ ᱵᱟᱝᱢᱟ ᱵᱟᱠᱚ ᱵᱩᱡᱷᱟᱹᱣ ᱧᱟᱢᱟ᱾ ᱠᱤᱥᱟᱱ ᱚᱠᱚᱭ ᱠᱚ ᱟᱱᱫᱳᱞᱚᱱ ᱮᱫᱟ, ᱢᱤᱫ ᱵᱚᱪᱷᱚᱨ ᱫᱤᱱ ᱠᱚ ᱟᱱᱫᱳᱞᱚᱱ ᱠᱮᱫᱟ, ᱥᱚᱝᱭᱚᱢ ᱛᱚᱨᱤᱠᱟ ᱛᱮ, ᱩᱱᱠᱩ ᱫᱚ ᱦᱟᱲᱟᱢ ᱦᱚᱲ ᱠᱟᱱᱟ ᱠᱚ, ᱪᱟᱥᱟᱜ ᱦᱚᱲ ᱠᱟᱱᱟ ᱠᱚ, ᱚᱱᱟ ᱤᱭᱟᱹᱛᱮ ᱥᱚᱝᱭᱚᱢᱤᱛ ᱨᱩᱯ ᱛᱮ ᱮᱠᱫᱚᱢ ᱢᱤᱫ ᱵᱚᱪᱷᱚᱨ ᱠᱚ ᱟᱱᱫᱳᱞᱚᱱ ᱠᱮᱫᱟ, ᱟᱨ ᱢᱤᱫ ᱵᱚᱪᱷᱚᱨ ᱵᱟᱫ ᱱᱩᱠᱩ ᱟᱠᱚᱣᱟᱜ ᱚᱠᱟ ᱢᱟᱝ ᱛᱟᱦᱮᱸ ᱠᱟᱱᱟ, ᱚᱱᱟ ᱦᱟᱹᱵᱤᱡ ᱠᱚ ᱥᱮᱴᱮᱨ ᱮᱱᱟ᱾ ᱢᱮᱱᱠᱷᱟᱱ ᱡᱩᱣᱟᱹᱱ ᱠᱚ ᱞᱚᱞᱚ ᱢᱟᱭᱟᱢᱟᱱ ᱚᱠᱚᱭ ᱫᱚ ᱢᱮᱱᱟᱜ ᱠᱚᱣᱟ, ᱵᱟᱨ ᱫᱤᱱ ᱨᱮᱜᱮ ᱵᱚᱱ ᱧᱮᱞ ᱠᱮᱫᱟ ᱵᱚᱞᱮ ᱪᱮᱫ ᱦᱩᱭᱱᱟ, ᱪᱮᱫ ᱦᱩᱭᱱᱟ᱾ ᱟᱨ ᱥᱚᱨᱠᱟᱨ ᱚᱠᱟ ᱠᱷᱩᱫ ᱛᱤᱱᱨᱮ ᱵᱷᱳᱴᱤᱝ ᱦᱩᱭᱩᱜ ᱠᱟᱱ ᱛᱟᱦᱮᱱᱟ, ᱟᱭᱟᱜ ᱜᱷᱳᱥᱱᱟ ᱯᱚᱛᱨᱚ ᱨᱮ ᱛᱟᱦᱮᱸ ᱠᱟᱱᱟ ᱵᱚᱞᱮ one rank, one pension, one nation᱾ ᱢᱮᱛᱟᱜ ᱢᱮ, ᱚᱠᱚᱭ ᱟᱨᱢᱤ ᱠᱷᱚᱱ ᱠᱚ ᱨᱤᱴᱟᱭᱟᱨ ᱠᱟᱱᱟ, ᱩᱱᱠᱩ ᱡᱩᱣᱟᱹᱱ ᱠᱚ, ᱤᱱᱟᱹ ᱨᱤᱴᱟᱭᱟᱨ ᱛᱟᱭᱚᱢ ᱩᱱᱤ ᱯᱮᱱᱥᱚᱱ ᱮ ᱮᱢᱟ ᱠᱚᱣᱟ, ᱡᱮᱢᱚᱱ ᱚᱱᱟ ᱯᱮᱱᱥᱚᱱ ᱛᱮ ᱢᱚᱡᱽ ᱛᱮ ᱩᱱᱠᱩ ᱠᱚ ᱡᱤᱣᱮᱫᱚᱜ, ᱩᱱᱠᱩᱣᱟᱜ ᱯᱚᱨᱤᱵᱟᱨ ᱨᱮᱦᱚᱸ ᱜᱩᱡᱟᱨ ᱵᱟᱥᱟᱨ ᱪᱟᱞᱟᱜ᱾ ᱢᱮᱱᱠᱷᱟᱱ ᱛᱤᱨᱮ ᱥᱚᱨᱠᱟᱨᱮ ᱵᱮᱱᱟᱣ ᱠᱮᱫᱟ, ᱥᱚᱨᱠᱟᱨ ᱵᱮᱱᱟᱣ ᱛᱟᱭᱚᱢ ᱚᱱᱟ ᱚᱠᱟᱴᱟᱜ ᱣᱟᱫᱟ ᱛᱟᱦᱮᱸ ᱠᱟᱱ ᱛᱟᱭᱟ, ᱚᱣᱟᱱ ᱨᱮᱝᱠ, ᱚᱣᱟᱱ ᱯᱮᱱᱥᱚᱱ, ᱚᱱᱟ ᱭᱳᱡᱽᱱᱟ ᱫᱚ ᱪᱤᱠᱟ ᱠᱮᱫᱟᱭ? ᱦᱤᱲᱤᱧ ᱠᱮᱫᱟ, ᱦᱤᱲᱤᱧ ᱩᱛᱟᱹᱨ ᱠᱮᱫᱟᱭ᱾ ᱟᱨ ᱱᱩᱠᱩ ᱥᱮᱞᱮᱫ ᱢᱟ ᱚᱱᱟ ᱡᱤᱱᱤᱥ ᱜᱮ ᱵᱟᱹᱱᱩᱜ᱾ ᱚᱠᱟ ᱯᱟᱹᱦᱤᱞᱮ ᱣᱟᱫᱟ ᱚᱠᱟ, ᱚᱱᱟ ᱜᱮ ᱵᱟᱭ ᱯᱩᱨᱟᱹᱣ ᱫᱟᱲᱮᱭᱟᱜ ᱠᱟᱱᱟ᱾ ᱟᱨ ᱱᱩᱠᱩᱣᱟᱜ ᱢᱟ no pension, no rank, no, ᱧᱮᱞ ᱞᱮᱠᱷᱟᱱ, ᱱᱚᱣᱟ ᱨᱮᱢ ᱧᱮᱞ ᱞᱮᱠᱷᱟᱱ ᱱᱩᱠᱩᱣᱟᱜ ᱢᱟ ᱱᱚ ᱥᱚᱢᱢᱟᱱ, ᱟᱫᱚ ᱱᱚᱜᱼᱚ ᱱᱚᱝᱠᱟᱱᱟᱜ ᱡᱤᱱᱤᱥ ᱠᱟᱱᱟ, ᱚᱱᱟ ᱤᱭᱟᱹᱛᱮ ᱵᱤᱨᱳᱫᱷ ᱦᱩᱭᱩᱜ ᱠᱟᱱᱟ ᱛᱤᱦᱤᱧ᱾ ᱮᱱᱛᱮᱫ ᱡᱩᱣᱟᱹᱱ ᱠᱚ ᱱᱚᱰᱮ ᱢᱚᱡᱽ ᱛᱮᱠᱚ ᱵᱩᱡᱷᱟᱹᱣ ᱴᱷᱤᱠ ᱫᱟᱲᱮᱭᱟᱜ ᱠᱟᱱᱟ, ᱱᱚᱰᱮ ᱦᱮᱡ ᱠᱟᱛᱮ ᱟᱠᱚᱣᱟᱜ ᱵᱷᱚᱵᱤᱥᱥᱚᱛ ᱜᱮ ᱵᱟᱹᱱᱩᱜᱼᱟ᱾ ᱯᱟᱹᱦᱤᱞ ᱚᱠᱟ ᱥᱮᱱᱟᱭ ᱤᱭᱟᱹᱣᱟᱜ ᱠᱚ ᱛᱟᱦᱮᱱᱟ, ᱣᱟᱫᱟᱣᱟᱜ ᱠᱚ ᱛᱟᱦᱮᱱᱟ, ᱚᱱᱟ ᱜᱮ ᱵᱟᱭ ᱯᱩᱨᱟᱹᱣ ᱞᱮᱫᱟ᱾ ᱥᱟᱶ ᱥᱟᱶᱛᱮᱢ ᱧᱮᱞ ᱞᱮᱠᱷᱟᱱ ᱱᱚᱣᱟ ᱨᱮ 6 ᱢᱟᱹᱦᱱᱟᱹ ᱨᱮᱱᱟᱜ ᱯᱨᱚᱥᱤᱠᱠᱷᱤᱛ, ᱢᱮᱛᱟᱜ ᱢᱮ 6 ᱢᱟᱹᱦᱱᱟᱹ ᱴᱨᱮᱱᱤᱝ ᱛᱟᱭᱚᱢ ᱩᱱᱠᱩ ᱫᱚ ᱰᱤᱭᱩᱴᱤ ᱠᱚ ᱮᱢ ᱫᱟᱲᱮᱭᱟᱠᱚᱣᱟ, ᱥᱮᱱᱟ ᱨᱮᱠᱚ ᱥᱟᱢᱤᱞ ᱫᱟᱲᱮᱭᱟᱠᱚᱣᱟ᱾ ᱱᱚᱰᱮ ᱦᱳᱢ ᱜᱟᱨᱰ ᱨᱮᱱᱟᱜ ᱴᱨᱮᱱᱤᱝ ᱦᱩᱭᱩᱜ ᱠᱟᱱᱟ 6 ᱢᱟᱹᱦᱱᱟᱹ ᱫᱤᱱ᱾ ᱟᱨ 6 ᱢᱟᱹᱦᱱᱟᱹ ᱴᱨᱮᱱᱤᱝ ᱛᱟᱭᱚᱢ ᱱᱩᱠᱩ ᱪᱮᱫ ᱞᱮᱠᱟᱱᱟᱜ ᱥᱮᱵᱟ ᱠᱚ ᱮᱢ ᱦᱚᱪᱚ ᱫᱟᱲᱮᱭᱟᱠᱚᱣᱟ? ᱱᱚᱣᱟ ᱥᱟᱶ ᱥᱟᱶᱛᱮ ᱱᱚᱣᱟ ᱦᱚᱸ ᱵᱚᱛᱚᱨ ᱛᱟᱦᱮᱱ ᱠᱟᱱᱟ, ᱠᱟᱹᱦᱤ ᱵᱷᱟᱨᱚᱛ ᱨᱮᱱ ᱥᱮᱱᱟ ᱟᱱᱛᱨᱤᱠ ᱨᱩᱯ ᱛᱮ ᱠᱚᱢᱡᱳᱨ ᱛᱷᱚᱨ ᱵᱟᱠᱚ ᱠᱚᱢᱡᱳᱨᱚᱜ ᱛᱟᱵᱚᱱᱟ? ᱤᱱᱟᱹ ᱠᱟᱛᱮ ᱦᱤᱡᱩᱜ ᱠᱟᱱ ᱫᱤᱱ ᱥᱮᱱᱟ ᱨᱮᱭᱟᱜ ᱱᱤᱡᱤᱠᱚᱨᱚᱱ ᱦᱚᱸ ᱛᱷᱚᱨ ᱵᱟᱝ ᱦᱩᱭᱩᱜᱼᱟ? ᱟᱨ ᱡᱩᱫᱤ ᱱᱚᱣᱟ ᱦᱩᱭᱮᱱ, ᱢᱮᱛᱟᱜ ᱢᱮ ᱦᱤᱡᱩᱜ ᱠᱟᱱ ᱫᱤᱱ ᱨᱮ ᱟᱵᱚᱣᱟᱜ ᱫᱤᱥᱚᱢ ᱨᱮ ᱟᱹᱰᱤ ᱢᱟᱨᱟᱝ ᱟᱯᱷᱟᱛ ᱯᱟᱲᱟᱣ ᱫᱟᱲᱮᱭᱟᱜᱼᱟ᱾ ᱮᱱᱛᱮ ᱡᱟᱦᱟᱸᱭ ᱦᱚᱲ ᱚᱠᱚᱭ ᱫᱚ ᱚᱥᱚᱥᱛᱨᱚ ᱥᱟᱥᱛᱨᱚ, ᱢᱮᱛᱟᱜ ᱢᱮ ᱦᱟᱛᱤᱭᱟᱨ ᱥᱟᱯᱟᱵ ᱨᱮᱱᱟᱜ ᱴᱨᱮᱱᱤᱝ ᱦᱟᱛᱟᱣ ᱠᱟᱛᱮ 4 ᱵᱚᱪᱷᱚᱨ ᱵᱟᱫᱮ ᱨᱤᱴᱟᱭᱟᱨᱚᱜ ᱠᱟᱱᱟ, ᱩᱱᱤᱭᱟᱜ ᱢᱟᱭᱤᱱᱰ ᱟᱵᱚ ᱵᱟᱵᱚ ᱯᱟᱲᱦᱟᱣ ᱫᱟᱲᱮᱭᱟᱜᱼᱟ ᱡᱮ ᱢᱮᱱᱛᱮ ᱩᱱᱤ ᱨᱤᱴᱟᱭᱟᱨ ᱠᱟᱛᱮ ᱪᱮᱫ ᱮ ᱪᱤᱠᱟᱹᱭᱟ᱾ ᱮᱠᱟᱞ, ᱮᱠᱟᱞ ᱜᱚᱝᱠᱮ, ᱡᱟᱦᱟᱸ ᱞᱮᱠᱟ ᱞᱟᱹᱭ ᱠᱮᱜᱼᱟ ᱡᱮ ᱡᱟᱦᱟᱸ ᱞᱮᱠᱟᱱᱟᱜ ᱯᱟᱹᱣᱲᱤ ᱞᱟᱦᱟᱭ ᱞᱟᱹᱠᱛᱤ ᱠᱟᱱᱟ, ᱢᱤᱫᱴᱟᱝ ᱨᱤᱴᱟᱭᱟᱨᱢᱮᱱᱴ ᱡᱩᱫᱤ ᱨᱤᱴᱟᱭᱟᱨᱚᱜ ᱠᱟᱱᱟ, ᱨᱤᱴᱟᱭᱟᱨ ᱠᱟᱛᱮ ᱡᱟᱦᱟᱸ ᱞᱮᱠᱟ ᱥᱚᱨᱠᱟᱨ ᱯᱟᱦᱴᱟ ᱠᱷᱚᱱᱟᱜ ᱜᱚᱲᱚ ᱠᱚ ᱧᱟᱢᱮᱫ ᱠᱟᱱᱟ, ᱡᱟᱦᱟᱸ ᱞᱮᱠᱟ ᱯᱮᱱᱥᱚᱱ ᱭᱳᱡᱽᱱᱟ ᱢᱮᱱᱟᱜ ᱠᱟᱫᱟ, ᱢᱮᱱᱠᱷᱟᱱ ᱱᱚᱜᱼᱚᱭ ᱡᱮ ᱩᱱᱤᱭᱟᱜ ᱛᱮ ᱩᱱᱤ ᱱᱤᱡᱮᱨᱟᱜ ᱡᱤᱭᱚᱱ ᱥᱟᱶᱛᱮ ᱱᱤᱡᱮᱨᱟᱜ ᱡᱟᱦᱟᱸ ᱛᱤᱱᱟᱹᱜ ᱜᱷᱟᱨᱚᱸᱡᱽ ᱨᱮᱱ ᱦᱚᱲ ᱠᱚᱣᱟᱜ ᱱᱟᱯᱟᱭ ᱥᱟᱺᱦᱤᱡ ᱛᱮ ᱟᱡ ᱪᱟᱞᱟᱣ ᱫᱟᱲᱮᱭᱟᱜ ᱠᱟᱱ ᱜᱮᱭᱟ᱾ ᱱᱚᱝᱠᱟᱱᱟᱜ ᱯᱟᱹᱣᱲᱤ ᱤᱫᱤ ᱠᱟᱛᱮ ᱱᱤᱛᱚᱜ ᱡᱟᱦᱟᱸ ᱞᱮᱠᱟᱱᱟᱜ ᱱᱚᱣᱟ ᱡᱟᱦᱟᱸ ᱥᱠᱤᱢ ᱦᱮᱡ ᱠᱟᱱᱟ, ᱱᱚᱣᱟ ᱥᱠᱤᱢ ᱛᱮ ᱯᱮᱱᱥᱚᱱ ᱨᱮᱭᱟᱜ ᱯᱩᱨᱟᱹᱯᱩᱨᱤ ᱠᱟᱴᱤᱝ ᱦᱩᱭᱩᱜ ᱠᱟᱱᱟ ᱢᱮᱱᱛᱮ ᱵᱟᱲᱟᱭᱚᱜ ᱠᱟᱱᱟ᱾ ᱱᱚᱣᱟ ᱵᱟᱵᱚᱫ ᱛᱮᱜᱮ ᱱᱤᱛᱚᱜ ᱟᱨᱚ ᱜᱟᱞᱢᱟᱨᱟᱣ ᱛᱚᱸᱜᱮ ᱨᱮᱜᱮ ᱛᱟᱦᱮᱱᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱛᱮ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱛᱮ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱟᱦᱟᱸ ᱫᱚ ᱱᱤᱛᱚᱜ ᱜᱚᱴᱟ ᱫᱤᱥᱚᱢ ᱨᱮ ᱧᱮᱞ ᱧᱟᱢᱚᱜ ᱠᱟᱱᱟ ᱥᱮᱸᱜᱮᱞ ᱨᱮᱭᱟᱜ ᱪᱤᱛᱟᱹᱨ᱾ ᱢᱮᱱᱫᱚ ᱱᱤᱛᱚᱜ ᱡᱟᱦᱟᱸ ᱱᱚᱣᱟ ᱚᱜᱽᱱᱤᱯᱟᱛ ᱥᱠᱤᱢ ᱡᱟᱦᱟᱸ ᱢᱮᱱᱟᱜ ᱠᱟᱫᱟ, ᱡᱟᱦᱟᱸ ᱛᱟᱞᱢᱟ ᱥᱚᱨᱠᱟᱨ ᱯᱟᱦᱴᱟ ᱠᱷᱚᱱ ᱠᱚ ᱡᱟᱹᱨᱤ ᱠᱟᱫᱟ, ᱱᱚᱣᱟ ᱵᱤᱨᱩᱫᱷ ᱛᱮ ᱱᱤᱛᱚᱜ ᱯᱟᱹᱴᱷᱩᱣᱟᱹ ᱠᱚ ᱟᱬᱜᱚ ᱟᱠᱟᱱᱟ ᱨᱳᱰ ᱨᱮ᱾ ᱤᱧ ᱱᱤᱛᱚᱜ ᱥᱚᱧᱡᱤᱵ ᱜᱚᱢᱠᱮ ᱴᱷᱮᱱ ᱪᱟᱞᱟᱜᱼᱟ᱾ ᱥᱚᱧᱡᱤᱵ ᱜᱚᱢᱠᱮ, ᱢᱮᱱ ᱜᱟᱱᱚᱜᱼᱟ ᱱᱚᱣᱟ ᱥᱠᱤᱢ ᱨᱮᱭᱟᱜ ᱡᱟᱦᱟᱸ ᱢᱮᱱ ᱠᱚ ᱟᱹᱱ ᱟᱹᱨᱤ ᱢᱮᱱᱟᱜ ᱠᱟᱫᱟ, ᱢᱮᱱᱫᱚ ᱱᱚᱣᱟ ᱨᱮ ᱡᱟᱦᱟᱸ ᱞᱮᱠᱟ ᱧᱮᱞᱚᱜ ᱠᱟᱱᱟ ᱡᱮ ᱟᱠᱚ ᱞᱮᱠᱟᱛᱮ ᱥᱟᱱᱟᱢ ᱯᱷᱟᱹᱫ ᱠᱚᱠᱚ ᱯᱚᱨᱤᱠᱠᱷᱚᱱ ᱠᱚ ᱮᱢᱟ ᱠᱚᱣᱟ, ᱤᱱᱟᱹ ᱛᱟᱭᱚᱢ ᱜᱮ ᱱᱚᱣᱟ ᱨᱮ ᱟᱠᱚ ᱠᱚ ᱡᱚᱭᱮᱱᱤᱝ ᱠᱚᱣᱟ᱾ ᱢᱮᱱ ᱜᱟᱱᱚᱜᱼᱟ ᱡᱮ ᱢᱤᱫᱴᱟᱝ ᱡᱩᱫᱤ ᱦᱚᱲ ᱡᱩᱫᱤ ᱵᱚᱰᱟᱨ ᱨᱮ ᱩᱱᱤ ᱯᱳᱥᱴ ᱠᱮᱫᱮᱭᱟᱠᱚ, ᱯᱳᱥᱴ ᱠᱟᱛᱮ ᱩᱱᱤ ᱥᱟᱱᱟᱢ ᱞᱮᱠᱟᱱᱟᱜ ᱚᱸᱰᱮ ᱰᱤᱴᱮᱞ ᱮ ᱵᱟᱲᱟᱭ ᱧᱟᱢ ᱠᱮᱫᱟᱭ, ᱡᱟᱦᱟᱸ ᱨᱮ ᱟᱢ ᱯᱟᱵᱽᱞᱤᱠ ᱪᱟᱞᱟᱜ ᱮᱠᱟᱞ ᱢᱟᱱᱟ ᱜᱮᱭᱟ᱾ ᱛᱚ ᱟᱢ ᱯᱟᱵᱽᱞᱤᱠ ᱡᱩᱫᱤ ᱚᱱᱟ ᱵᱚᱨᱰᱟᱨ ᱨᱮ ᱪᱟᱞᱟᱜ ᱢᱟᱱᱟ ᱜᱮᱭᱟ, ᱚᱱᱟ ᱞᱟᱹᱜᱤᱫ ᱛᱮ ᱡᱟᱛᱮ ᱚᱸᱰᱮ ᱨᱮᱱᱟᱜ ᱥᱟᱱᱟᱢ ᱞᱮᱠᱟᱱᱟᱜ ᱥᱤᱪᱩᱭᱮᱥᱚᱱ ᱪᱮᱛᱟᱱ ᱨᱮ ᱚᱱᱟ ᱠᱚ ᱩᱠᱩ ᱠᱷᱚᱵᱚᱨ ᱟᱡ ᱴᱷᱮᱱ ᱜᱮ ᱛᱟᱦᱮᱱᱟ᱾ ᱢᱮᱱᱠᱷᱟᱱ ᱢᱤᱫᱴᱟᱝ ᱡᱩᱫᱤ ᱯᱷᱟᱹᱫ ᱚᱸᱰᱮ ᱠᱚ ᱯᱳᱥᱴᱤᱝ ᱫᱤ ᱠᱟᱱᱟ, ᱯᱳᱥᱴᱤᱝ ᱠᱟᱛᱮ ᱚᱱᱟ ᱴᱚᱴᱷᱟ ᱨᱮᱭᱟᱜ ᱴᱳᱴᱟᱞ ᱰᱤᱴᱮᱞᱥ ᱟᱡ ᱴᱷᱮᱱ ᱛᱟᱦᱮᱱ ᱠᱟᱱᱟ, ᱟᱨ ᱤᱱᱟᱹ ᱛᱟᱭᱚᱢ ᱩᱱᱤ ᱡᱩᱫᱤ 4 ᱥᱟᱞ ᱵᱟᱫ ᱩᱱᱤ ᱠᱚ ᱥᱟᱥᱯᱮᱱᱰ ᱫᱤ ᱠᱟᱱᱟ, ᱛᱚ ᱪᱮᱫ ᱩᱱᱤ ᱮᱴᱟᱜ ᱦᱚᱲ ᱴᱷᱮᱱ ᱚᱱᱟ ᱩᱠᱩ ᱠᱷᱚᱵᱚᱨ ᱵᱟᱭ ᱞᱟᱹᱭ ᱫᱟᱲᱮᱭᱟᱜᱼᱟ ᱜᱚᱝᱠᱮ? ᱥᱚᱧᱡᱤᱵ ᱜᱚᱝᱠᱮ, ᱟᱸᱡᱚᱢᱚᱜ ᱠᱟᱱᱟ? ᱜᱚᱝᱠᱮ, ᱵᱟᱭ ᱟᱸᱡᱚᱢᱚᱜ ᱠᱟᱱᱟ, ᱤᱠᱟᱹᱧ ᱠᱷᱚᱡᱚᱜ ᱫᱚᱦᱲᱟ ᱛᱮ ᱟᱨᱦᱚᱸ᱾ ᱥᱚᱧᱡᱤᱵ ᱜᱚᱝᱠᱮ, ᱡᱟᱦᱟᱸ ᱞᱮᱠᱟ ᱞᱤᱧ ᱵᱟᱲᱟᱭ ᱫᱟᱲᱮᱭᱟᱜ ᱠᱟᱱᱟ, ᱱᱤᱛᱚᱜ ᱡᱟᱦᱟᱸ ᱞᱮᱠᱟ ᱱᱚᱣᱟ ᱡᱟᱦᱟᱸ ᱥᱠᱤᱢ ᱢᱮᱱᱟᱜ ᱟᱠᱟᱫᱟ, ᱛᱚ ᱱᱚᱣᱟ ᱥᱠᱤᱢ ᱦᱚᱛᱮᱡ ᱛᱮ ᱡᱟᱦᱟᱸ ᱛᱤᱱᱟᱹᱜ ᱜᱮ ᱯᱷᱟᱹᱫ ᱠᱚ ᱱᱤᱛᱚᱜ ᱠᱚ ᱯᱳᱥᱴᱤᱝ ᱠᱚᱣᱟ ᱠᱚ, ᱯᱳᱥᱴᱤᱝ ᱠᱟᱛᱮ ᱧᱮᱞ ᱧᱟᱢᱚᱜ ᱠᱟᱱᱟ ᱡᱮ ᱡᱟᱦᱟᱸ ᱠᱚ ᱴᱚᱴᱷᱟ ᱨᱮ ᱡᱟᱦᱟᱸ ᱨᱮ ᱟᱢ ᱯᱟᱵᱽᱞᱤᱠ ᱪᱟᱞᱟᱜ ᱮᱠᱟᱞ ᱢᱟᱱᱟ ᱜᱮᱭᱟ, ᱢᱮᱱᱫᱚ ᱵᱚᱨᱰᱟᱨ ᱮᱨᱤᱭᱟᱥ ᱠᱚᱨᱮ ᱟᱢ ᱯᱟᱵᱽᱞᱤᱠ ᱪᱟᱞᱟᱜ ᱮᱠᱟᱞ ᱢᱟᱱᱟ ᱜᱮᱭᱟ, ᱛᱚ ᱚᱱᱟ ᱠᱚ ᱨᱮᱭᱟᱜ ᱥᱟᱱᱟᱢ ᱰᱤᱴᱮᱞᱥ ᱡᱩᱫᱤ ᱢᱤᱫᱴᱟᱝ ᱯᱷᱟᱹᱫ ᱛᱮ ᱦᱤᱡᱩᱜ ᱠᱟᱱᱟ ᱟᱨ ᱦᱮᱡ ᱠᱟᱛᱮ ᱩᱱᱤ ᱡᱩᱫᱤ 4 ᱥᱟᱞ ᱵᱟᱫ ᱠᱚ ᱩᱱᱤᱭᱟᱜ ᱨᱤᱴᱟᱭᱟᱨᱚᱜ ᱠᱟᱱᱟᱭ, ᱛᱚ ᱚᱱᱟ ᱠᱚ ᱰᱤᱴᱮᱞᱥ ᱪᱮᱫ ᱮᱴᱟᱜ ᱦᱚᱲ ᱴᱷᱮᱱ ᱩᱱᱤ ᱵᱟᱭ ᱞᱟᱹᱭ ᱫᱟᱲᱮᱭᱟᱜᱼᱟ? ᱱᱚᱣᱟ ᱛᱮ ᱥᱚᱨᱠᱟᱨᱟᱜ ᱟᱨ ᱥᱟᱶᱛᱮ ᱥᱤᱠᱩᱨᱤᱴᱤ ᱵᱮᱵᱚᱥᱛᱷᱟ ᱨᱮᱭᱟᱜ ᱛᱤᱱᱟᱹᱜ ᱜᱟᱱ ᱦᱟᱹᱱ ᱦᱩᱭ ᱫᱟᱲᱮᱭᱟᱜᱼᱟ? ᱜᱚᱝᱠᱮ, ᱱᱚᱣᱟ ᱫᱚ ᱢᱮᱱ ᱜᱟᱱᱚᱜᱼᱟ, ᱢᱤᱫ ᱮᱴᱟᱜ ᱡᱟᱦᱟᱸ ᱞᱮᱠᱟ ᱯᱤᱮᱢᱳ ᱚᱯᱷᱤᱥ ᱨᱮ ᱡᱩᱫᱤ ᱵᱮᱱ ᱧᱮᱞᱟ, ᱡᱩᱫᱤᱢ ᱧᱮᱞᱟ ᱯᱤᱮᱢᱳ ᱚᱯᱷᱤᱥ ᱨᱮ, ᱛᱚ ᱚᱸᱰᱮ ᱦᱚᱸ ᱟᱹᱰᱤ ᱜᱟᱱ ᱯᱨᱟᱭᱵᱷᱮᱴ ᱦᱚᱲ ᱢᱮᱱᱟᱜ ᱠᱚᱣᱟ, 50%᱾ ᱛᱤᱦᱤᱧ ᱡᱩᱫᱤ ᱠᱚᱥᱪᱮᱱ ᱡᱩᱫᱤ ᱡᱟᱦᱟᱸ ᱨᱮᱜᱮ ᱞᱤᱠᱚᱜ ᱠᱟᱱᱟ, ᱚᱱᱟ ᱨᱮᱱᱟᱜ ᱠᱟᱨᱚᱱ ᱫᱚ ᱠᱟᱱᱟ ᱡᱟᱦᱟᱸ ᱯᱨᱟᱭᱵᱷᱮᱴ ᱦᱚᱲ ᱢᱮᱱᱟᱜ ᱠᱚᱣᱟ, ᱩᱱᱠᱩ ᱠᱚ ᱵᱟᱲᱟᱭ ᱧᱟᱢᱟ ᱡᱩᱫᱤ ᱠᱚᱥᱪᱮᱱ, ᱤᱧᱟᱹᱜ ᱱᱚᱠᱨᱤ ᱜᱮ ᱵᱟᱹᱱᱩᱜᱼᱟ, ᱡᱩᱫᱤ ᱠᱚᱥᱪᱮᱱ ᱞᱤᱠ ᱞᱮᱠᱷᱟᱱ ᱤᱧ ᱫᱚ ᱪᱮᱫ ᱪᱤᱠᱟᱹ ᱫᱟᱲᱮᱭᱟᱜᱼᱟ? ᱛᱚ ᱚᱱᱠᱟᱱ ᱡᱤᱱᱤᱥ ᱜᱮ ᱯᱤᱮᱢᱳ ᱚᱯᱷᱤᱥ ᱨᱮ ᱡᱟᱦᱟᱸ ᱟᱹᱰᱤ ᱜᱟᱱ ᱯᱨᱟᱭᱵᱷᱮᱴ ᱦᱚᱲ ᱢᱮᱱᱟᱜ ᱠᱚᱣᱟ, ᱡᱟᱦᱟᱸ ᱜᱮ ᱰᱤᱥᱤ ᱚᱯᱷᱤᱥ ᱠᱚᱨᱮ ᱢᱮᱱᱟᱜ ᱠᱚᱣᱟ, ᱚᱱᱠᱟ ᱜᱮ ᱡᱩᱫᱤ ᱢᱤᱫᱴᱟᱝ ᱦᱚᱲ ᱢᱤᱫᱴᱟᱝ ᱵᱚᱨᱰᱟᱨ ᱮᱨᱤᱭᱟ ᱨᱮ ᱧᱟᱢᱟᱭ, ᱟᱨ ᱚᱱᱟ ᱡᱤᱱᱤᱥ ᱨᱮᱱᱟᱜ ᱡᱚᱛᱚ ᱡᱤᱱᱤᱥᱮ ᱵᱟᱰᱟᱭᱟᱭ, ᱟᱨ ᱩᱱᱤ 4 ᱥᱟᱞ ᱵᱟᱫ ᱨᱤᱴᱟᱭᱟᱨᱚᱜᱼᱟᱭ, ᱨᱳᱡᱽᱜᱟᱨ ᱦᱚᱛᱮ ᱛᱮ ᱟᱭᱟᱜ ᱞᱟᱡ ᱪᱟᱞᱟᱣ ᱞᱟᱹᱜᱤᱫ ᱢᱤᱫᱴᱟᱝ ᱱᱟᱠᱥᱟᱞᱤ ᱦᱚᱸᱭ ᱛᱮᱭᱟᱨ ᱫᱟᱲᱮᱭᱟᱜᱼᱟᱭ, ᱢᱤᱫᱴᱟᱝ ᱠᱩᱢᱵᱽᱲᱩ ᱦᱚᱸᱭ ᱛᱮᱭᱟᱨ ᱫᱟᱲᱮᱭᱟᱜᱼᱟᱭ᱾ ᱟᱨ ᱱᱚᱰᱮᱱᱟᱜ ᱡᱟᱦᱟᱸ ᱩᱠᱩ ᱡᱤᱱᱤᱥ ᱛᱟᱦᱮᱸ ᱠᱟᱱᱟ, ᱡᱟᱦᱟᱸ ᱫᱟᱯᱟᱞ ᱫᱚᱦᱚᱭ ᱞᱮᱠᱟᱱ ᱡᱤᱱᱤᱥ ᱛᱟᱦᱮᱸ ᱠᱟᱱᱟ, ᱚᱱᱟ ᱞᱤᱠᱟᱭ᱾ ᱥᱟᱵᱷᱟᱵᱤᱠ ᱠᱟᱛᱷᱟ ᱠᱟᱱ ᱜᱮᱭᱟ, ᱢᱤᱫᱴᱟᱝ ᱱᱟᱠᱥᱟᱞᱤᱢ ᱛᱮᱭᱟᱨ ᱟᱠᱟᱱᱟ ᱟᱨ ᱥᱚᱨᱠᱟᱨ ᱨᱮᱱᱟᱜ ᱟᱹᱰᱤ ᱢᱟᱨᱟᱝ ᱫᱮᱱ ᱠᱟᱱᱟ᱾ ᱚᱱᱟ ᱠᱷᱟᱹᱛᱤᱨ ᱛᱮᱜᱮ ᱱᱤᱛᱚᱜ ᱦᱚᱲ ᱵᱟᱨᱵᱟᱫ ᱠᱚᱨᱮᱱᱟᱜ ᱡᱟᱦᱟᱸ ᱡᱳᱡᱚᱱᱟ ᱧᱮᱞᱚᱜ ᱠᱟᱱᱟ, ᱚᱜᱽᱱᱤᱯᱟᱛ, ᱚᱜᱽᱱᱤᱯᱟᱛ ᱢᱟᱱᱮ ᱥᱮᱸᱜᱮᱞ ᱰᱟᱦᱟᱨ, ᱡᱟᱦᱟᱸ ᱥᱮᱸᱜᱮᱞ ᱰᱟᱦᱟᱨ ᱛᱮ ᱢᱤᱫᱴᱟᱝ ᱦᱚᱲ ᱞᱚ ᱛᱚᱨᱚᱡ ᱠᱚᱨᱮᱱᱟᱜ ᱠᱟᱹᱢᱤ ᱫᱚ ᱢᱤᱫᱴᱟᱝ ᱵᱷᱟᱨᱚᱛ ᱥᱚᱨᱠᱟᱨ ᱦᱚᱛᱮᱛᱮ ᱠᱟᱹᱢᱤ ᱨᱮᱱᱟᱜ ᱟᱹᱰᱤ ᱢᱟᱨᱟᱝ ᱡᱳᱡᱚᱱᱟ ᱠᱟᱱᱟ᱾ ᱟᱨ ᱱᱚᱣᱟ ᱡᱳᱡᱚᱱᱟ ᱨᱮ ᱡᱩᱫᱤ ᱧᱮᱞᱟᱵᱚ, ᱢᱮᱱᱠᱷᱟᱱ ᱡᱩᱣᱟᱹᱱ ᱠᱚᱲᱟ ᱠᱚᱣᱟᱜ ᱡᱟᱦᱟᱸ ᱢᱤᱫᱴᱟᱝ ᱡᱤᱵᱚᱱ ᱵᱟᱨᱵᱟᱫ ᱨᱮᱱᱟᱜ ᱟᱹᱰᱤ ᱢᱟᱨᱟᱝ ᱫᱮᱱ ᱠᱟᱱᱟ᱾ ᱡᱟᱦᱟᱸ ᱩᱢᱮᱨ ᱨᱮ ᱩᱱᱠᱩ ᱱᱚᱠᱨᱤ ᱧᱟᱢ ᱨᱮᱱᱟᱜ ᱞᱟᱹᱠᱛᱤ ᱠᱟᱱᱟ, ᱚᱱᱟ ᱩᱢᱮᱨ ᱨᱮ ᱢᱤᱫᱴᱟᱝ ᱫᱮᱥ ᱥᱮᱵᱟ ᱨᱮᱢ ᱫᱚᱦᱚᱭᱮ ᱠᱟᱱᱟ, ᱡᱟᱦᱟᱸ ᱫᱚ ᱜᱚᱢᱠᱮ ᱢᱮᱱ ᱠᱮᱜᱼᱟᱭ, 6 ᱢᱟᱹᱦᱱᱟᱹ ᱨᱮ ᱪᱮᱫ ᱥᱠᱤᱞ ᱮᱢ ᱫᱟᱲᱮᱭᱟᱭᱟ? ᱥᱚᱨᱠᱟᱨ ᱮ ᱢᱮᱱᱮᱫ ᱠᱟᱱ ᱢᱤᱫᱴᱟᱝ ᱥᱠᱤᱞ ᱢᱤᱫᱴᱟᱝ ᱠᱚᱣᱥᱚᱞ ᱢᱤᱫᱴᱟᱝ ᱦᱚᱲᱤᱧ ᱛᱮᱭᱟᱨᱮ ᱠᱟᱱᱟ, ᱛᱮᱭᱟᱨ ᱠᱟᱛᱮ ᱚᱠᱟᱢ ᱵᱷᱮᱡᱟᱭ ᱠᱟᱱᱟ? ᱩᱱᱤ ᱢᱟ ᱵᱷᱮᱡᱟᱭ ᱠᱟᱱᱟ, ᱫᱚᱦᱲᱟ ᱢᱚᱠᱟ ᱫᱚ ᱵᱟᱢ ᱮᱢᱟᱭ ᱠᱟᱱᱟ᱾ ᱛᱚ ᱠᱟᱹᱢᱤᱭᱟᱭ ᱚᱠᱟᱨᱮ? ᱩᱱᱤ ᱢᱟ ᱪᱳᱨ ᱰᱟᱠᱟᱛ ᱠᱚ ᱛᱮᱭᱟᱨᱮ ᱠᱟᱱᱟ᱾ ᱛᱚ ᱚᱱᱠᱟ ᱜᱮ ᱡᱩᱫᱤ ᱵᱚᱱ ᱧᱮᱞᱟ, ᱢᱤᱫᱴᱮᱱ ᱴᱨᱮᱱᱤᱝ ᱡᱟᱦᱟᱸ 9 ᱢᱟᱹᱦᱱᱟᱹ ᱨᱮ ᱦᱩᱭᱩᱜ ᱞᱟᱹᱠᱛᱤ ᱠᱟᱱᱟ, ᱚᱱᱟ 6 ᱢᱟᱹᱦᱱᱟᱹ ᱨᱮ ᱴᱨᱮᱱᱤᱝ ᱮᱫ ᱠᱚᱣᱟ ᱠᱚ, ᱢᱟᱱᱮ ᱠᱚᱣᱥᱚᱞ ᱫᱚ ᱦᱚᱲ ᱠᱚ ᱮᱲᱮᱭᱮᱫ ᱠᱚᱣᱟ, ᱫᱤᱜᱽᱵᱷᱨᱟᱢᱤᱛ ᱮᱫ ᱠᱚᱣᱟ ᱠᱚ᱾ ᱟᱨ ᱫᱚᱥᱟᱨ ᱵᱚᱱ ᱧᱮᱞᱟ ᱡᱮ ᱱᱚᱝᱠᱟ ᱡᱩᱫᱤ ᱦᱚᱲ ᱫᱤᱜᱽᱵᱷᱨᱟᱢᱤᱛ ᱠᱟᱛᱮ ᱦᱚᱲᱟᱜ ᱠᱮᱨᱤᱭᱟᱨ ᱡᱩᱫᱤ 4 ᱥᱟᱞ ᱡᱩᱫᱤ ᱢᱤᱫᱴᱮᱱ ᱱᱚᱠᱨᱤ ᱨᱮ ᱛᱟᱦᱮᱸ ᱠᱚᱜᱼᱟ, ᱩᱱᱤ ᱡᱩᱫᱤ IAS IPS ᱨᱮᱱᱟᱜ ᱛᱮᱭᱟᱨᱤᱭᱟ, UPSC ᱨᱮᱱᱟᱜ ᱛᱮᱭᱟᱨᱤᱭᱟ, ᱢᱤᱫᱴᱟᱝ ᱥᱚᱦᱚᱡ ᱛᱮ ᱢᱤᱫᱴᱟᱝ ᱚᱯᱷᱤᱥᱟᱨ ᱛᱮᱭᱟᱨᱚᱜᱼᱟ᱾ ᱠᱤᱱᱛᱩ ᱚᱯᱷᱤᱥᱟᱨ ᱵᱟᱝ ᱛᱮᱭᱟᱨ ᱠᱟᱛᱮ ᱢᱤᱫᱴᱟᱝ ᱜᱟᱞᱟᱛ ᱰᱟᱦᱟᱨ ᱨᱮ, ᱥᱮᱸᱜᱮᱞ ᱰᱟᱦᱟᱨ ᱨᱮ ᱠᱚ ᱤᱫᱤᱭᱮᱫ ᱠᱚᱣᱟ᱾ ᱱᱚᱣᱟ ᱜᱮ ᱟᱹᱰᱤ ᱢᱟᱨᱟᱝ ᱵᱟᱹᱲᱤᱡ ᱠᱟᱹᱢᱤ ᱠᱟᱱᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱯᱩᱨᱟᱹ ᱫᱤᱥᱚᱢ ᱨᱮ ᱥᱮᱸᱜᱮᱞ ᱞᱟᱜᱟᱣ ᱟᱠᱟᱱᱟ᱾ ᱮᱠᱟᱞ, ᱮᱠᱟᱞ ᱜᱚᱢᱠᱮ, ᱡᱟᱦᱟᱸ ᱞᱮᱠᱟ ᱜᱚᱢᱠᱮ ᱞᱟᱹᱭ ᱠᱮᱜᱼᱟ ᱡᱮ ᱱᱚᱝᱠᱟᱱᱟᱜ ᱡᱟᱦᱟᱸ ᱛᱤᱱᱟᱹᱜ ᱜᱮ ᱵᱚᱱᱫᱮᱡᱽ ᱢᱮᱱᱟᱜ ᱠᱟᱫᱟ, ᱱᱚᱣᱟ ᱵᱚᱱᱫᱮᱡᱽ ᱨᱮ ᱮᱠᱟᱞ ᱜᱮ ᱯᱷᱳᱠᱟᱥ ᱞᱟᱹᱠᱛᱤ ᱠᱟᱱᱟ᱾ ᱢᱮᱱ ᱜᱟᱱᱚᱜᱼᱟ ᱡᱮ ᱢᱤᱫᱴᱟᱝ ᱫᱤᱥᱚᱢ ᱨᱮᱭᱟᱜ ᱥᱤᱠᱩᱨᱤᱴᱤ ᱵᱮᱵᱚᱥᱛᱷᱟ ᱪᱮᱛᱟᱱ ᱨᱮ ᱟᱹᱰᱤ ᱢᱟᱨᱟᱝ ᱦᱟᱹᱱ ᱦᱩᱭ ᱫᱟᱲᱮᱭᱟᱜᱼᱟ᱾ ᱪᱮᱫᱟᱜ ᱥᱮ ᱡᱟᱦᱟᱸᱭ ᱯᱷᱟᱹᱫ ᱢᱤᱫᱴᱟᱝ ᱵᱚᱨᱰᱟᱨ ᱨᱮᱠᱚ ᱟᱡ ᱠᱚ ᱯᱳᱥᱴ ᱤᱫᱤ ᱠᱟᱱᱟ ᱠᱚ, ᱯᱳᱥᱴ ᱠᱟᱛᱮ ᱩᱱᱤ ᱥᱟᱱᱟᱢ ᱰᱤᱴᱮᱞᱥ ᱟᱡ ᱴᱷᱮᱡ ᱮ ᱠᱟᱞᱮᱠᱴ ᱮᱫ ᱠᱟᱱᱟ, ᱩᱱᱤ ᱟᱡ ᱴᱷᱮᱡ ᱢᱮᱱᱟᱜ ᱟᱠᱟᱫᱟ, ᱟᱡ ᱚᱱᱟᱭ ᱵᱟᱲᱟᱭ ᱫᱟᱲᱮᱭᱟᱜ ᱠᱟᱱᱟ ᱡᱮ ᱛᱤᱦᱤᱧ ᱱᱚᱣᱟ ᱨᱮ ᱱᱚᱰᱮ ᱱᱚᱣᱟ ᱥᱤᱢᱟᱹ ᱢᱮᱱᱟᱜ ᱟᱠᱟᱫᱟ, ᱱᱚᱰᱮ ᱠᱷᱚᱱ ᱱᱚᱣᱟ ᱡᱤᱱᱤᱥ ᱢᱮᱱᱟᱜ ᱟᱠᱟᱫᱟ, ᱥᱟᱱᱟᱢ ᱡᱟᱦᱟᱸ ᱩᱠᱩ ᱠᱷᱚᱵᱚᱨ ᱫᱟᱯᱟᱞ ᱛᱟᱦᱮᱱᱟ, ᱚᱱᱟ ᱠᱚ ᱥᱟᱱᱟᱢ ᱠᱷᱚᱵᱚᱨ ᱪᱮᱫ ᱟᱠᱚ ᱵᱟᱦᱨᱮ ᱵᱟᱠᱚ ᱞᱟᱹᱭ ᱫᱟᱲᱮᱭᱟᱜᱼᱟ? ᱛᱚ ᱱᱚᱣᱟ ᱤᱫᱤ ᱠᱟᱛᱮ ᱥᱤᱠᱩᱨᱤᱴᱤ ᱵᱮᱵᱚᱥᱛᱷᱟ ᱪᱮᱛᱟᱱ ᱨᱮ ᱠᱩᱠᱞᱤ ᱨᱟᱠᱟᱵ ᱠᱟᱱᱟ᱾ ᱠᱷᱟᱥ ᱠᱟᱨᱠᱮ ᱟᱨ ᱢᱤᱫᱴᱟᱝ ᱠᱩᱠᱞᱤ ᱱᱚᱣᱟ ᱨᱟᱠᱟᱵ ᱠᱟᱱᱟ, ᱛᱤᱦᱤᱧ ᱡᱟᱦᱟᱸ ᱱᱚᱣᱟ ᱚᱜᱽᱱᱤᱯᱚᱛᱷ ᱢᱮᱱᱫᱚ ᱥᱮᱸᱜᱮᱞ ᱰᱟᱦᱟᱨ, ᱡᱟᱦᱟᱸ ᱱᱚᱣᱟ ᱭᱳᱡᱽᱱᱟ ᱢᱮᱱᱟᱜ ᱟᱠᱟᱫᱟ, ᱱᱚᱣᱟ ᱭᱳᱡᱽᱱᱟ ᱦᱚᱛᱮ ᱛᱮ ᱡᱩᱫᱤ ᱡᱟᱦᱟᱸ ᱡᱩᱣᱟᱹᱱ ᱡᱟᱦᱟᱸ ᱞᱮᱠᱟ ᱪᱟᱹᱠᱨᱤ ᱧᱟᱢ ᱠᱮᱫᱟᱭ, ᱟᱡ ᱱᱚᱣᱟ ᱫᱚ ᱱᱚᱣᱟ ᱦᱩᱫᱤᱥ ᱮᱱᱟᱭ ᱡᱮ ᱵᱟᱝ, ᱟᱡ ᱫᱚ 75% ᱨᱮᱭᱟᱜ ᱠᱳᱴᱟ ᱨᱮᱫᱚ ᱟᱡ ᱫᱚ ᱵᱟᱭ ᱞᱮᱠᱷᱟᱜ ᱠᱟᱱᱟ, ᱟᱡ ᱫᱚ ᱞᱮᱠᱷᱟᱜ ᱠᱟᱱᱟ ᱡᱮ ᱤᱧ 25% ᱨᱮᱧ ᱥᱮᱞᱮᱫᱚᱜᱼᱟ, ᱢᱮᱱᱫᱚ ᱟᱡ ᱚᱱᱟ ᱴᱷᱟᱶ ᱨᱮ ᱥᱮᱴᱮᱨᱚᱜ ᱨᱮᱭᱟᱜ ᱮ ᱠᱩᱨᱩᱢᱩᱴᱩᱭᱟ, ᱱᱚᱣᱟ ᱞᱟᱹᱜᱤᱫ ᱛᱮ ᱟᱡ ᱡᱟᱦᱟᱸ ᱞᱮᱠᱟᱱᱟᱜ ᱵᱟᱝ ᱡᱟᱦᱟᱸ ᱞᱮᱠᱟ ᱟᱡ ᱮ ᱠᱚᱨᱟᱣᱟᱭ᱾ ᱢᱮᱱ ᱜᱟᱱᱚᱜᱼᱟ ᱡᱮ ᱱᱤᱛᱚᱜ ᱡᱟᱦᱟᱸ 75% ᱦᱚᱲ ᱡᱟᱦᱟᱸ ᱠᱚ ᱩᱰᱩᱠ ᱠᱚᱣᱟ ᱠᱚ, ᱢᱮᱱᱫᱚ ᱡᱟᱦᱟᱸ ᱠᱚ ᱨᱤᱴᱟᱭᱟᱨᱰ ᱠᱚᱣᱟ ᱠᱚ, ᱛᱚ ᱩᱱᱠᱩᱣᱟᱜ ᱢᱮᱱ ᱜᱟᱱᱚᱜᱼᱟ ᱢᱤᱫᱴᱟᱝ ᱦᱚᱲ ᱡᱩᱫᱤ ᱪᱟᱹᱠᱨᱤ ᱧᱟᱢᱮᱫ ᱠᱟᱱᱟ, ᱪᱟᱹᱠᱨᱤ ᱧᱟᱢ ᱠᱟᱛᱮ ᱡᱩᱫᱤ ᱟᱪᱠᱟ ᱚᱱᱟ ᱪᱟᱹᱠᱨᱤ ᱡᱩᱫᱤ ᱟᱡ ᱠᱮᱱᱥᱮᱞ ᱮᱱ ᱛᱟᱭᱟ, ᱛᱚ ᱱᱚᱣᱟ ᱨᱮ ᱛᱤᱱ ᱢᱟᱨᱟᱝ ᱡᱷᱟᱴᱠᱟ ᱧᱟᱢ ᱫᱟᱲᱮᱭᱟᱜᱼᱟ ᱜᱚᱢᱠᱮ? ᱱᱤᱨᱢᱚᱞ ᱜᱚᱢᱠᱮ᱾ ᱜᱚᱢᱠᱮ, ᱟᱸᱡᱚᱢᱚᱜ ᱠᱟᱱᱟ? ᱮᱠᱟᱞ, ᱡᱟᱦᱟᱸ ᱞᱮᱠᱟ ᱟᱵᱚ ᱪᱤᱛᱟᱹᱨ ᱵᱚᱱ ᱧᱮᱞ ᱫᱟᱲᱮᱭᱟᱜ ᱠᱟᱱᱟ ᱡᱮ ᱦᱟᱭᱫᱨᱟᱵᱟᱫᱽ, ᱣᱮᱥᱴ ᱵᱮᱝᱜᱚᱞ, ᱩᱛᱛᱚᱨ ᱯᱨᱚᱫᱮᱥ, ᱵᱤᱦᱟᱨ, ᱛᱮᱞᱮᱝᱜᱟᱱᱟ, ᱦᱚᱨᱤᱭᱟᱱᱟ, ᱥᱟᱶᱛᱮ ᱡᱷᱟᱲᱠᱷᱚᱸᱰ, ᱥᱟᱶᱛᱮ ᱵᱤᱦᱟᱨ, ᱱᱚᱣᱟ ᱠᱚᱨᱮ ᱮᱠᱫᱚᱢ ᱱᱚᱣᱟ ᱠᱚᱨᱮᱱᱟᱜ ᱪᱤᱛᱟᱹᱨ ᱟᱵᱚ ᱵᱚᱱ ᱧᱮᱞ ᱫᱟᱲᱮᱭᱟᱜ ᱠᱟᱱᱟ ᱡᱮ ᱱᱤᱛᱚᱜ ᱯᱩᱨᱟᱹᱯᱩᱨᱤ 10 ᱠᱷᱚᱱ 12 ᱜᱚᱴᱟᱝ ᱯᱚᱱᱚᱛ ᱨᱮ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ᱾ ᱟᱨ ᱱᱚᱝᱠᱟᱱᱟᱜ ᱪᱤᱛᱟᱹᱨ ᱨᱮ ᱱᱚᱣᱟ ᱫᱟᱹᱵᱤ ᱡᱟᱦᱟᱸ ᱢᱮᱱᱟᱜ ᱠᱟᱫᱟ ᱡᱮ ᱛᱟᱞᱢᱟ ᱥᱚᱨᱠᱟᱨ ᱯᱟᱦᱴᱟ ᱠᱷᱚᱱᱟᱜ ᱡᱟᱦᱟᱸ ᱚᱜᱽᱱᱤᱯᱚᱛᱷ ᱭᱳᱡᱽᱱᱟ ᱡᱟᱦᱟᱸ ᱢᱮᱱᱟᱜ ᱠᱟᱫᱟ, ᱱᱚᱣᱟ ᱭᱳᱡᱽᱱᱟ ᱨᱮ ᱯᱟᱹᱴᱷᱩᱣᱟᱹ ᱠᱚᱣᱟᱜ ᱞᱟᱹᱭ ᱡᱮ ᱱᱚᱣᱟ ᱨᱮ ᱟᱠᱚᱣᱟᱜ ᱯᱨᱚᱯᱷᱤᱴ ᱵᱟᱝ ᱦᱩᱭᱩᱜᱼᱟ᱾ ᱟᱠᱚ ᱡᱟᱦᱟᱸ ᱞᱮᱠᱟ ᱟᱠᱚ ᱛᱤᱱᱟᱹᱜ ᱫᱤᱱ ᱢᱟᱲᱟᱝ ᱠᱷᱚᱱ ᱯᱷᱟᱹᱫ ᱨᱮ ᱪᱟᱞᱟᱜ ᱨᱮᱭᱟᱜ ᱢᱤᱫᱴᱟᱝ ᱠᱩᱠᱢᱩ ᱡᱟᱦᱟᱸ ᱠᱚ ᱧᱮᱞ ᱞᱮᱜᱼᱟ, ᱚᱱᱟ ᱥᱟᱱᱟᱢ ᱠᱩᱠᱢᱩ ᱱᱤᱛᱚᱜ ᱫᱷᱩᱲᱤ ᱫᱷᱟᱹᱨᱛᱤ ᱨᱮ ᱢᱮᱥᱟᱭᱮᱱᱟ, ᱱᱚᱝᱠᱟᱱᱟᱜ ᱠᱟᱛᱷᱟ ᱠᱚ ᱞᱟᱹᱭ ᱟᱠᱟᱫᱼᱟ ᱯᱷᱟᱹᱫ ᱠᱚ᱾ ᱱᱤᱛᱚᱜ ᱡᱟᱦᱟᱸ ᱛᱤᱱᱟᱹᱜ ᱡᱩᱣᱟᱹᱱ ᱠᱚ ᱢᱮᱱᱟᱜ ᱠᱟᱜ ᱠᱚᱣᱟ, ᱟᱨ ᱢᱤᱫᱴᱟᱝ ᱠᱟᱛᱷᱟ ᱢᱮᱱᱟᱜ ᱠᱟᱫᱟ, ᱱᱤᱛᱚᱜ ᱡᱟᱦᱟᱸ ᱞᱮᱠᱟ ᱱᱚᱣᱟ ᱥᱠᱤᱢ ᱢᱮᱱᱟᱜ ᱠᱟᱫᱟ, ᱱᱚᱣᱟ ᱥᱠᱤᱢ ᱨᱮ ᱱᱚᱣᱟ ᱡᱤᱱᱤᱥ ᱧᱮᱞ ᱧᱟᱢᱚᱜ ᱠᱟᱱᱟ ᱡᱮ ᱱᱤᱛᱚᱜ ᱯᱷᱟᱹᱫ ᱠᱚᱢᱟ ᱟᱠᱚ ᱯᱟᱦᱴᱟ ᱠᱷᱚᱱ ᱠᱚ ᱠᱩᱨᱩᱢᱩᱴᱩᱭᱮᱫ ᱠᱟᱱ ᱜᱮ ᱡᱮ ᱯᱷᱟᱹᱫ ᱨᱮᱞᱮ ᱪᱟᱞᱟᱜᱼᱟ ᱟᱨ ᱫᱤᱥᱚᱢ ᱨᱮᱭᱟᱜ ᱢᱤᱫᱴᱟᱝ ᱨᱩᱠᱷᱤᱭᱟᱹ ᱫᱚᱦᱚ ᱢᱮ, ᱢᱤᱫᱴᱟᱝ ᱯᱟᱹᱣᱲᱤ ᱨᱮ ᱟᱞᱮ ᱞᱮ ᱥᱮᱞᱮᱫᱚᱜᱼᱟ᱾ ᱚᱱᱟᱛᱮ ᱟᱠᱚ ᱚᱱᱛᱚᱨ ᱢᱚᱱᱮ ᱠᱷᱚᱱ ᱟᱠᱚ ᱱᱚᱣᱟ ᱢᱤᱫᱴᱟᱝ ᱟᱹᱰᱤ ᱱᱟᱯᱟᱭ ᱠᱚ ᱯᱷᱤᱞᱤᱝ ᱮᱫ ᱠᱟᱱᱟ, ᱚᱱᱟ ᱞᱟᱹᱜᱤᱫ ᱛᱮ ᱟᱠᱚ ᱯᱟᱦᱴᱟ ᱠᱷᱚᱱᱟᱜ ᱠᱩᱨᱩᱢᱩᱴᱩᱭ ᱫᱟᱠᱚ᱾ ᱛᱮᱦᱮᱧ ᱢᱮᱱ ᱜᱟᱱᱚᱜᱼᱟ ᱡᱮ ᱫᱤᱥᱚᱢ ᱨᱮᱱ ᱡᱟᱦᱟᱸ ᱛᱤᱱᱟᱹᱜ ᱜᱮ ᱯᱷᱟᱹᱫ ᱠᱚ ᱢᱮᱱᱟᱜ ᱠᱟᱜ ᱠᱚᱣᱟ, ᱩᱱᱠᱩ ᱫᱚ ᱢᱮᱱ ᱜᱟᱱᱚᱜᱼᱟ ᱥᱟᱫᱷᱟᱨᱚᱱ ᱦᱚᱲ ᱟᱨ ᱵᱟᱝ ᱢᱤᱰᱤᱞ ᱠᱞᱟᱥ ᱨᱮᱱ ᱦᱚᱲ ᱜᱮ ᱚᱸᱰᱮ ᱠᱚ ᱪᱟᱞᱟᱜ ᱠᱟᱱᱟ᱾ ᱪᱮᱫᱟᱜ ᱥᱮ ᱩᱱᱠᱩ ᱢᱩᱫᱽᱨᱮ ᱚᱱᱟ ᱡᱩᱱᱩᱱ ᱛᱟᱦᱮᱱ ᱠᱟᱱᱟ ᱡᱮ ᱫᱤᱥᱚᱢ ᱨᱩᱠᱷᱤᱭᱟᱹ ᱫᱚᱦᱚᱭ ᱞᱟᱹᱜᱤᱫ ᱛᱮ ᱟᱠᱚ ᱯᱟᱦᱴᱟ ᱠᱷᱚᱱᱟᱜ ᱱᱟᱯᱟᱭ ᱠᱷᱚᱱ ᱱᱟᱯᱟᱭ ᱯᱟᱹᱣᱲᱤ ᱠᱚ ᱞᱟᱦᱟᱭᱟ᱾ ᱛᱚ ᱚᱱᱟ ᱞᱟᱹᱜᱤᱫ ᱛᱮ ᱛᱮᱦᱮᱧ ᱧᱮᱞᱚᱜ ᱠᱟᱱᱟ ᱡᱮ ᱜᱚᱴᱟ ᱫᱤᱥᱚᱢ ᱨᱮᱜᱮ ᱢᱤᱫᱴᱟᱝ ᱥᱮᱸᱜᱮᱞ ᱨᱮᱭᱟᱜ ᱡᱟᱦᱟᱸ ᱪᱤᱛᱟᱹᱨ ᱧᱮᱞ ᱧᱟᱢᱚᱜ ᱠᱟᱱᱟ᱾ ᱢᱮᱱ ᱜᱟᱱᱚᱜᱼᱟ ᱡᱮ ᱱᱚᱣᱟ ᱡᱟᱦᱟᱸ ᱚᱜᱽᱱᱤᱯᱚᱛᱷ ᱡᱟᱦᱟᱸ ᱢᱮᱱᱟᱜ ᱠᱟᱫᱟ, ᱱᱚᱣᱟ ᱚᱜᱽᱱᱤᱯᱚᱛᱷ ᱨᱮᱭᱟᱜ ᱜᱚᱴᱟ ᱨᱮᱜᱮ ᱥᱮᱸᱜᱮᱞ ᱧᱮᱞ ᱧᱟᱢᱚᱜ ᱠᱟᱱᱟ ᱜᱚᱴᱟ ᱯᱚᱱᱚᱛ ᱨᱮᱜᱮ᱾ ᱮᱠᱟᱞ ᱜᱮ, ᱤᱧ ᱱᱤᱛᱚᱜ ᱥᱚᱧᱡᱤᱵ ᱜᱚᱢᱠᱮ ᱴᱷᱮᱱ ᱪᱟᱞᱟᱜᱼᱟ᱾ ᱥᱚᱧᱡᱤᱵ ᱜᱚᱢᱠᱮ, ᱱᱤᱨᱢᱚᱞ ᱜᱚᱢᱠᱮ ᱴᱷᱮᱱ ᱪᱟᱞᱟᱜᱼᱟ᱾ ᱱᱤᱨᱢᱚᱞ ᱜᱚᱢᱠᱮ, ᱡᱩᱫᱤ ᱢᱮᱱ ᱜᱟᱱᱚᱜᱼᱟ ᱡᱮ ᱱᱤᱛᱚᱜ ᱢᱤᱫᱴᱟᱝ ᱡᱩᱣᱟᱹᱱ ᱠᱚᱲᱟ ᱡᱩᱫᱤ ᱟᱡ ᱟᱫᱷᱟ ᱯᱟᱲᱦᱟᱣ ᱡᱟᱦᱟᱸ ᱟᱫᱷᱟ ᱠᱚᱢᱯᱞᱤᱴ ᱠᱮᱫᱟᱭ, ᱯᱩᱨᱟᱹᱯᱩᱨᱤ ᱵᱟᱭ ᱠᱚᱢᱯᱞᱤᱴ ᱠᱮᱫᱟ, ᱟᱨ ᱩᱱᱤ ᱡᱚᱵ ᱨᱮ ᱪᱟᱞᱟᱜ ᱠᱟᱱᱟ, ᱡᱚᱵ ᱨᱮ ᱪᱟᱞᱟᱣ ᱠᱟᱛᱮ ᱱᱚᱣᱟᱭ ᱠᱩᱨᱩᱢᱩᱴᱩᱭᱮᱫᱟ ᱡᱮ ᱵᱟᱝ ᱱᱟᱯᱟᱭ ᱥᱟᱺᱦᱤᱡ ᱟᱡ ᱠᱩᱨᱩᱢᱩᱴᱩᱭᱟᱭ ᱡᱟᱛᱮ ᱩᱱᱤ ᱡᱟᱦᱟᱸ 25% ᱢᱮᱱᱟᱜ ᱠᱟᱫᱟ ᱚᱱᱟᱨᱮ, ᱚᱱᱟ ᱠᱮᱴᱮᱜᱚᱨᱤ ᱨᱮ ᱟᱡ ᱥᱮᱞᱮᱫᱚᱜ ᱨᱮᱭᱟᱜ ᱮ ᱠᱩᱨᱩᱢᱩᱴᱩᱭᱟ᱾ ᱚᱱᱟ ᱞᱟᱹᱜᱤᱫ ᱛᱮ ᱟᱡ ᱞᱮᱠᱟᱛᱮ ᱟᱡ ᱯᱩᱨᱟᱹᱭ ᱢᱮᱦᱱᱚᱛᱟᱭ᱾ ᱢᱮᱱᱠᱷᱟᱱ ᱢᱮᱦᱱᱚᱛ ᱱᱚᱣᱟ ᱨᱮ ᱪᱮᱫ ᱞᱮᱠᱟ ᱟᱠᱚ ᱯᱟᱦᱴᱟ ᱠᱷᱚᱱᱟᱜ ᱯᱟᱹᱣᱲᱤ ᱠᱚ ᱞᱟᱦᱟᱭᱟ, ᱡᱟᱦᱟᱸ 100 ᱨᱮ ᱢᱮᱱ ᱜᱟᱱᱚᱜᱼᱟ ᱡᱮ ᱢᱤᱫᱴᱟᱝ ᱡᱩᱫᱤ ᱵᱤᱰᱟᱹᱣ ᱦᱩᱭᱩᱜ ᱠᱟᱱᱟ, ᱛᱚ ᱚᱱᱟ ᱵᱤᱰᱟᱹᱣ ᱨᱮ 100 ᱨᱮ ᱡᱩᱫᱤ ᱯᱟᱹᱴᱷᱩᱣᱟᱹ ᱠᱚ ᱡᱩᱫᱤ ᱯᱚᱨᱤᱠᱠᱷᱟ ᱮᱢ ᱞᱟᱹᱜᱤᱫ ᱠᱚ ᱫᱩᱲᱩᱵ ᱠᱟᱱᱟ ᱠᱷᱟᱱ ᱫᱚ 10% ᱜᱤᱫᱽᱨᱟᱹ ᱦᱩᱭ ᱫᱟᱲᱮᱭᱟᱜᱼᱟ ᱡᱮ ᱯᱷᱮᱞ ᱫᱟᱲᱮᱭᱟᱜᱼᱟ ᱠᱚ, ᱢᱮᱱᱠᱷᱟᱱ 90% ᱜᱤᱫᱽᱨᱟᱹ ᱫᱚ ᱵᱟᱝ ᱠᱚ ᱯᱷᱮᱞ ᱫᱟᱲᱮᱭᱟᱜᱼᱟ᱾ ᱪᱮᱫᱟᱜ ᱥᱮ ᱩᱱᱠᱩ ᱠᱚᱣᱟᱜ ᱱᱚᱣᱟ ᱠᱩᱨᱩᱢᱩᱴᱩ ᱛᱟᱦᱮᱱᱟ ᱡᱮ ᱟᱞᱮ ᱞᱮ ᱠᱩᱨᱩᱢᱩᱴᱩᱭᱟ ᱡᱮ ᱟᱞᱮ ᱦᱚᱸ ᱯᱟᱲᱦᱟᱜ ᱨᱮᱭᱟᱜ ᱞᱮ ᱠᱩᱨᱩᱢᱩᱴᱩᱭᱟ, ᱢᱮᱱᱠᱷᱟᱱ 25% 100% ᱨᱮ ᱵᱟᱪᱷᱱᱟᱣ ᱛᱤᱱᱟᱹᱜ ᱢᱩᱥᱠᱤᱞᱟ ᱜᱚᱢᱠᱮ? ᱱᱚᱣᱟ ᱡᱤᱱᱤᱥ ᱦᱚᱸ ᱟᱹᱰᱤ ᱢᱩᱥᱠᱤᱞ ᱜᱮᱭᱟ᱾ ᱮᱱᱛᱮᱫ ᱱᱩᱠᱩ ᱯᱟᱹᱦᱤᱞ ᱨᱮᱜᱮ ᱠᱚ ᱵᱟᱰᱟᱭ ᱦᱚᱪᱚ ᱠᱚᱣᱟ 75% ᱦᱚᱲ, ᱟᱞᱮ ᱚᱠᱚᱭ ᱢᱮᱱᱟᱜ ᱞᱮ 100 ᱨᱮ 75% ᱦᱚᱲ ᱫᱚᱞᱮ ᱪᱷᱟᱴᱟᱜᱼᱟ᱾ ᱟᱨ ᱱᱚᱣᱟ ᱦᱚᱸ ᱩᱱᱠᱩᱣᱟᱜ ᱫᱤᱢᱟᱜᱽ ᱨᱮ ᱛᱟᱦᱮᱱᱟ, ᱵᱚᱞᱮ ᱡᱩᱫᱤ ᱞᱟᱦᱟ ᱥᱮᱫ ᱤᱧᱤᱧ ᱱᱚᱠᱨᱤ ᱠᱷᱟᱱ ᱚᱱᱟ 25% ᱨᱮ ᱤᱧ ᱦᱤᱡᱩᱜ ᱦᱩᱭᱩᱜ ᱛᱤᱧᱟᱹ᱾ ᱟᱨ ᱚᱸᱰᱮ ᱚᱠᱚᱭ ᱪᱩᱱᱟᱹᱣ ᱵᱟᱞᱟ ᱠᱚ ᱛᱟᱦᱮᱱᱟ, ᱵᱟᱪᱷᱟᱣ ᱵᱟᱞᱟ ᱠᱚ ᱛᱟᱦᱮᱱᱟ, ᱱᱩᱠᱩ ᱞᱟᱹᱜᱤᱫ ᱦᱚᱸ ᱟᱹᱰᱤ ᱢᱟᱨᱟᱝ ᱯᱮᱪᱤᱫᱟ ᱟᱨ ᱟᱹᱰᱤ ᱢᱟᱨᱟᱝ ᱩᱞᱡᱷᱟᱹᱣ ᱟᱱᱟᱜ ᱠᱩᱠᱞᱤ ᱵᱮᱱᱟᱜᱼᱟ, ᱵᱚᱞᱮ ᱱᱩᱠᱩ ᱪᱮᱫ ᱞᱮᱠᱟ ᱛᱮᱠᱚ ᱪᱷᱟᱴᱟᱣ ᱠᱚᱣᱟ᱾ ᱟᱫᱚ ᱮᱱᱦᱚᱸ ᱡᱩᱫᱤ ᱟᱢ ᱪᱮᱛᱟᱱ ᱨᱮ ᱡᱟᱦᱟᱸᱭ ᱦᱚᱲᱮ ᱢᱮᱱ ᱠᱟᱜ ᱠᱷᱟᱡ ᱪᱷᱟᱴᱟᱣ ᱢᱮ ᱨᱮᱭᱟᱜ, ᱛᱚᱵᱮ ᱩᱱᱤ ᱫᱚ ᱟᱭᱟᱜ ᱠᱟᱹᱢᱤ ᱠᱟᱹᱢᱤ ᱜᱮᱭᱟ᱾ ᱢᱮᱛᱟᱜ ᱢᱮ 25% ᱪᱷᱟᱴᱟᱣ ᱠᱟᱛᱮ ᱡᱟᱦᱟᱸ ᱵᱟᱝ ᱡᱟᱦᱟᱸ ᱨᱩᱯ ᱨᱮᱭ ᱫᱚᱦᱚ ᱠᱚᱣᱟ, ᱟᱨ ᱵᱟᱠᱤ 75% ᱫᱚᱭ ᱪᱷᱟᱴᱟᱣ ᱜᱤᱰᱤ ᱠᱟᱠᱚᱣᱟ᱾ ᱟᱫᱚ ᱱᱚᱣᱟ ᱫᱚ ᱟᱹᱰᱤ ᱢᱤᱫᱴᱤᱡ ᱵᱷᱟᱵᱽᱱᱟ ᱨᱮᱭᱟᱜ ᱠᱟᱛᱷᱟ ᱠᱟᱱᱟ᱾ ᱟᱨ ᱱᱚᱜᱼᱚ ᱱᱚᱣᱟ ᱤᱭᱟᱹ ᱛᱮᱜᱮ ᱛᱤᱦᱤᱧ ᱡᱩᱣᱟᱹᱱ ᱠᱚ ᱥᱚᱲᱚᱠ ᱨᱮ ᱢᱮᱱᱟᱜ ᱠᱚᱣᱟ ᱥᱮ ᱡᱩᱣᱟᱹᱱ ᱠᱚ ᱛᱤᱦᱤᱧ ᱟᱱᱫᱳᱞᱚᱱ ᱨᱮ ᱢᱮᱱᱟᱜ ᱠᱚᱣᱟ᱾ ᱧᱮᱞ ᱞᱮᱠᱷᱟᱱ ᱱᱚᱰᱮ ᱟᱹᱰᱤ ᱛᱮᱫ ᱟᱹᱰᱤ ᱢᱟᱨᱟᱝ ᱵᱷᱮᱫᱽᱵᱷᱟᱣ ᱞᱮᱠᱟ ᱦᱚᱸ ᱢᱮᱱᱟᱜᱼᱟ᱾ ᱟᱨᱢᱤ ᱨᱮ ᱥᱮ ᱥᱮᱱᱟ ᱨᱮᱢ ᱧᱮᱞ ᱞᱮᱠᱷᱟᱱ ᱢᱚᱫᱽᱫᱷᱚᱢ ᱣᱟᱨᱜᱽ ᱟᱨ ᱱᱤᱢᱱᱚ ᱣᱟᱨᱜᱽ ᱨᱮᱱ ᱦᱚᱲ ᱜᱮᱠᱚ ᱪᱟᱞᱟᱜ ᱠᱟᱱᱟ᱾ ᱟᱨ ᱚᱱᱟ ᱤᱭᱟᱹᱛᱮ ᱯᱨᱚᱫᱚᱨᱥᱚᱱ ᱪᱟᱞᱟᱜ ᱠᱟᱱᱟ, ᱚᱸᱰᱮ ᱦᱚᱸ ᱡᱩᱫᱤ ᱥᱟᱨᱵᱷᱮ ᱠᱟᱛᱮᱢ ᱧᱮᱞ ᱞᱮᱠᱷᱟᱱ ᱩᱪ ᱣᱟᱨᱜᱽ ᱥᱮ ᱩᱪ ᱯᱚᱨᱤᱵᱟᱨ ᱨᱮᱱ ᱜᱤᱫᱽᱨᱟᱹ ᱫᱚ ᱵᱟᱹᱱᱩᱜ ᱠᱚᱣᱟ᱾ ᱮᱱᱛᱮ ᱩᱪ ᱯᱚᱨᱤᱵᱟᱨ ᱨᱮᱱ ᱜᱤᱫᱽᱨᱟᱹ ᱫᱚ ᱥᱮᱱᱟ ᱨᱮ ᱟᱨ ᱯᱩᱞᱤᱥ ᱨᱮᱭᱟᱜ ᱱᱚᱠᱨᱤ ᱫᱚ ᱡᱟᱹᱨᱩᱲ ᱜᱮ ᱵᱟᱝ ᱯᱟᱲᱟᱣ ᱟᱠᱚ ᱠᱟᱱᱟ, ᱩᱱᱠᱩ ᱵᱟᱠᱚ ᱪᱟᱞᱟᱱᱟ᱾ ᱠᱷᱮᱛ ᱨᱮᱦᱚᱸ ᱢᱮᱛᱟᱜ ᱢᱮ ᱨᱮᱸᱜᱮᱡ ᱚᱲᱟᱜ ᱨᱮᱱ ᱦᱚᱲ ᱠᱚ ᱠᱷᱟᱴᱟᱜ ᱠᱟᱱᱟ, ᱟᱨ ᱥᱮᱱᱟ ᱨᱮᱦᱚᱸ ᱨᱮᱸᱜᱮᱡ ᱚᱲᱟᱜ ᱨᱮᱱ ᱜᱤᱫᱽᱨᱟᱹ ᱠᱚ ᱪᱟᱞᱟᱜ ᱠᱟᱱᱟ᱾ ᱟᱨ ᱱᱚᱣᱟ ᱵᱟᱱᱟᱨ ᱡᱟᱭᱜᱟ ᱨᱮᱜᱮ ᱥᱚᱨᱠᱟᱨ ᱱᱚᱝᱠᱟᱭ ᱠᱟᱹᱢᱤ ᱠᱟᱫᱟ, ᱥᱩᱨ ᱫᱤᱱ ᱢᱟᱪᱷᱟ ᱚᱠᱚᱭ ᱫᱚ ᱠᱤᱥᱟᱱ ᱠᱚ ᱛᱟᱦᱮᱸ ᱠᱟᱱᱟ, ᱩᱱᱠᱩ ᱟᱱᱫᱳᱞᱚᱱ ᱞᱟᱹᱜᱤᱫ ᱢᱚᱡᱽᱵᱩᱨ ᱠᱮᱫ ᱠᱚᱣᱟ᱾ ᱛᱤᱦᱤᱧ ᱩᱱᱠᱩ ᱨᱮᱱ ᱠᱚᱲᱟ ᱚᱠᱚᱭ ᱫᱚ ᱯᱷੌᱡᱽ ᱨᱮ ᱥᱮ ᱥᱮᱱᱟ ᱨᱮ ᱱᱚᱠᱨᱤ ᱞᱟᱹᱜᱤᱫ ᱠᱚ ᱥᱟᱯᱲᱟᱜ ᱠᱟᱱ ᱛᱟᱦᱮᱱᱟ, ᱛᱮᱭᱟᱨᱤ ᱛᱟᱦᱮᱱᱟᱠᱚ, ᱩᱱᱠᱩ ᱛᱤᱦᱤᱧ ᱟᱱᱫᱳᱞᱚᱱ ᱞᱟᱹᱜᱤᱫ ᱢᱚᱡᱽᱵᱩᱨ ᱠᱮᱫ ᱠᱚᱣᱟ᱾ ᱟᱫᱚ ᱢᱤᱫ ᱞᱮᱠᱟᱛᱮᱢ ᱧᱮᱞ ᱞᱮᱠᱷᱟᱱ ᱱᱚᱝᱠᱟᱱ ᱯᱚᱨᱤᱵᱟᱨ ᱥᱮ ᱱᱚᱝᱠᱟᱱᱟᱜ ᱣᱟᱨᱜᱽ ᱨᱮᱱ ᱦᱚᱲ ᱴᱟᱨᱜᱮᱴ ᱠᱟᱛᱮ ᱥᱚᱨᱠᱟᱨ ᱫᱚ ᱱᱩᱠᱩ ᱞᱟᱹᱜᱤᱫ ᱢᱤᱫᱴᱮᱱ ᱵᱤᱥᱮᱥ ᱡᱳᱡᱽᱱᱟᱭ ᱟᱹᱜᱩᱭᱮᱫᱟ ᱟᱨ ᱱᱩᱠᱩ ᱱᱚᱜᱼᱚ ᱱᱚᱝᱠᱟᱭ ᱢᱮᱛᱟᱜ ᱢᱮ ᱟᱱᱫᱳᱞᱚᱱ ᱞᱟᱹᱜᱤᱫ ᱢᱚᱡᱽᱵᱩᱨᱮᱫ ᱠᱚᱣᱟ᱾ ᱟᱫᱚ ᱱᱚᱣᱟ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱛᱤᱦᱤᱧ ᱟᱢ ᱧᱮᱞ ᱞᱮᱠᱷᱟᱱ ᱱᱚᱣᱟ ᱭᱳᱡᱽᱱᱟ ᱨᱮᱭᱟᱜ ᱥᱮ ᱱᱚᱣᱟ ᱯᱚᱱᱛᱷᱟ ᱨᱮᱭᱟᱜ ᱯᱷᱟᱭᱫᱟ ᱫᱚ ᱩᱱᱠᱩ ᱠᱚ ᱞᱟᱹᱭᱫᱟ, ᱚᱠᱚᱭᱟᱜ ᱚᱲᱟᱜ ᱨᱮᱱ ᱫᱚ ᱥᱮᱱᱟ ᱨᱮ ᱵᱟᱠᱚ ᱪᱟᱞᱟᱜ ᱠᱟᱱᱟ, ᱩᱱᱠᱩ ᱜᱮ ᱱᱚᱣᱟ ᱨᱮᱭᱟᱜ ᱯᱷᱟᱭᱫᱟ ᱠᱚ ᱞᱟᱹᱭᱫᱟ᱾ ᱩᱱᱠᱩ ᱨᱮᱱ ᱜᱤᱫᱽᱨᱟᱹ ᱚᱠᱚᱭ ᱫᱚ ᱯᱩᱞᱤᱥ ᱨᱮᱦᱚᱸ ᱵᱟᱠᱚ ᱮᱯᱞᱟᱭᱫᱟ, ᱯᱩᱞᱤᱥ ᱨᱮᱦᱚᱸ ᱵᱟᱹᱱᱩᱜ ᱠᱚᱣᱟ, ᱥᱮᱱᱟ ᱨᱮᱦᱚᱸ ᱵᱟᱠᱚ ᱪᱟᱞᱟᱜ ᱠᱟᱱᱟ᱾ ᱟᱨ ᱱᱚᱝᱠᱟ ᱜᱮ ᱛᱤᱨᱮ ᱠᱨᱤᱥᱤ ᱠᱟᱹᱱᱩᱱ ᱦᱮᱡ ᱞᱮᱱᱟ, ᱩᱱ ᱡᱚᱠᱷᱚᱱ ᱱᱩᱠᱩ ᱦᱚᱲ ᱜᱮ ᱱᱚᱝᱠᱟ ᱯᱷᱟᱭᱫᱟ ᱠᱚ ᱞᱟᱹᱭᱮᱫ ᱛᱟᱦᱮᱱᱟ, ᱚᱠᱚᱭ ᱫᱚ ᱠᱨᱤᱥᱤ ᱥᱟᱶ ᱥᱮ ᱪᱟᱥᱚᱜ ᱥᱟᱶ, ᱪᱟᱥᱵᱟᱥ ᱥᱟᱶ ᱢᱚᱛᱞᱚᱵ ᱜᱮ ᱵᱟᱝ ᱛᱟᱦᱮᱸ ᱠᱟᱱᱟ, ᱩᱱᱠᱩ ᱜᱮ ᱚᱱᱟ ᱨᱮᱱᱟᱜ ᱯᱷᱟᱭᱫᱟ ᱠᱚ ᱞᱟᱹᱭᱮᱫ ᱛᱟᱦᱮᱱᱟ᱾ ᱢᱮᱱᱠᱷᱟᱱ ᱩᱱᱤ ᱜᱮ ᱚᱱᱟ ᱫᱚ ᱵᱩᱡᱷᱟᱹᱣ ᱴᱷᱤᱠᱟ, ᱚᱠᱚᱭ ᱫᱚ ᱚᱱᱟ ᱨᱮᱱ ᱵᱷᱟᱜᱤᱫᱟᱨ ᱠᱟᱱᱟ, ᱚᱠᱚᱭ ᱫᱚ ᱚᱱᱟ ᱞᱟᱹᱜᱤᱫ ᱥᱟᱯᱲᱟᱜ ᱠᱟᱱᱟ᱾ ᱟᱨᱮ, ᱤᱧᱟᱹᱜ ᱵᱟᱯᱞᱟ ᱦᱩᱭᱩᱜ ᱠᱷᱟᱡ ᱤᱧ ᱚᱠᱚᱭ ᱥᱟᱞᱟᱜ ᱤᱧ ᱵᱟᱯᱞᱟᱜᱼᱟ, ᱵᱟᱹᱧ ᱵᱟᱯᱞᱟᱜᱼᱟ, ᱚᱱᱟ ᱫᱚ ᱡᱚᱛᱚ ᱠᱷᱚᱡ ᱢᱚᱡᱽ ᱫᱚ ᱦᱩᱭ ᱫᱟᱲᱮᱭᱟᱜᱼᱟ ᱤᱧ ᱱᱚᱣᱟᱧ ᱵᱩᱡᱷᱟᱹᱣᱟ᱾ ᱤᱧ ᱡᱩᱫᱤ ᱢᱚᱡᱽ ᱤᱧ ᱟᱹᱭᱠᱟᱹᱣ ᱠᱷᱟᱱ ᱵᱟᱯᱞᱟᱜᱼᱟ, ᱟᱨ ᱤᱧ ᱡᱩᱫᱤ ᱢᱚᱡᱽ ᱵᱟᱹᱧ ᱟᱹᱭᱠᱟᱹᱣ ᱠᱷᱟᱱ ᱵᱟᱹᱧ ᱵᱟᱯᱞᱟᱜᱼᱟ᱾ ᱚᱱᱠᱟ ᱜᱮ ᱚᱠᱚᱭ ᱱᱚᱠᱨᱤ ᱠᱟᱱᱟ, ᱩᱱᱤ ᱞᱟᱹᱜᱤᱫ ᱱᱚᱠᱨᱤ ᱞᱟᱹᱜᱤᱫ ᱥᱟᱯᱲᱟᱜ ᱠᱟᱱᱟ, ᱩᱱᱤ ᱚᱱᱟ ᱞᱟᱹᱜᱤᱫ ᱭᱳᱡᱽᱱᱟᱢ ᱟᱹᱜᱩᱭᱮᱫ ᱠᱷᱟᱱ ᱩᱱᱤ ᱵᱮᱦᱛᱚᱨᱮ ᱵᱩᱡᱷᱟᱹᱣ ᱫᱟᱲᱮᱭᱟᱜ ᱠᱟᱱᱟ, ᱩᱱᱤ ᱞᱟᱹᱜᱤᱫ ᱚᱱᱟ ᱢᱚᱡᱽ ᱥᱮ ᱵᱟᱝ ᱢᱚᱡᱟ᱾ ᱚᱱᱟ ᱤᱭᱟᱹᱛᱮ ᱚᱠᱚᱭ ᱵᱟᱨᱦᱮ ᱠᱷᱚᱡ ᱚᱠᱚᱭᱟᱜ ᱯᱚᱨᱤᱵᱟᱨ ᱨᱮᱱ ᱫᱚ ᱥᱮᱱᱟ ᱨᱮ ᱭᱳᱜᱽᱫᱟᱱ ᱵᱟᱹᱱᱩᱜᱼᱟ, ᱯᱷੌᱡᱽ ᱨᱮ ᱭᱳᱜᱽᱫᱟᱱ ᱵᱟᱹᱱᱩᱜᱼᱟ, ᱚᱱᱠᱟᱱ ᱦᱚᱲ ᱴᱷᱮᱱ ᱤᱧᱟᱹᱜ ᱱᱮᱦᱚᱨ ᱛᱟᱦᱮᱱᱟ, ᱵᱚᱞᱮ ᱱᱚᱝᱠᱟᱱ ᱦᱚᱲ ᱱᱚᱣᱟ ᱨᱮᱱᱟᱜ ᱠᱷᱩᱵᱤ, ᱱᱚᱣᱟ ᱨᱮᱱᱟᱜ ᱯᱷᱟᱭᱫᱟ ᱟᱞᱚ ᱯᱮ ᱞᱟᱹᱭᱟ᱾ ᱟᱨ ᱡᱩᱫᱤ ᱩᱱᱟᱹᱜ ᱯᱷᱟᱭᱫᱟ ᱯᱮ ᱟᱹᱭᱠᱟᱹᱣ ᱠᱷᱟᱡ ᱟᱯᱮᱭᱟᱜ ᱯᱚᱨᱤᱵᱟᱨ ᱨᱮᱱ ᱡᱚᱛᱚ ᱠᱷᱚᱡ ᱞᱟᱦᱟᱨᱮ ᱥᱮᱱᱟ ᱨᱮ ᱠᱩᱞ ᱞᱟᱦᱟ ᱠᱚᱯᱮ, ᱛᱚᱵᱮ ᱤᱱᱟᱹ ᱵᱟᱫᱤᱧ ᱢᱮᱱᱟ, ᱦᱮᱸ, ᱟᱯᱮ ᱯᱷᱟᱭᱫᱟ ᱯᱮ ᱧᱟᱢ ᱠᱟᱫᱟ, ᱚᱱᱟ ᱤᱭᱟᱹᱛᱮ ᱯᱷᱟᱭᱫᱟ ᱯᱮ ᱞᱟᱹᱭ ᱫᱟ᱾ ᱮᱠᱟᱞ ᱜᱚᱝᱠᱮ, ᱡᱟᱦᱟᱸ ᱞᱮᱠᱟ ᱱᱤᱨᱢᱚᱞ ᱜᱚᱝᱠᱮ ᱡᱟᱦᱟᱸ ᱞᱮᱠᱟ ᱞᱟᱹᱭ ᱠᱮᱜᱼᱟ, ᱥᱟᱹᱨᱤᱜᱮ ᱱᱤᱛ ᱦᱟᱹᱵᱤᱡ ᱡᱟᱦᱟᱸ ᱞᱮᱠᱟᱱᱟᱜ ᱠᱩᱨᱩᱢᱩᱴᱩ ᱦᱩᱭᱩᱜ ᱞᱟᱹᱠᱛᱤ ᱛᱟᱦᱮᱸ ᱠᱟᱱᱟ, ᱚᱱᱟ ᱠᱩᱨᱩᱢᱩᱴᱩ ᱵᱟᱝ ᱦᱩᱭᱩᱜ ᱠᱟᱱᱟ᱾ ᱢᱮᱱ ᱜᱟᱱᱚᱜᱼᱟ, ᱡᱟᱦᱟᱸ ᱞᱮᱠᱟᱱᱟᱜ ᱯᱟᱹᱣᱲᱤ ᱡᱟᱦᱟᱸ ᱞᱮᱠᱟᱱᱟᱜ ᱞᱟᱦᱟ ᱞᱟᱹᱠᱛᱤ ᱠᱟᱱᱟ, ᱚᱱᱟ ᱵᱟᱠᱚ ᱞᱟᱦᱟᱭᱮᱫᱟ᱾ ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱱᱤᱛᱚᱜ ᱧᱮᱞ ᱜᱟᱱᱚᱜᱼᱟ ᱡᱮ ᱨᱮᱸᱜᱮᱡ ᱚᱲᱟᱜ ᱨᱮᱱ ᱜᱮ ᱡᱟᱹᱥᱛᱤ ᱠᱟᱭᱛᱮ ᱡᱟᱦᱟᱸ ᱛᱤᱱᱟᱹᱜ ᱜᱮ ᱜᱤᱫᱽᱨᱟᱹ ᱠᱚ ᱢᱮᱱᱟᱜ ᱠᱟᱜ ᱠᱚᱣᱟ ᱥᱮ ᱡᱩᱣᱟᱹᱱ ᱠᱚ ᱢᱮᱱᱟᱜ ᱠᱟᱜ ᱠᱚᱣᱟ, ᱩᱱᱠᱩ ᱜᱮᱠᱚ ᱪᱟᱞᱟᱜ ᱠᱟᱱᱟ ᱯᱷᱟᱹᱫ ᱨᱮ᱾ ᱢᱮᱱ ᱜᱟᱱᱚᱜᱼᱟ ᱡᱮ ᱱᱮᱛᱟ ᱢᱚᱱᱛᱨᱤ ᱨᱮᱱ ᱠᱚᱲᱟ ᱠᱚᱫᱚ ᱱᱤᱛ ᱦᱟᱹᱵᱤᱡ ᱛᱮ ᱵᱟᱝ ᱠᱚ ᱪᱟᱞᱟᱜ ᱠᱟᱱᱟ᱾ ᱩᱱᱠᱩ ᱫᱚ ᱵᱟᱝ ᱠᱚ ᱴᱷᱟᱹᱣᱠᱟᱹᱭᱟ ᱡᱮ ᱪᱟᱞᱟᱣ ᱠᱟᱛᱮ ᱫᱤᱥᱚᱢ ᱨᱮᱭᱟᱜ ᱨᱩᱠᱷᱤᱭᱟᱹ ᱫᱚᱦᱚ ᱨᱮᱭᱟᱜ ᱟᱡ ᱯᱟᱦᱴᱟ ᱠᱷᱚᱱᱮ ᱠᱩᱨᱩᱢᱩᱴᱩᱭᱟ᱾ ᱤᱧ ᱱᱤᱛᱚᱜ ᱥᱚᱧᱡᱤᱵ ᱜᱚᱝᱠᱮ ᱴᱷᱮᱱ ᱤᱧ ᱪᱟᱞᱟᱜᱼᱟ᱾ ᱥᱚᱧᱡᱤᱵ ᱜᱚᱝᱠᱮ, ᱢᱮᱱ ᱜᱟᱱᱚᱜᱼᱟ ᱡᱮ ᱡᱟᱦᱟᱸᱭ ᱯᱟᱹᱴᱷᱩᱣᱟᱹ ᱱᱤᱛᱚᱜ ᱡᱟᱦᱟᱸᱭ ᱡᱟᱦᱟᱸᱭ ᱠᱚ ᱡᱩᱣᱟᱹᱱ ᱠᱚ ᱢᱮᱱᱟᱜ ᱠᱟᱜ ᱠᱚᱣᱟ, ᱡᱟᱦᱟᱸᱭ ᱠᱩᱨᱩᱢᱩᱴᱩ ᱞᱮᱭᱟ ᱠᱚ ᱡᱮ ᱱᱤᱛᱚᱜ ᱵᱷᱮᱠᱮᱱᱥᱤ ᱩᱰᱩᱠᱚᱜᱼᱟ ᱟᱨ ᱵᱷᱮᱠᱮᱱᱥᱤ ᱩᱰᱩᱠ ᱠᱟᱛᱮ ᱤᱧ ᱪᱟᱞᱟᱣ ᱠᱟᱛᱮ ᱤᱱᱰᱤᱭᱟᱱ ᱟᱨᱢᱤ ᱨᱤᱧ ᱡᱚᱭᱮᱱᱤᱝᱟ, ᱱᱚᱝᱠᱟᱱᱟᱜ ᱠᱟᱛᱷᱟ ᱟᱠᱚ ᱠᱚ ᱦᱩᱫᱤᱥ ᱞᱮᱭᱟ᱾ ᱛᱚ ᱱᱩᱠᱩᱣᱟᱜ ᱡᱟᱦᱟᱸ ᱱᱤᱛᱚᱜ ᱡᱟᱦᱟᱸ ᱱᱚᱣᱟ ᱛᱟᱞᱢᱟ ᱥᱚᱨᱠᱟᱨ ᱯᱟᱦᱴᱟ ᱠᱷᱚᱱᱟᱜ ᱚᱜᱽᱱᱤᱯᱚᱛᱷ ᱡᱟᱦᱟᱸ ᱭᱳᱡᱽᱱᱟ ᱡᱟᱦᱟᱸ ᱡᱟᱹᱨᱤᱭᱮᱱᱟ, ᱱᱚᱣᱟ ᱡᱟᱦᱟᱸ 15 ᱡᱩᱱ ᱠᱷᱚᱱᱟᱜ ᱡᱟᱹᱨᱤᱭᱮᱱᱟ, ᱛᱚ ᱩᱱᱠᱩ ᱪᱮᱛᱟᱱ ᱨᱮ ᱛᱤᱱᱟᱹᱜ ᱜᱟᱱ ᱵᱟᱹᱲᱤᱡ ᱮᱥᱮᱨ ᱦᱩᱭ ᱫᱟᱲᱮᱭᱟᱜᱼᱟ, ᱡᱟᱦᱟᱸ ᱫᱚ ᱥᱤᱧ ᱧᱤᱫᱟᱹ ᱥᱮᱛᱟᱜ ᱟᱹᱭᱩᱵ ᱧᱤᱨᱟᱜ ᱠᱟᱱ ᱛᱟᱦᱮᱱᱟ, ᱟᱡ ᱛᱮᱭᱟᱨᱤ ᱠᱟᱜ ᱛᱟᱦᱮᱱᱟᱭ 4-5 ᱵᱚᱪᱷᱚᱨ ᱞᱟᱦᱟ ᱠᱷᱚᱱᱟᱜ ᱡᱮ ᱟᱡ ᱪᱟᱞᱟᱣ ᱠᱟᱛᱮ ᱤᱱᱰᱤᱭᱟᱱ ᱟᱨᱢᱤ ᱨᱮ ᱡᱚᱭᱮᱱᱟᱭ, ᱡᱚᱭᱮᱱ ᱠᱟᱛᱮ ᱟᱡ ᱫᱤᱥᱚᱢ ᱨᱮᱭᱟᱜ ᱡᱟᱦᱟᱸ ᱥᱮᱵᱟ ᱨᱮᱭᱟᱜ ᱢᱤᱫᱴᱟᱝ ᱠᱟᱹᱢᱤ ᱦᱚᱨᱟ ᱨᱮ ᱟᱡ ᱥᱮᱞᱮᱫᱚᱜᱼᱟ᱾ ᱛᱚ ᱱᱩᱠᱩ ᱪᱮᱛᱟᱱ ᱨᱮ ᱛᱤᱱᱟᱹᱜ ᱵᱟᱹᱲᱤᱡ ᱮᱥᱮᱨ ᱧᱩᱨ ᱮᱱᱟ ᱜᱚᱝᱠᱮ? ᱱᱚᱣᱟ ᱨᱮᱫᱚ ᱟᱹᱰᱤᱜᱟᱱ ᱵᱟᱹᱲᱤᱡ ᱮᱥᱮᱨ ᱩᱱᱠᱩ ᱪᱮᱛᱟᱱ ᱨᱮ ᱧᱩᱨ ᱮᱱᱟ᱾ ᱤᱱᱟᱹ ᱞᱟᱹᱜᱤᱫ ᱪᱮᱫᱟᱜ ᱡᱮ ᱢᱤᱫᱴᱟᱝ ᱜᱤᱫᱟᱹᱨ, ᱢᱤᱫᱴᱟᱝ ᱥᱴᱩᱰᱮᱱᱴ ᱡᱩᱫᱤ ᱯᱟᱲᱦᱟᱜ ᱠᱟᱱᱟᱭ 10 ᱠᱷᱚᱱ 15 ᱥᱟᱞᱮ ᱢᱮᱦᱱᱚᱛᱮᱜᱼᱟ, ᱟᱨ ᱚᱱᱟ ᱛᱟᱭᱚᱢ ᱡᱩᱫᱤ ᱩᱱᱤ NCC ᱮ ᱠᱷᱟᱱ 3 ᱥᱟᱞ ᱚᱸᱰᱮ ᱥᱚᱢᱚᱭ ᱵᱚᱨᱵᱟᱫᱮᱜᱼᱟᱭ᱾ ᱟᱨ ᱫᱚᱥᱟᱨ ᱛᱟᱦᱮᱸᱭᱮᱱᱟ ᱢᱤᱫᱴᱟᱝ ᱡᱩᱫᱤ ᱱᱤᱡᱮᱛᱮ ᱢᱮᱦᱱᱚᱛᱮᱜᱼᱟᱭ, ᱴᱷᱤᱠ ᱜᱮᱭᱟ, ᱡᱟ 6 ᱠᱷᱚᱱ 7 ᱥᱟᱞ ᱡᱩᱫᱤ ᱢᱮᱦᱱᱚᱛᱮᱜᱼᱟᱭ ᱟᱨ ᱩᱱᱤ 4 ᱥᱟᱞ ᱞᱟᱹᱜᱤᱫ ᱩᱱᱟᱹᱜ ᱫᱤᱱ ᱢᱮᱦᱱᱚᱛ ᱦᱩᱭᱩᱜ ᱠᱟᱱᱟ, ᱛᱚ ᱚᱱᱟ ᱫᱚ ᱢᱤᱫᱴᱟᱝ ᱟᱹᱰᱤ ᱵᱟᱹᱲᱤᱡ ᱡᱤᱱᱤᱥ ᱠᱟᱱᱟ᱾ ᱛᱚ ᱚᱱᱟ ᱨᱮᱱᱟᱜ ᱟᱥᱟᱨ ᱫᱚ ᱯᱩᱨᱟᱹ ᱩᱱᱤ ᱯᱚᱨᱤᱵᱟᱨ ᱨᱮ, ᱩᱱᱤᱭᱟᱜ ᱯᱩᱨᱟᱹ ᱞᱟᱭᱤᱯᱷ ᱨᱮ ᱚᱱᱟ ᱦᱤᱡᱩᱜᱼᱟ᱾ ᱟᱨ ᱚᱱᱟ ᱡᱤᱱᱤᱥ ᱱᱤᱛᱚᱜ ᱦᱤᱡᱩᱜ ᱠᱟᱱ ᱫᱤᱱ ᱨᱮ ᱧᱮᱞᱚᱜ ᱠᱟᱱᱟ, ᱟᱹᱰᱤ ᱜᱟᱱ ᱦᱚᱲ ᱱᱤᱛᱚᱜ ᱠᱚ ᱟᱛᱢᱚᱦᱚᱛᱭᱟᱭᱮᱫ ᱠᱚᱣᱟ᱾ ᱪᱮᱫᱟᱜ ᱡᱮ ᱩᱱᱟᱹᱜ ᱫᱤᱱ ᱢᱮᱦᱱᱚᱛ ᱠᱮᱫᱟ, ᱪᱮᱫ 4 ᱥᱟᱞ ᱱᱚᱠᱨᱤ ᱞᱟᱹᱜᱤᱫ ᱜᱮ? ᱱᱚᱣᱟ ᱫᱚ ᱟᱹᱰᱤ ᱢᱟᱨᱟᱝ ᱟᱥᱟᱨ ᱩᱱᱠᱩᱣᱟᱜ ᱫᱤᱢᱟᱜᱽ ᱨᱮ ᱦᱤᱡᱩᱜᱼᱟ᱾ ᱟᱨ ᱩᱱᱠᱩᱣᱟᱜ ᱱᱤᱛᱚᱜ ᱦᱚᱲᱟᱜ ᱢᱟᱱᱮ ᱡᱤᱵᱚᱱ ᱠᱷᱚᱛᱤ ᱨᱮᱱᱟᱜ ᱫᱚ ᱥᱚᱨᱠᱟᱨ ᱟᱹᱰᱤ ᱢᱟᱨᱟᱝ ᱭᱳᱡᱚᱱᱟ ᱠᱟᱱᱟ ᱫᱚ ᱢᱮᱱ ᱜᱟᱱᱚᱜᱼᱟ᱾ ᱮᱠᱟᱞ ᱥᱟᱹᱨᱤ ᱠᱟᱛᱷᱟ ᱠᱟᱱ ᱜᱮᱭᱟ, ᱡᱟᱦᱟᱸ ᱞᱮᱠᱟ ᱜᱚᱝᱠᱮ ᱞᱟᱹᱭ ᱠᱮᱜᱼᱟ, ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱭᱳᱡᱚᱱᱟ ᱠᱚ ᱢᱮᱱᱟᱜ ᱠᱟᱫᱟ, ᱱᱚᱣᱟ ᱭᱳᱡᱚᱱᱟ ᱠᱚᱨᱮ ᱡᱟᱦᱟᱸ ᱞᱮᱠᱟᱱᱟᱜ ᱱᱤᱛᱚᱜ ᱡᱟᱦᱟᱸ ᱞᱮᱠᱟᱱᱟᱜ ᱮᱯᱮᱨᱦᱮᱸᱰᱮᱡ ᱧᱮᱞ ᱧᱟᱢᱚᱜ ᱠᱟᱱᱟ, ᱡᱟᱦᱟᱸ ᱞᱮᱠᱟᱱᱟᱜ ᱯᱟᱹᱴᱷᱩᱣᱟᱹ ᱠᱚ ᱟᱠᱚ ᱠᱚ ᱵᱤᱵᱟᱫᱮᱜ ᱠᱟᱱᱟ, ᱡᱟᱦᱟᱸ ᱞᱮᱠᱟ ᱠᱚ ᱞᱟᱹᱭ ᱮᱫᱟ ᱡᱮ ᱱᱤᱛᱚᱜ ᱡᱟᱦᱟᱸ ᱱᱚᱣᱟ ᱥᱠᱤᱢ ᱢᱮᱱᱟᱜ ᱠᱟᱫᱟ, ᱱᱚᱣᱟ ᱥᱠᱤᱢ ᱟᱠᱚ ᱞᱮᱠᱟᱛᱮ ᱱᱚᱣᱟ ᱯᱩᱨᱟᱹᱯᱩᱨᱤ ᱵᱟᱹᱛᱤᱞᱚᱜ ᱦᱩᱭᱩᱜ ᱞᱟᱹᱠᱛᱤ ᱠᱟᱱ ᱜᱮᱭᱟ᱾ ᱤᱧ ᱱᱤᱛᱚᱜ ᱱᱤᱨᱢᱚᱞ ᱜᱚᱝᱠᱮ ᱴᱷᱮᱱ ᱪᱟᱞᱟᱜᱼᱟ᱾ ᱜᱚᱝᱠᱮ, ᱱᱤᱛᱚᱜ ᱡᱟᱦᱟᱸ ᱞᱮᱠᱟ ᱢᱮᱱ ᱜᱟᱱᱚᱜᱼᱟ, ᱢᱤᱫᱴᱟᱝ ᱡᱩᱣᱟᱹᱱ ᱠᱚᱲᱟ ᱡᱩᱫᱤ ᱱᱚᱣᱟ ᱨᱮ ᱪᱟᱞᱟᱣ ᱮᱱᱟᱭ, ᱡᱚᱭᱮᱱᱤᱝ ᱠᱮᱫᱟᱭ, ᱪᱟᱹᱠᱨᱤ ᱧᱟᱢ ᱠᱮᱫᱟᱭ, ᱟᱡ ᱚᱱᱟᱨᱮ ᱠᱟᱹᱣᱰᱤ ᱦᱚᱸ ᱧᱟᱢ ᱫᱟᱭ, ᱪᱟᱸᱫᱚ ᱵᱟᱭ ᱪᱟᱸᱫᱚ ᱠᱟᱹᱣᱰᱤ ᱧᱟᱢ ᱫᱟᱭ, ᱢᱮᱱᱠᱷᱟᱱ ᱦᱚᱴᱟᱛ ᱡᱚᱠᱷᱚᱱᱮ ᱧᱮᱞ ᱫᱟ ᱡᱮ 4 ᱥᱮᱨᱢᱟ ᱵᱟᱫ ᱚᱱᱟ ᱱᱚᱠᱨᱤ ᱟᱨ ᱟᱡ ᱴᱷᱮᱡ ᱵᱟᱹᱱᱩᱜ ᱠᱟᱫᱟ᱾ ᱛᱚ ᱱᱚᱣᱟ ᱨᱮ ᱧᱮᱞ ᱜᱟᱱᱚᱜᱼᱟ ᱡᱮ ᱩᱱᱤ ᱪᱮᱛᱟᱱ ᱨᱮ ᱛᱤᱱᱟᱹᱜ ᱢᱟᱨᱟᱝ ᱮᱥᱮᱨ ᱦᱩᱭ ᱫᱟᱲᱮᱭᱟᱜᱼᱟ, ᱛᱤᱱᱟᱹᱜ ᱢᱟᱨᱟᱝ ᱫᱩᱠ ᱱᱚᱣᱟ ᱥᱮᱴᱮᱨᱟᱭᱟ ᱱᱚᱣᱟ ᱠᱚ ᱤᱫᱤ ᱠᱟᱛᱮ ᱜᱚᱝᱠᱮ᱾ ᱧᱮᱞ ᱢᱮ, ᱵᱮᱨᱳᱡᱽᱜᱟᱨ ᱛᱟᱦᱮᱱ ᱢᱚᱡᱽ ᱜᱮᱭᱟ, ᱢᱮᱱᱠᱷᱟᱱ ᱨᱳᱡᱽᱜᱟᱨ ᱧᱟᱢ ᱠᱟᱛᱮ ᱟᱨᱦᱚᱸ ᱡᱩᱫᱟᱹᱛᱮ ᱵᱮᱨᱳᱡᱽᱜᱟᱨᱚᱜ, ᱱᱚᱣᱟ ᱠᱷᱚᱱ ᱢᱟᱨᱟᱝ ᱟᱯᱟᱛ ᱟᱨ ᱥᱚᱢᱚᱥᱥᱟ ᱫᱚ ᱪᱮᱫ ᱦᱚᱸ ᱵᱟᱝ ᱦᱩᱭ ᱫᱟᱲᱮᱭᱟᱜᱼᱟ᱾ ᱩᱱᱤ ᱵᱮᱨᱳᱡᱽᱜᱟᱨ ᱮ ᱛᱟᱦᱮᱸ ᱠᱟᱱᱟ, ᱩᱱ ᱡᱚᱠᱷᱚᱱ ᱴᱮᱦᱟᱲ ᱠᱟᱱ ᱛᱟᱦᱮᱱᱟ, ᱟᱡ ᱪᱮᱫ ᱞᱮᱠᱟᱛᱮ ᱡᱤᱣᱮᱫᱚᱜ ᱠᱟᱱ ᱛᱟᱦᱮᱱᱟ, ᱦᱚᱲ ᱵᱟᱠᱚ ᱵᱟᱰᱟᱭ ᱠᱟᱱ ᱛᱟᱦᱮᱱᱟ ᱱᱩᱭ ᱴᱷᱮᱱ ᱨᱳᱡᱽᱜᱟᱨ ᱢᱮᱱᱟᱜᱼᱟ, ᱱᱩᱭ ᱯᱩᱞᱤᱥ ᱨᱮ ᱥᱮᱱ ᱠᱟᱱᱟ ᱥᱮ ᱯᱷੌᱡᱽ ᱨᱮ ᱥᱮᱱ ᱠᱟᱱᱟ ᱥᱮ ᱥᱮᱱᱟ ᱨᱮ ᱥᱮᱱ ᱠᱟᱱᱟ᱾ ᱚᱱᱟ ᱤᱭᱟᱹᱛᱮ ᱩᱱᱤᱭᱟᱜ ᱡᱤᱵᱚᱱ ᱥᱛᱚᱨ ᱨᱮᱱᱟᱜ ᱚᱠᱟ ᱥᱛᱚᱨ ᱛᱟᱦᱮᱸ ᱠᱟᱱ, ᱚᱱᱟ ᱫᱚ ᱡᱳᱨ ᱢᱚᱴ ᱛᱮ ᱪᱟᱞᱟᱜ ᱠᱟᱱ ᱛᱟᱦᱮᱱᱟ᱾ ᱢᱚᱡᱽᱫᱩᱨᱤ ᱦᱚᱸᱭ ᱢᱚᱡᱽᱫᱩᱨᱤ ᱫᱟᱲᱮᱭᱟᱜ ᱠᱟᱱ ᱛᱟᱦᱮᱱᱟ, ᱡᱟᱦᱟᱸᱭ ᱚᱲᱟᱜ ᱜᱮᱭ ᱥᱮᱱ ᱫᱟᱲᱮᱭᱟᱜ ᱠᱟᱱ ᱛᱟᱦᱮᱱᱟ, ᱡᱟᱦᱟᱸᱭ ᱴᱷᱮᱡ ᱜᱮ ᱫᱷᱟᱨ ᱯᱟᱧᱪᱟᱭ ᱠᱚᱭ ᱫᱟᱲᱮᱭᱟᱜ ᱠᱟᱱ ᱛᱟᱦᱮᱱᱟ᱾ ᱢᱮᱱᱠᱷᱟᱱ ᱱᱩᱭ ᱦᱚᱲ, ᱢᱮᱛᱟᱜ ᱢᱮ, ᱥᱮᱱᱟ ᱨᱮᱭᱟᱜ ᱱᱩᱱᱟᱹᱜ ᱥᱚᱢᱢᱟᱱᱤᱛ ᱯᱚᱫ ᱨᱮ ᱥᱮᱱ ᱠᱟᱛᱮ, ᱦᱚᱲ ᱫᱚ ᱟᱛᱳ ᱨᱮᱱ ᱫᱚ ᱵᱟᱠᱚ ᱵᱟᱰᱟᱭᱟ᱾ ᱟᱛᱳ ᱨᱮᱱ ᱦᱚᱲ ᱫᱚ ᱤᱱᱟᱹ ᱠᱚ ᱵᱟᱰᱟᱭᱟ, ᱱᱩᱭ ᱫᱚ ᱥᱮᱱᱟ ᱨᱮ ᱥᱮᱱ ᱠᱟᱱᱟ, ᱢᱤᱞᱤᱴᱟᱨᱤ ᱨᱮ ᱥᱮᱱ ᱠᱟᱱᱟ, ᱯᱷੌᱡᱽ ᱨᱮ ᱥᱮᱱ ᱠᱟᱱᱟ᱾ ᱥᱮᱱ ᱠᱟᱛᱮ 4 ᱵᱚᱪᱷᱚᱨ ᱵᱟᱫ ᱩᱱᱤ ᱨᱤᱴᱟᱭᱟᱨᱚᱜ ᱠᱟᱱᱟ᱾ 4 ᱵᱚᱪᱷᱚᱨ ᱵᱟᱫ, ᱢᱮᱛᱟᱜ ᱢᱮ, ᱟᱨᱦᱚᱸ ᱠᱷᱟᱹᱞᱤ ᱦᱟᱛᱚᱜ ᱠᱟᱱᱟ᱾ ᱩᱱᱤ ᱫᱚ ᱚᱠᱟ ᱡᱤᱵᱚᱱ ᱥᱛᱚᱨ ᱛᱟᱦᱮᱸ ᱠᱟᱱ ᱛᱟᱭᱟ ᱡᱤᱣᱮᱫᱚᱜ ᱞᱟᱹᱜᱤᱫ, ᱚᱠᱟ ᱯᱟᱹᱦᱤᱞ ᱵᱮᱨᱳᱡᱽᱜᱟᱨ ᱮ ᱛᱟᱦᱮᱸ ᱠᱟᱱᱟ ᱩᱱ ᱡᱚᱠᱷᱚᱡ, ᱚᱱᱟ ᱡᱤᱵᱚᱱ ᱥᱛᱚᱨ ᱫᱚ ᱵᱟᱝ ᱛᱟᱦᱮᱱ ᱛᱟᱭᱟ᱾ ᱩᱱᱤ ᱫᱚ ᱢᱤᱫᱴᱮᱡ ᱡᱤᱣᱮᱫᱚᱜ ᱨᱮᱱᱟᱜ ᱡᱤᱵᱚᱱ ᱥᱛᱚᱨ ᱪᱤᱠᱟ ᱠᱮᱫ ᱛᱟᱭᱟ? ᱞᱟᱹᱴᱩ ᱠᱮᱫ ᱛᱟᱭᱟ᱾ ᱡᱩᱫᱤ ᱩᱱᱤ ᱢᱩᱨᱜᱟ ᱥᱟᱵᱚᱱ ᱛᱮ ᱯᱟᱹᱦᱤᱞᱮ ᱥᱟᱵᱚᱱᱚᱜ ᱠᱟᱱ ᱛᱟᱦᱮᱱ ᱠᱷᱟᱡ, ᱱᱤᱛᱚᱜ ᱩᱱᱤ ᱪᱮᱫ ᱛᱮᱭ ᱥᱟᱵᱚᱱᱚᱜ ᱠᱟᱱ ᱛᱟᱦᱮᱱᱟ? 4 ᱵᱚᱪᱷᱚᱨ ᱵᱷᱤᱛᱨᱤ ᱨᱮ ᱩᱱᱤ ᱞᱟᱭᱤᱯᱷᱵᱚᱭ ᱛᱮᱭ ᱥᱟᱵᱚᱱᱚᱜ ᱠᱟᱱ ᱛᱟᱦᱮᱱᱟ᱾ ᱟᱨᱦᱚᱸ ᱟᱢ ᱡᱩᱫᱤ 4 ᱵᱚᱪᱷᱚᱨ ᱵᱟᱫ ᱩᱱᱤ ᱨᱤᱴᱟᱭᱟᱨᱢᱮᱱᱴ ᱮᱢ ᱮᱢᱟᱣᱟᱫᱮᱭᱟ, ᱛᱚᱵᱮ ᱚᱠᱟ ᱡᱟᱢᱟᱱᱟ ᱨᱮᱢ ᱠᱩᱞ ᱠᱟᱫᱮᱭᱟ? ᱞᱟᱭᱤᱯᱷᱵᱚᱭ ᱡᱟᱢᱟᱱᱟ ᱨᱮᱢ ᱠᱩᱞ ᱠᱟᱫᱮᱭᱟ, ᱢᱩᱨᱜᱟ ᱥᱟᱵᱚᱱ ᱡᱟᱢᱟᱱᱟ ᱨᱮᱢ ᱠᱩᱞ ᱠᱟᱫᱮᱭᱟ, ᱡᱚᱵᱠᱤ ᱟᱢᱮᱢ ᱦᱮᱣᱟ ᱦᱚᱪᱚ ᱠᱟᱫᱮᱭᱟ ᱞᱟᱭᱤᱯᱷᱵᱚᱭ ᱛᱮ᱾ ᱟᱫᱚ ᱞᱟᱭᱤᱯᱷ ᱥᱴᱟᱭᱤᱞ ᱱᱩᱭᱮᱢ ᱵᱚᱫᱚᱞ ᱠᱮᱫ ᱛᱟᱭᱟ, ᱟᱨ ᱤᱱᱟᱹ ᱠᱟᱛᱮ ᱟᱨᱦᱚᱸ ᱵᱮᱨᱳᱡᱽᱜᱟᱨ ᱜᱚᱫ ᱠᱟᱫᱮᱭᱟᱢ᱾ ᱢᱮᱛᱟᱜ ᱢᱮ, ᱩᱱᱤ ᱥᱟᱢᱱᱮ ᱨᱮᱫᱚ ᱮᱠᱮᱱ ᱧᱩᱛ ᱟᱨ ᱧᱩᱛ, ᱠᱩᱲᱦᱟᱹ ᱟᱨ ᱠᱩᱲᱦᱟᱹ ᱛᱟᱦᱮᱱᱟ᱾ ᱩᱱᱤ ᱞᱟᱹᱜᱤᱫ ᱥᱚᱢᱟᱡᱽ ᱥᱟᱢᱟᱝ ᱨᱮ ᱛᱤᱸᱜᱩ ᱟᱹᱰᱤ ᱢᱩᱥᱠᱤᱞ ᱨᱮᱭᱟᱜ ᱠᱟᱛᱷᱟ ᱢᱮᱱᱟᱜᱼᱟ᱾ ᱩᱱᱤ ᱥᱚᱢᱟᱡᱽ ᱨᱮᱱ ᱦᱚᱲ ᱟᱭᱟᱜ ᱪᱮᱦᱨᱟ ᱩᱫᱩᱜ ᱠᱚ ᱟᱹᱰᱤ ᱢᱩᱥᱠᱤᱞ ᱢᱮᱱᱟᱜᱼᱟ᱾ ᱟᱫᱚ ᱛᱤᱦᱤᱧ ᱱᱚᱣᱟ ᱵᱟᱲᱟᱭ ᱡᱟᱹᱨᱩᱲ ᱠᱟᱱᱟ, ᱢᱮᱛᱟᱜ ᱢᱮ, 5 ᱵᱚᱪᱷᱚᱨ ᱡᱟᱦᱟᱸᱭ ᱮᱢᱯᱤ, ᱮᱢᱮᱞᱮ, ᱥᱟᱝᱥᱚᱫ, ᱵᱤᱫᱷᱟᱭᱚᱠ ᱠᱚ ᱛᱟᱦᱮᱱ ᱠᱟᱱᱟ ᱟᱨ ᱩᱱᱠᱩ ᱯᱮᱱᱥᱚᱱ ᱠᱚ ᱧᱟᱢ ᱮᱫᱟ᱾ 5 ᱵᱚᱪᱷᱚᱨ ᱡᱩᱫᱤ ᱮᱢᱯᱤ ᱵᱮᱱᱟᱣᱱᱟ, ᱮᱢᱮᱞᱮ ᱵᱮᱱᱟᱣᱱᱟ, ᱢᱚᱱᱛᱨᱤ ᱵᱮᱱᱟᱣᱱᱟ, ᱥᱚᱱᱛᱨᱤ ᱵᱮᱱᱟᱣᱱᱟ, ᱩᱱᱤ ᱯᱮᱱᱥᱚᱱᱮ ᱧᱟᱢᱟ᱾ ᱤᱱᱟᱹ ᱠᱟᱛᱮ ᱟᱢᱮᱢ ᱧᱮᱞ ᱞᱮᱠᱷᱟᱱ ᱩᱱᱤ ᱛᱤᱱᱟᱹᱜ ᱫᱷᱚᱢ ᱢᱚᱱᱛᱨᱤ ᱵᱤᱫᱷᱟᱭᱚᱠ ᱮ ᱵᱮᱱᱟᱜᱼᱟ, ᱩᱱᱟᱹᱜ ᱫᱷᱚᱢᱟᱜ ᱩᱱᱤ ᱯᱮᱱᱥᱚᱱᱮ ᱧᱟᱢᱟ᱾ ᱱᱤᱱᱟᱹᱜ ᱦᱟᱹᱵᱤᱡ ᱡᱮ ᱱᱚᱰᱮᱱᱟᱜ ᱤᱛᱤᱦᱟᱥ ᱨᱮ ᱟᱴ ᱟᱴ ᱫᱷᱚᱢ ᱠᱚ ᱡᱤᱛᱟᱹᱣ ᱠᱟᱱᱟ, ᱟᱴ ᱟᱴ ᱫᱷᱚᱢ ᱨᱮᱭᱟᱜ ᱩᱱᱠᱩ ᱯᱮᱱᱥᱚᱱ ᱠᱚ ᱧᱟᱢᱮᱫ ᱠᱟᱱᱟ᱾ ᱟᱨ ᱱᱩᱭ ᱫᱚ 4 ᱵᱚᱪᱷᱚᱨ ᱞᱟᱹᱜᱤᱫ, ᱢᱮᱛᱟᱜ ᱢᱮ, ᱱᱚᱝᱠᱟᱱ ᱫᱷᱟᱛᱛᱟ, ᱱᱚᱝᱠᱟ ᱮᱲᱮ ᱠᱟᱛᱮ ᱱᱚᱠᱨᱤᱢ ᱮᱢᱟᱣᱟᱫᱮᱭᱟ, ᱱᱚᱝᱠᱟᱱ 4 ᱵᱚᱪᱷᱚᱨ ᱵᱟᱫ ᱱᱚᱝᱠᱟᱱ ᱡᱤᱵᱚᱱ ᱥᱛᱚᱨᱮᱢ ᱧᱩᱨᱦᱟᱹ ᱜᱚᱫ ᱠᱟᱜ ᱠᱟᱱ ᱛᱟᱭᱟ, ᱟᱨ ᱨᱚᱲ ᱨᱮᱭᱟᱜ ᱡᱟᱹᱨᱩᱲ ᱜᱮ ᱵᱟᱹᱱᱩᱜᱼᱟ᱾ ᱮᱠᱟᱞ᱾ ᱟᱫᱚ ᱱᱚᱣᱟ ᱫᱚ ᱟᱹᱰᱤ ᱢᱩᱥᱠᱤᱞ ᱨᱮᱭᱟᱜ ᱠᱟᱛᱷᱟ ᱦᱩᱭ ᱫᱟᱲᱮᱭᱟᱜᱼᱟ, ᱢᱮᱱᱠᱷᱟᱱ ᱱᱚᱣᱟ ᱛᱮᱦᱮᱧ ᱡᱩᱣᱟᱹᱱ ᱠᱚ ᱵᱩᱡᱷᱟᱹᱣ ᱡᱟᱹᱨᱩᱲ ᱠᱟᱱᱟ ᱟᱨ ᱥᱚᱨᱠᱟᱨ ᱵᱩᱡᱷᱟᱹᱣ ᱡᱟᱹᱨᱩᱲ ᱠᱟᱱ ᱛᱟᱭᱟ᱾ ᱤᱱᱟᱹ ᱥᱟᱶ ᱥᱟᱶᱛᱮ ᱥᱚᱨᱠᱟᱨ ᱡᱟᱦᱟᱱᱟᱜ ᱱᱟᱣᱟᱱᱟᱜ ᱱᱚᱣᱟ ᱪᱮᱛᱟᱱ ᱨᱮ ᱮᱠᱟᱞ ᱯᱟᱹᱣᱲᱤ ᱞᱟᱦᱟᱭ ᱞᱟᱹᱠᱛᱤ ᱠᱟᱱ ᱜᱮᱭᱟ᱾ ᱢᱮᱱᱠᱷᱟᱱ ᱱᱚᱜᱼᱚᱭ ᱡᱮ ᱱᱚᱝᱠᱟᱱᱟᱜ ᱪᱮᱛᱟᱱ ᱨᱮ ᱡᱟᱦᱟᱸ ᱛᱤᱱᱟᱹᱜ ᱜᱮ ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ, ᱚᱱᱟ ᱠᱚ ᱮᱴᱠᱮᱴᱚᱬᱮ ᱱᱤᱛᱚᱜ ᱥᱚᱞᱦᱮ ᱮᱠᱟᱞ ᱞᱟᱹᱠᱛᱤ ᱠᱟᱱ ᱜᱮᱭᱟ᱾ ᱤᱧ ᱱᱤᱛᱚᱜ ᱡᱟᱦᱟᱸ ᱞᱮᱠᱟ ᱤᱧ ᱥᱚᱧᱡᱤᱵ ᱜᱚᱢᱠᱮ ᱴᱷᱮᱱ ᱪᱟᱞᱟᱜᱼᱟ᱾ ᱥᱚᱧᱡᱤᱵ ᱜᱚᱢᱠᱮ, ᱢᱮᱱ ᱜᱟᱱᱚᱜᱼᱟ ᱡᱮ ᱱᱚᱝᱠᱟᱱᱟᱜ ᱡᱟᱦᱟᱸ ᱞᱮᱠᱟᱱᱟᱜ ᱯᱟᱹᱣᱲᱤ ᱱᱤᱛᱚᱜ ᱞᱟᱦᱟᱣ ᱠᱟᱱᱟ, ᱢᱮᱱ ᱜᱟᱱᱚᱜᱼᱟ ᱱᱤᱛᱚᱜ ᱡᱩᱫᱤ ᱢᱤᱫᱴᱟᱝ ᱡᱩᱫᱤ ᱡᱩᱣᱟᱹᱱ ᱠᱚᱲᱟ ᱱᱚᱣᱟ ᱨᱮ ᱪᱟᱞᱟᱣ ᱠᱟᱛᱮ ᱡᱚᱭᱮᱱᱤᱝ ᱮᱫ ᱠᱟᱱᱟ, ᱡᱚᱭᱮᱱᱤᱝ ᱠᱟᱛᱮ ᱟᱡ ᱡᱟᱦᱟᱸ ᱞᱮᱠᱟ ᱠᱩᱨᱩᱢᱩᱴᱩᱭᱮᱫᱟ ᱡᱮ ᱟᱡ ᱱᱟᱯᱟᱭ ᱥᱟᱺᱦᱤᱡ ᱛᱮ ᱪᱟᱹᱠᱨᱤ ᱧᱟᱢ ᱠᱮᱫᱟᱭ, ᱦᱚᱲ ᱫᱤᱥᱚᱢ ᱛᱟᱞᱟᱨᱮ ᱟᱭᱟᱜ ᱢᱤᱫᱴᱟᱝ ᱩᱯᱨᱩᱢ, ᱵᱷᱮᱜᱟᱨ ᱩᱯᱨᱩᱢ ᱛᱮᱭᱟᱨ ᱮᱱᱟ ᱡᱮ ᱟᱡ ᱢᱤᱫᱴᱟᱝ ᱡᱚᱵ ᱦᱳᱞᱰᱟᱨ ᱠᱟᱱᱟ ᱢᱮᱱᱛᱮ ᱵᱟᱲᱟᱭ ᱧᱟᱢᱚᱜ ᱠᱟᱱᱟ᱾ ᱩᱱᱤ ᱢᱟ ᱧᱟᱢ ᱠᱮᱜᱼᱟᱭ, ᱡᱚᱵ ᱧᱟᱢ ᱠᱮᱫᱟᱭ, ᱧᱟᱢ ᱠᱟᱛᱮ ᱩᱱᱤ ᱢᱟ ᱨᱤᱴᱟᱭᱟᱨᱚᱜ ᱠᱟᱱᱟ, ᱡᱟᱦᱟᱸ ᱞᱮᱠᱟ 4 ᱥᱮᱨᱢᱟ ᱛᱟᱭᱚᱢ ᱩᱱᱤ ᱨᱤᱴᱟᱭᱟᱨᱚᱜ ᱠᱟᱱᱟ᱾ ᱨᱤᱴᱟᱭᱟᱨ ᱠᱟᱛᱮ ᱱᱚᱣᱟ ᱴᱷᱟᱹᱣᱠᱟᱹ ᱵᱟᱹᱱᱩᱜ ᱟᱠᱟᱫᱟ, ᱥᱮ ᱱᱚᱣᱟ ᱨᱮ ᱠᱳᱱᱳ ᱜᱮᱨᱮᱱᱴᱤᱰ ᱵᱟᱹᱱᱩᱜ ᱟᱠᱟᱫᱟ ᱡᱮ ᱟᱡ ᱚᱸᱰᱮ ᱠᱷᱚᱱ ᱩᱰᱩᱠ ᱞᱮᱱᱠᱷᱟᱱ ᱯᱚᱱᱚᱛ ᱥᱚᱨᱠᱟᱨ ᱩᱱᱤ ᱫᱮᱞᱟᱣᱟᱭᱟ ᱡᱮ ᱦᱤᱡᱩᱜ ᱢᱮ, ᱤᱧ ᱟᱢ ᱱᱚᱠᱨᱤᱧ ᱮᱢᱟᱢ ᱠᱟᱱᱟ ᱢᱮᱱᱛᱮ, ᱱᱚᱝᱠᱟᱱᱟᱜ ᱡᱟᱦᱟᱸ ᱞᱮᱠᱟᱱᱟᱜ ᱯᱨᱟᱣᱫᱷᱟᱱ ᱵᱟᱹᱱᱩᱜ ᱟᱠᱟᱫᱟ᱾ ᱛᱚ ᱩᱱᱤᱭᱟᱜ ᱯᱷᱤᱭᱩᱪᱟᱨ ᱨᱮᱭᱟᱜ ᱢᱤᱫᱴᱟᱝ, ᱩᱱᱤᱭᱟᱜ ᱯᱷᱤᱭᱩᱪᱟᱨ ᱨᱮ ᱟᱹᱰᱤ ᱢᱟᱨᱟᱝ ᱠᱚᱥᱪᱮᱱ ᱢᱟᱨᱠ ᱞᱟᱜᱟᱜ ᱠᱟᱱᱟ᱾ ᱢᱮᱱ ᱜᱟᱱᱚᱜᱼᱟ, ᱛᱤᱦᱤᱧ ᱡᱩᱫᱤ ᱟᱭᱟᱜ ᱜᱷᱟᱨᱚᱸᱡᱽ ᱱᱟᱯᱟᱭ ᱥᱟᱺᱦᱤᱡ ᱛᱮ ᱪᱟᱹᱞᱩᱭᱮᱫᱟ, ᱡᱚᱵ ᱮ ᱧᱟᱢ ᱠᱮᱫᱟᱭ, ᱪᱟᱞᱟᱣ ᱠᱟᱛᱮ ᱟᱡ 4 ᱥᱟᱞ ᱰᱤᱭᱩᱴᱤ ᱠᱮᱫᱟᱭ, ᱰᱤᱭᱩᱴᱤ ᱠᱟᱛᱮ ᱨᱤᱴᱟᱭᱟᱨ ᱮᱱᱟᱭ, ᱨᱤᱴᱟᱭᱟᱨ ᱠᱟᱛᱮ ᱟᱡ ᱚᱲᱟᱜ ᱛᱮ ᱪᱟᱞᱟᱣ ᱮᱱᱟᱭ, ᱚᱲᱟᱜ ᱪᱟᱞᱟᱣ ᱠᱟᱛᱮ ᱪᱮᱫ ᱟᱡᱟᱜ ᱡᱤᱭᱚᱱ ᱨᱮ, ᱟᱡᱟᱜ ᱱᱤᱡᱮᱨᱟᱜ ᱜᱷᱟᱨᱚᱸᱡᱽ ᱨᱮ ᱱᱟᱯᱟᱭ ᱥᱟᱺᱦᱤᱡ ᱛᱮ ᱵᱟᱧᱪᱟᱣ ᱞᱟᱹᱜᱤᱫ ᱛᱮ ᱟᱡ ᱡᱤᱣᱮᱫ ᱛᱟᱦᱮᱸ ᱫᱟᱲᱮᱭᱟᱜᱼᱟᱭ? ᱟᱨ ᱥᱟᱶᱛᱮ ᱱᱚᱣᱟ ᱢᱤᱫᱴᱮᱱ ᱠᱟᱛᱷᱟ ᱢᱮᱱᱟᱜ ᱠᱟᱫᱟ, ᱡᱟᱦᱟᱸ ᱞᱮᱠᱟ ᱯᱷᱟᱹᱫ ᱨᱮ ᱰᱤᱭᱩᱴᱤ ᱠᱟᱱ ᱛᱟᱦᱮᱱᱟᱭ, ᱯᱷᱟᱹᱫ ᱨᱮ ᱰᱤᱭᱩᱴᱤ ᱠᱟᱛᱮ ᱩᱱᱤ ᱡᱟᱦᱟᱸ ᱞᱮᱠᱟᱱᱟᱜ ᱴᱨᱮᱱᱤᱝ ᱮ ᱧᱟᱢ ᱠᱟᱫ ᱛᱟᱦᱮᱱᱟ, ᱪᱮᱫᱟᱜ ᱥᱮ ᱯᱩᱨᱟᱹ ᱦᱟᱰᱨᱟᱯ ᱴᱨᱮᱱᱤᱝ ᱮ ᱧᱟᱢ ᱠᱟᱫ ᱛᱟᱦᱮᱱᱟ, ᱴᱨᱮᱱᱤᱝ ᱧᱟᱢ ᱠᱟᱛᱮ ᱯᱩᱨᱟᱹ ᱩᱱᱤ ᱠᱮᱴᱮᱡ ᱴᱷᱤᱠ ᱠᱟᱱᱟᱭ᱾ ᱛᱚ ᱱᱤᱛᱚᱜ ᱡᱟᱦᱟᱸ ᱞᱮᱠᱟᱱᱟᱜ ᱢᱮᱱ ᱜᱟᱱᱚᱜᱼᱟ ᱡᱮ ᱯᱩᱨᱟᱹ ᱫᱤᱥᱚᱢ ᱨᱮ ᱱᱤᱛᱚᱜ ᱧᱮᱞᱚᱜ ᱠᱟᱱᱟ ᱡᱮ ᱟᱹᱰᱤ ᱜᱟᱱ ᱥᱚᱝᱜᱚᱴᱷᱚᱱ, ᱵᱤᱨᱳᱫᱷᱤ ᱠᱚ ᱱᱤᱛᱚᱜ ᱠᱚ ᱠᱩᱨᱩᱢᱩᱴᱩᱭᱮᱫ ᱠᱟᱱᱟ᱾ ᱛᱚ ᱪᱮᱫ ᱩᱱᱤ ᱴᱷᱮᱱ ᱡᱟᱦᱟᱸ ᱞᱮᱠᱟᱱᱟᱜ ᱥᱟᱱᱟᱢ ᱞᱮᱠᱟᱱᱟᱜ ᱯᱚᱨᱤᱠᱠᱷᱚᱱ ᱮ ᱧᱟᱢ ᱠᱮᱫᱟ, ᱪᱮᱫ ᱩᱱᱤ ᱟᱭᱟᱜ ᱯᱚᱨᱤᱠᱠᱷᱚᱱ ᱵᱟᱹᱲᱤᱡ ᱦᱚᱨᱛᱮ ᱵᱟᱭ ᱴᱷᱟᱹᱣᱠᱟᱹ ᱜᱚᱴᱟᱭᱟ? ᱪᱮᱫᱟᱜ ᱥᱮ ᱩᱱ ᱚᱠᱛᱚ ᱯᱚᱭᱥᱟᱭ ᱧᱟᱢ ᱠᱟᱜᱼᱟᱭ, ᱛᱟᱭᱚᱢ ᱛᱮ ᱫᱟᱨᱟᱭ ᱠᱟᱱ ᱫᱤᱱ ᱨᱮ ᱟᱡ ᱱᱚᱣᱟ ᱯᱚᱭᱥᱟ ᱵᱟᱭ ᱧᱟᱢᱮᱫ ᱠᱟᱱ ᱛᱮ ᱥᱮ ᱱᱟᱯᱟᱭ ᱥᱟᱺᱦᱤᱡ ᱛᱮ ᱟᱭᱟᱜ ᱜᱷᱟᱨᱚᱸᱡᱽ ᱵᱟᱭ ᱪᱟᱹᱞᱩᱭᱮᱫ ᱠᱟᱱ ᱛᱮ ᱩᱱᱤ ᱪᱮᱫ ᱵᱟᱹᱲᱤᱡ ᱦᱚᱨ ᱥᱮᱫ ᱵᱟᱭ ᱪᱟᱞᱟᱜᱼᱟ? ᱮᱠᱟᱞ, ᱥᱚᱧᱡᱤᱵ ᱜᱚᱢᱠᱮ, ᱟᱸᱡᱚᱢ ᱱᱟ? ᱠᱟᱛᱷᱟ ᱠᱟᱱᱟ, ᱛᱤᱨᱮ ᱩᱱᱤ ᱠᱷᱟᱹᱞᱤᱜᱼᱟ, ᱴᱮᱠᱱᱤᱠᱮᱞ ᱯᱨᱚᱵᱞᱮᱢ ᱠᱷᱟᱹᱛᱤᱨ ᱛᱮ ᱵᱟᱹᱧ ᱟᱸᱡᱚᱢ ᱞᱮᱜᱼᱟ, ᱟᱫᱚ ᱫᱚᱦᱲᱟ ᱵᱤᱱ ᱢᱮᱱᱟ᱾ ᱮᱠᱟᱞ ᱜᱚᱝᱠᱮ, ᱡᱟᱦᱟᱸ ᱞᱮᱠᱟ ᱧᱮᱞ ᱧᱟᱢᱚᱜ ᱠᱟᱱᱟ ᱡᱮ ᱢᱤᱫᱴᱟᱝ ᱡᱩᱫᱤ ᱡᱩᱣᱟᱹᱱ ᱠᱚᱲᱟ ᱪᱟᱞᱟᱣ ᱠᱟᱛᱮ 4 ᱥᱟᱞ ᱨᱮᱭᱟᱜ ᱟᱡ ᱰᱤᱭᱩᱴᱤ ᱠᱮᱫᱟᱭ, ᱰᱤᱭᱩᱴᱤ ᱯᱤᱨᱤᱭᱚᱰ ᱨᱮ ᱡᱟᱦᱟᱸ ᱞᱮᱠᱟ ᱛᱟᱦᱮᱱ ᱠᱟᱱᱟᱭ, ᱛᱚ ᱩᱱ ᱚᱠᱛᱚ ᱧᱮᱞ ᱧᱟᱢᱚᱜ ᱠᱟᱱᱟ ᱟᱹᱰᱤ ᱞᱮᱠᱟᱱᱟᱜ ᱴᱨᱮᱱᱤᱝ ᱮ ᱧᱟᱢᱟ, ᱦᱟᱰᱨᱟᱯ ᱴᱨᱮᱱᱤᱝ ᱮ ᱧᱟᱢᱟ, ᱴᱨᱮᱱᱤᱝ ᱯᱟᱥ ᱠᱮᱫᱟ, ᱴᱨᱮᱱᱤᱝ ᱯᱟᱥ ᱠᱟᱛᱮ ᱯᱷᱤᱨ ᱫᱚᱦᱲᱟ ᱛᱮ ᱩᱱᱤ ᱠᱚ ᱯᱳᱥᱴᱤᱝ ᱠᱮᱫᱮᱭᱟ ᱠᱚ, ᱯᱳᱥᱴᱤᱝ ᱠᱮᱫᱟ, 4 ᱥᱟᱞ ᱵᱟᱫ ᱩᱱᱤᱭᱟᱜ ᱨᱤᱴᱟᱭᱟᱨ ᱦᱩᱭᱮᱱ ᱛᱟᱭᱟ, ᱨᱤᱴᱟᱭᱟᱨ ᱦᱩᱭᱮᱱ ᱛᱟᱭᱟ, ᱩᱱᱤ ᱚᱲᱟᱜ ᱨᱮ ᱡᱚᱠᱷᱚᱱ ᱥᱮᱴᱮᱨᱚᱜ ᱠᱟᱱᱟ, ᱚᱲᱟᱜ ᱨᱮ ᱢᱤᱫ ᱵᱟᱨ ᱥᱮᱨᱢᱟ ᱜᱮ ᱱᱟᱯᱟᱭ ᱥᱟᱺᱦᱤᱡ ᱛᱮ ᱜᱷᱟᱨᱚᱸᱡᱽ ᱪᱟᱞᱟᱜ ᱛᱟᱭᱟ, ᱟᱨ ᱤᱱᱟᱹ ᱛᱟᱭᱚᱢ ᱧᱮᱞᱟ ᱡᱮ ᱱᱟᱯᱟᱭ ᱥᱟᱺᱦᱤᱡ ᱛᱮ ᱟᱡ ᱜᱷᱟᱨᱚᱸᱡᱽ ᱵᱟᱭ ᱪᱟᱞᱟᱣ ᱫᱟᱲᱮᱭᱟᱜ ᱠᱟᱱᱟ᱾ ᱛᱚ ᱪᱮᱫ ᱟᱭᱟᱜ ᱡᱟᱦᱟᱸ ᱴᱨᱮᱱᱤᱝ ᱡᱟᱦᱟᱸᱭ ᱧᱟᱢ ᱠᱟᱫ ᱛᱟᱦᱮᱱᱟ, ᱚᱱᱟ ᱴᱨᱮᱱᱤᱝ ᱪᱮᱫ ᱵᱟᱹᱲᱤᱡ ᱦᱚᱨᱛᱮ ᱟᱡ ᱵᱟᱭ ᱵᱮᱵᱚᱦᱟᱨ ᱫᱟᱲᱮᱭᱟᱜᱼᱟ ᱜᱚᱝᱠᱮ? ᱜᱚᱝᱠᱮ, ᱟᱸᱡᱚᱢᱚᱜ ᱠᱟᱱᱟ? ᱡᱟᱦᱟᱸ ᱞᱮᱠᱟ ᱧᱮᱞᱚᱜᱚᱜ ᱠᱟᱱᱟ, ᱡᱩᱫᱤ ᱡᱟᱦᱟᱸ ᱴᱨᱮᱱᱤᱝ ᱧᱟᱢ ᱠᱟᱛᱮ 4 ᱵᱚᱪᱷᱚᱨ ᱡᱩᱫᱤ ᱠᱟᱹᱢᱤᱭᱟ, ᱤᱱᱟᱹ ᱛᱟᱭᱚᱢ ᱩᱱᱤ ᱠᱟᱹᱢᱤ ᱨᱮᱱᱟᱜ ᱫᱟᱣ ᱜᱮ ᱵᱟᱭ ᱧᱟᱢᱟ᱾ ᱡᱟᱦᱟᱸ ᱢᱟᱱᱥᱤᱠᱛᱟ ᱡᱟᱦᱟᱸ ᱞᱮᱠᱟ ᱩᱱᱤᱭᱟᱜ ᱰᱮᱵᱷᱞᱚᱯ ᱟᱠᱟᱱ ᱛᱟᱦᱮᱱᱟ, ᱡᱟᱦᱟᱸ ᱥᱠᱤᱞ ᱮ ᱧᱟᱢ ᱞᱮᱫᱟᱭ, ᱡᱟᱦᱟᱸ ᱠᱟᱹᱢᱤ ᱨᱮᱱᱟᱜ ᱡᱟᱦᱟᱸ ᱦᱮᱵᱤᱴ ᱛᱟᱦᱮᱸ ᱠᱟᱱᱟ, ᱡᱟᱦᱟᱸ ᱟᱫᱚᱛ ᱛᱟᱦᱮᱸ ᱠᱟᱱ ᱛᱟᱭᱟ, ᱟᱨ ᱡᱩᱫᱤ ᱚᱱᱟ ᱵᱟᱭ ᱧᱟᱢ ᱠᱷᱟᱱ, ᱦᱤᱡᱩᱜ ᱠᱟᱱ ᱫᱤᱱ ᱫᱚ ᱡᱩᱫᱤ ᱨᱮᱸᱜᱮᱡ ᱛᱮ ᱡᱟᱦᱟᱸᱭ ᱦᱚᱲ ᱛᱟᱦᱮᱱᱟ, ᱩᱱᱤ ᱢᱮᱱᱟᱭ ᱠᱤ ᱢᱚᱛ ᱥᱮ ᱟᱪᱪᱷᱟ ᱠᱩᱪ ᱠᱟᱨᱱᱟ, ᱜᱩᱡᱩᱜ ᱠᱷᱚᱱ ᱵᱮᱥ ᱢᱮᱱᱟᱜ ᱠᱤ ᱡᱟᱦᱟᱱᱟᱜ ᱵᱟᱝ ᱡᱟᱦᱟᱱᱟᱜ ᱤᱧ ᱪᱤᱠᱟᱹᱭᱟ᱾ ᱛᱚ ᱚᱱᱟ ᱞᱟᱹᱜᱤᱫ ᱩᱱᱠᱩ ᱦᱚᱛᱮᱡ ᱛᱮ ᱚᱱᱟ ᱚᱵᱚᱥᱛᱷᱟ ᱨᱮᱫᱚ ᱱᱩᱠᱩ ᱫᱚ ᱪᱮᱫ ᱠᱚ ᱪᱤᱠᱟᱹᱭᱟ? ᱞᱟᱥᱴ ᱨᱮ ᱤᱱᱠᱟᱹ ᱜᱮ, ᱟᱜᱟᱨ ᱠᱟᱹᱦᱤ ᱨᱳᱡᱽᱜᱟᱨ ᱱᱟᱦᱤ ᱢᱤᱞᱛᱟ, ᱠᱟᱹᱦᱤ ᱠᱟᱢ ᱱᱟᱦᱤ ᱢᱤᱞᱛᱟ, ᱡᱩᱫᱤ ᱠᱟᱹᱢᱤ ᱵᱟᱭ ᱧᱟᱢᱟ, ᱛᱚ ᱩᱱᱤ ᱫᱚ ᱞᱟᱥᱴ ᱨᱮ ᱱᱤᱭᱟᱹ ᱜᱮ ᱩᱭᱦᱟᱹᱨᱟ, ᱱᱚᱠᱨᱤ ᱛᱮᱭᱟᱨᱚᱜ᱾ ᱟᱨ ᱦᱤᱡᱩᱜ ᱠᱟᱱ ᱫᱤᱱ ᱨᱮ ᱦᱚᱲᱟᱜ ᱪᱤᱱᱛᱟᱹᱭ ᱠᱟᱹᱢᱤᱭᱟ, ᱦᱚᱲᱮ ᱜᱚᱡ ᱠᱚᱣᱟᱭ, ᱪᱟᱦᱮ ᱥᱚᱨᱠᱟᱨᱟᱜ ᱪᱮᱛᱟᱱ ᱨᱮ ᱡᱟᱦᱟᱸ ᱨᱮ ᱢᱮᱱᱟᱜᱼᱟ, ᱢᱚᱛᱞᱚᱵ ᱦᱟᱹᱱᱤ ᱯᱚᱦᱚᱸᱪᱟᱣ ᱨᱮᱱᱟᱜ ᱟᱹᱰᱤ ᱢᱟᱨᱟᱝ ᱭᱳᱡᱽᱱᱟᱭ ᱵᱮᱱᱟᱣ ᱫᱟᱲᱮᱭᱟᱜᱼᱟ᱾ ᱪᱮᱫᱟᱜ ᱡᱮ ᱩᱱᱤ ᱢᱤᱫᱴᱮᱱ ᱵᱟᱱᱫᱩᱠ ᱥᱟᱵ ᱨᱮᱱᱟᱜ ᱢᱤᱫᱴᱮᱱ ᱜᱩᱞᱤ ᱪᱟᱞᱟᱣ ᱨᱮᱱᱟᱜ ᱢᱤᱫᱴᱮᱱ ᱟᱫᱚᱛ ᱵᱮᱱᱟᱣ ᱟᱠᱟᱱ ᱛᱟᱭᱟ᱾ ᱩᱱᱤ ᱫᱚ ᱚᱱᱟ ᱞᱮᱠᱟᱱ ᱜᱮ ᱠᱟᱹᱢᱤᱭᱟᱭ᱾ ᱟᱨ ᱚᱱᱟ ᱥᱚᱨᱠᱟᱨ ᱜᱮ ᱚᱱᱟ ᱨᱮᱱᱟᱜ ᱡᱤᱢᱢᱮᱫᱟᱨᱤ ᱠᱟᱱᱟ, ᱠᱤ ᱡᱚᱵᱟᱵᱫᱮᱦᱤ ᱠᱟᱱᱟ, ᱠᱤ ᱢᱤᱫᱴᱟᱝ ᱦᱚᱲ ᱢᱤᱫᱴᱟᱝ ᱱᱟᱠᱥᱟᱞᱤ ᱠᱚ ᱛᱮᱭᱟᱨ ᱠᱟᱱᱟ, ᱥᱚᱨᱠᱟᱨ ᱮ ᱛᱮᱭᱟᱨ ᱠᱟᱱᱟ᱾ ᱟᱨ ᱚᱠᱚᱭ ᱛᱮᱭᱟᱨ ᱠᱟᱱᱟ? ᱢᱤᱫᱴᱟᱝ ᱨᱮᱸᱜᱮᱡ ᱱᱟᱪᱟᱨ ᱦᱚᱲ, ᱢᱤᱫᱴᱟᱝ ᱡᱟᱦᱟᱸ ᱨᱮ ᱟᱹᱫᱤᱵᱟᱹᱥᱤ ᱪᱟᱞᱟᱜ ᱠᱟᱱᱟᱭ, ᱢᱤᱫᱴᱟᱝ ᱨᱮᱸᱜᱮᱡ ᱦᱚᱲ ᱪᱟᱞᱟᱜ ᱠᱟᱱᱟ, ᱢᱚᱫᱽᱫᱷᱚ ᱵᱚᱨᱜᱤᱭᱚ ᱦᱚᱲ ᱧᱮᱞᱚᱜ ᱠᱟᱱᱟ᱾ ᱠᱤᱪᱷᱩ ᱦᱚᱲ ᱫᱚ ᱛᱤᱥ ᱦᱚᱸ ᱩᱭᱦᱟᱹᱨ ᱜᱮ ᱵᱟᱠᱚ ᱩᱭᱦᱟᱹᱨᱟ ᱡᱮ ᱢᱤᱫᱴᱟᱝ ᱟᱨᱢᱤ ᱨᱮᱞᱮ ᱪᱟᱞᱟᱜᱼᱟ ᱢᱮᱱᱛᱮ᱾ ᱚᱸᱰᱮ ᱫᱚ ᱨᱮᱸᱜᱮᱡ ᱦᱚᱲ ᱠᱚ ᱪᱟᱞᱟᱜᱼᱟ ᱠᱚ᱾ ᱟᱨ ᱨᱮᱸᱜᱮᱡ ᱦᱚᱲ ᱜᱮ ᱢᱤᱫᱴᱟᱝ ᱵᱟᱠᱚ ᱢᱮᱱᱟ ᱠᱤ ᱠᱤᱥᱟᱹᱬ ᱦᱚᱲ ᱫᱚᱠᱚ ᱠᱤᱥᱟᱹᱬ ᱤᱫᱤᱜ ᱠᱟᱱᱟ, ᱨᱮᱸᱜᱮᱡ ᱦᱚᱲ ᱫᱚ ᱟᱨᱦᱚᱸ ᱠᱚ ᱨᱮᱸᱜᱮᱡ ᱤᱫᱤᱜ ᱠᱟᱱᱟ᱾ ᱚᱱᱟ ᱨᱮᱱᱟᱜ ᱠᱟᱨᱚᱱ ᱠᱟᱱᱟ, ᱟᱹᱰᱤ ᱢᱟᱨᱟᱝ ᱭᱳᱡᱽᱱᱟ ᱠᱟᱱᱟ᱾ ᱟᱨ ᱚᱱᱟ ᱭᱳᱡᱽᱱᱟ ᱦᱚᱛᱮᱡ ᱛᱮ ᱥᱚᱨᱠᱟᱨ ᱫᱚ ᱪᱟᱦᱟᱣ ᱫᱟᱭ ᱡᱮ ᱱᱚᱰᱮ ᱨᱮᱱ ᱡᱟᱦᱟᱸ ᱛᱤᱱᱟᱹᱜ ᱦᱚᱲ ᱜᱮ ᱢᱮᱱᱟᱜ ᱠᱚᱣᱟ, ᱨᱮᱸᱜᱮᱡ ᱦᱚᱲ ᱫᱚᱠᱚ ᱨᱮᱸᱜᱮᱡ ᱢᱟ, ᱟᱨ ᱢᱤᱫ ᱵᱟᱨ ᱡᱟᱦᱟᱸ ᱦᱚᱲ ᱢᱮᱱᱟᱜ ᱠᱚᱣᱟ, ᱩᱱᱠᱩ ᱠᱤᱥᱟᱹᱬ ᱠᱚ ᱛᱟᱦᱮᱱ ᱢᱟ᱾ ᱟᱨ ᱩᱱᱠᱩ ᱢᱤᱫᱴᱟᱝ ᱥᱟᱡᱤᱥ ᱠᱮ ᱛᱟᱦᱟᱛ ᱩᱱᱠᱩ ᱫᱚ ᱢᱤᱫᱴᱟᱝ ᱡᱤᱵᱚᱱ ᱟᱴᱷᱟᱣ ᱨᱮᱱᱟᱜ ᱢᱤᱫᱴᱟᱝ ᱥᱚᱨᱠᱟᱨᱮ ᱠᱟᱹᱢᱤᱭᱟ᱾ ᱜᱚᱡ ᱠᱚᱣᱟ, ᱚᱱᱟ ᱤᱧ ᱡᱚᱲᱟᱣᱟ᱾ ᱮᱠᱟᱞ᱾ ᱤᱧ ᱡᱚᱲᱟᱣᱟ ᱱᱚᱣᱟ᱾ ᱮᱠᱟᱞ, ᱮᱠᱟᱞ᱾ ᱦᱮᱸ, ᱡᱮᱞᱮᱠᱟ ᱩᱱᱠᱩ ᱫᱚ ᱯᱨᱚᱥᱤᱠᱠᱷᱤᱛ ᱦᱚᱲ ᱠᱚ ᱛᱟᱦᱮᱱ ᱠᱟᱱᱟ, 4 ᱵᱚᱪᱷᱚᱨ ᱠᱚ ᱱᱚᱠᱨᱤᱭᱟ ᱥᱮᱱᱟ ᱨᱮ, ᱥᱮᱱᱟ ᱨᱮᱱᱟᱜ ᱟᱭᱢᱟ ᱰᱷᱮᱨ ᱡᱟᱱᱠᱟᱨᱤ ᱩᱱᱠᱩ ᱴᱷᱮᱱ ᱛᱟᱦᱮᱱᱟ, ᱚᱠᱟ ᱫᱚ ᱠᱷᱩᱯᱤᱭᱟ ᱜᱮ ᱥᱮᱱᱟ ᱠᱚ ᱫᱚᱦᱚᱭᱟ ᱟᱨ ᱵᱟᱠᱚ ᱩᱰᱩᱠ ᱦᱚᱪᱚᱣᱟᱜᱼᱟ᱾ ᱧᱮᱞ ᱢᱮ, ᱡᱟᱦᱟᱸᱭᱟᱜ ᱚᱲᱟᱜ ᱟᱞᱜᱟᱣ ᱜᱮ ᱛᱟᱦᱮᱱᱟ, ᱩᱱᱤ ᱛᱤᱱ ᱦᱟᱹᱵᱤᱡ ᱵᱟᱭ ᱵᱩᱡᱷᱟᱹᱣ ᱱᱚᱣᱟ ᱤᱧᱟᱹᱜ ᱚᱲᱟᱜ ᱠᱟᱱᱟ, ᱩᱱ ᱦᱟᱹᱵᱤᱡ ᱫᱚ ᱚᱱᱟ ᱚᱲᱟᱜ ᱢᱚᱸᱡᱽ ᱛᱮ ᱵᱟᱭ ᱡᱚᱛᱚᱱᱟ᱾ ᱟᱨ ᱡᱩᱫᱤ ᱵᱩᱡᱷᱟᱹᱣ ᱠᱮᱫᱟ ᱱᱚᱣᱟ ᱫᱚ ᱤᱧᱟᱹᱜ ᱚᱲᱟᱜ ᱠᱟᱱᱟ, ᱩᱱᱤ ᱫᱚ ᱟᱹᱰᱤ ᱢᱚᱸᱡᱽ ᱛᱮ ᱡᱚᱛᱚᱱᱟ᱾ ᱟᱫᱚ ᱱᱩᱠᱩ 4 ᱵᱚᱪᱷᱚᱨ ᱚᱠᱚᱭ ᱥᱮᱱᱟ ᱠᱚ ᱵᱮᱱᱟᱜ ᱠᱟᱱᱟ, ᱱᱩᱠᱩᱣᱟᱜ ᱫᱤᱢᱟᱜᱽ ᱫᱚ ᱱᱚᱣᱟ ᱜᱮ ᱛᱟᱦᱮᱱᱟ, ᱤᱧ ᱫᱚ ᱢᱚᱴᱷᱮ 4 ᱵᱚᱪᱷᱚᱨ ᱞᱟᱹᱜᱤᱫ ᱠᱟᱹᱱᱟᱹᱧ᱾ ᱚᱱᱟ ᱤᱭᱟᱹᱛᱮ ᱞᱟᱹᱲᱦᱟᱹᱭ ᱨᱮᱱᱟᱜ ᱛᱤᱨᱮ ᱵᱟᱨᱮ ᱦᱤᱡᱩᱜᱼᱟ, ᱩᱱ ᱡᱚᱠᱷᱚᱱ ᱦᱚᱸ 4 ᱵᱚᱪᱷᱚᱨ ᱦᱩᱫᱤᱥ ᱠᱟᱛᱮ ᱠᱚ ᱞᱟᱹᱲᱦᱟᱹᱭᱟ, ᱟᱨᱮ 4 ᱵᱚᱪᱷᱚᱨ ᱞᱟᱹᱜᱤᱫ ᱡᱤᱣᱤ ᱫᱚ ᱵᱟᱹᱧ ᱟᱞᱟᱭᱟ᱾ ᱥᱟᱶᱛᱮ ᱩᱱᱤ ᱨᱤᱴᱟᱭᱟᱨ ᱞᱮᱱᱠᱷᱟᱡ, ᱨᱤᱴᱟᱭᱟᱨ ᱠᱟᱛᱮ ᱩᱱᱤ ᱞᱟᱹᱜᱤᱫ ᱡᱤᱣᱤ ᱫᱚ ᱞᱟᱹᱜᱤᱫ ᱯᱮᱱᱥᱚᱱ ᱦᱚᱸ ᱵᱟᱹᱱᱩᱜᱼᱟ᱾ ᱟᱫᱚ ᱥᱟᱶ ᱥᱟᱶᱛᱮ ᱱᱚᱣᱟ ᱦᱚᱸ ᱢᱮᱱᱟᱜᱼᱟ, ᱵᱚᱞᱮ ᱡᱟᱹᱨᱩᱲᱤ ᱵᱟᱹᱱᱩᱜᱼᱟ ᱵᱚᱞᱮ ᱵᱷᱟᱨᱚᱛ ᱫᱤᱥᱚᱢ ᱨᱮᱱ ᱡᱚᱛᱚ ᱦᱚᱲ ᱜᱮ ᱴᱟᱭᱜᱟᱨ ᱨᱚᱵᱤᱱᱫᱨᱚᱱᱟᱛᱷ ᱠᱳᱥᱤᱠ ᱠᱚ ᱵᱮᱱᱟᱜ᱾ ᱟᱨ ᱚᱠᱚᱭ ᱫᱚ ᱯᱟᱠᱤᱥᱛᱟᱱ ᱨᱮᱱᱟᱜ ᱡᱮᱦᱮᱞ ᱨᱮ ᱜᱩᱡᱩᱜ ᱦᱟᱹᱵᱤᱡ ᱴᱚᱨᱪᱟᱨ ᱠᱚ ᱧᱟᱢ, ᱮᱱᱦᱚᱸ ᱢᱚᱪᱟ ᱵᱟᱠᱚ ᱡᱷᱤᱡ᱾ ᱱᱚᱰᱮ ᱢᱟ ᱱᱚᱝᱠᱟᱱ ᱰᱤᱮᱥᱯᱤ ᱢᱮᱱᱟᱜ ᱠᱚᱣᱟ, ᱚᱠᱚᱭ ᱫᱚ ᱡᱚᱢᱢᱩ ᱠᱟᱥᱢᱤᱨ ᱨᱮᱦᱚᱸ ᱠᱚ ᱥᱟᱵ ᱦᱚᱪᱚ ᱞᱮᱱᱟ, ᱚᱠᱚᱭ ᱫᱚ ᱟᱛᱟᱝᱵᱟᱫ ᱠᱚ ᱯᱷᱟᱱᱰᱤᱝ ᱠᱚ ᱠᱟᱱ ᱛᱟᱦᱮᱱᱟ, ᱩᱱᱠᱩ ᱠᱚ ᱜᱚᱲᱚ ᱟᱠᱚ ᱠᱟᱱ ᱛᱟᱦᱮᱱᱟ᱾ ᱢᱤᱫᱴᱮᱡ ᱰᱤᱮᱥᱯᱤ ᱞᱮᱠᱟᱱ ᱦᱚᱲ ᱥᱟᱢᱟᱱᱤᱛ ᱯᱳᱥᱴ ᱨᱮ ᱛᱟᱦᱮᱸ ᱠᱟᱛᱮ ᱡᱩᱫᱤ ᱟᱛᱟᱝᱵᱟᱫ ᱜᱚᱛᱤᱵᱤᱫᱷᱤ ᱨᱮ ᱥᱟᱢᱤᱞᱚᱜ ᱠᱟᱱᱟ, ᱩᱱᱠᱩᱭ ᱜᱚᱲᱚ ᱟᱠᱚ ᱠᱟᱱᱟ, ᱟᱨ ᱩᱱᱤ ᱦᱚᱞᱟ ᱢᱟᱦᱱᱫᱮᱨ ᱨᱮᱱ ᱚᱠᱚᱭ ᱫᱚ 4 ᱵᱚᱪᱷᱚᱨ ᱨᱮᱱᱟᱜ ᱱᱚᱠᱨᱤ ᱠᱷᱚᱱ ᱨᱤᱴᱟᱭᱟᱨᱚᱜ ᱠᱟᱱᱟ, ᱚᱠᱚᱭ ᱫᱚ ᱠᱷᱩᱫ ᱥᱮᱱᱟ ᱮᱠᱟᱞ, ᱮᱠᱟᱞ ᱜᱚᱢᱠᱮ, ᱮᱠᱟᱞ ᱥᱟᱹᱨᱤ ᱠᱟᱛᱷᱟ ᱠᱟᱱ ᱜᱮᱭᱟ᱾ ᱱᱤᱨᱢᱚᱞ ᱢᱩᱨᱢᱩ ᱜᱚᱢᱠᱮ ᱡᱟᱦᱟᱸ ᱞᱮᱠᱟ ᱞᱟᱹᱭ ᱠᱮᱜᱼᱟ, ᱥᱟᱶᱛᱮ ᱥᱚᱧᱡᱤᱵ ᱢᱩᱨᱢᱩ ᱜᱚᱢᱠᱮ ᱡᱟᱦᱟᱸ ᱞᱮᱠᱟ ᱞᱟᱹᱭ ᱠᱮᱜᱼᱟ ᱡᱮ ᱮᱠᱟᱞ ᱱᱚᱝᱠᱟᱱᱟᱜ ᱯᱟᱹᱣᱲᱤ ᱪᱮᱛᱟᱱ ᱨᱮ ᱮᱠᱟᱞ ᱜᱮ ᱱᱤᱛᱚᱜ ᱱᱟᱯᱟᱭ ᱥᱟᱺᱦᱤᱡ ᱛᱮ ᱠᱟᱹᱢᱤ ᱦᱩᱭᱩᱜ ᱞᱟᱹᱠᱛᱤ ᱠᱟᱱ ᱜᱮᱭᱟ᱾ ᱢᱮᱱ ᱜᱟᱱᱚᱜᱼᱟ ᱡᱮ ᱡᱟᱦᱟᱸ ᱞᱮᱠᱟ ᱥᱚᱨᱠᱟᱨ ᱯᱟᱦᱴᱟ ᱠᱷᱚᱱᱟᱜ ᱱᱚᱣᱟ ᱡᱟᱦᱟᱸ ᱥᱠᱤᱢ ᱞᱟᱹᱜᱩ ᱠᱟᱱᱟ, ᱱᱚᱣᱟ ᱪᱮᱛᱟᱱ ᱨᱮ ᱮᱠᱟᱞ ᱜᱮ ᱟᱨᱦᱚᱸ ᱡᱟᱦᱟᱸ ᱞᱮᱠᱟᱱᱟᱜ ᱯᱟᱹᱴᱷᱩᱣᱟᱹ ᱠᱚᱣᱟᱜ ᱫᱟᱹᱵᱤ ᱡᱮ ᱱᱚᱣᱟ ᱞᱚᱜᱚᱱ ᱠᱷᱚᱱ ᱞᱚᱜᱚᱱ ᱵᱟᱹᱛᱤᱞᱚᱜ ᱢᱟ᱾ ᱟᱨ ᱛᱤᱦᱤᱧᱟᱜ ᱫᱚᱨᱵᱟᱨ ᱨᱮ ᱟᱵᱮᱱ ᱵᱟᱱᱟᱨ ᱯᱮᱲᱟ ᱜᱮ ᱡᱚᱯᱲᱟᱜ ᱞᱟᱹᱜᱤᱫ ᱛᱮ ᱟᱨ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱟᱹᱰᱤ ᱟᱹᱰᱤ ᱥᱟᱨᱦᱟᱣ ᱴᱨᱟᱭᱤᱵᱽ ᱴᱤᱵᱷᱤ ᱯᱟᱦᱴᱟ ᱠᱷᱚᱱᱟᱜ ᱜᱚᱢᱠᱮ᱾ ᱡᱚᱦᱟᱨ᱾ ᱡᱟᱦᱟᱸ ᱞᱮᱠᱟ ᱵᱚᱱ ᱧᱮᱞ ᱠᱮᱜᱼᱟ ᱡᱮ ᱱᱤᱛᱚᱜ ᱡᱟᱦᱟᱸ ᱞᱮᱠᱟ ᱚᱜᱽᱱᱤᱯᱟᱛᱷ ᱭᱳᱡᱽᱱᱟ ᱤᱫᱤ ᱠᱟᱛᱮ ᱜᱚᱴᱟ ᱫᱤᱥᱚᱢ ᱨᱮᱭᱟᱜ, ᱢᱮᱱᱫᱚ ᱫᱤᱥᱚᱢ ᱨᱮᱭᱟᱜ ᱱᱤᱛᱚᱜ 10 ᱜᱚᱴᱟᱝ ᱯᱚᱱᱚᱛ ᱨᱮ ᱧᱮᱞ ᱧᱟᱢᱚᱜ ᱠᱟᱱᱟ ᱦᱩᱞᱥᱟᱹᱭ ᱨᱮᱭᱟᱜ ᱪᱤᱛᱟᱹᱨ᱾ ᱟᱨ ᱥᱟᱶᱛᱮ ᱡᱟᱦᱟᱸ ᱞᱮᱠᱟ ᱧᱮᱞ ᱠᱟᱜ ᱵᱚᱱ ᱡᱮ ᱵᱤᱦᱟᱨ, ᱤᱭᱩᱯᱤ, ᱡᱟᱦᱟᱸ ᱞᱮᱠᱟ ᱵᱚᱱ ᱧᱮᱞ ᱠᱟᱜ ᱡᱮ ᱢᱚᱫᱽᱫᱷᱚ ᱯᱨᱚᱫᱮᱥ, ᱱᱚᱣᱟ ᱠᱚ ᱴᱚᱴᱷᱟ ᱨᱮ ᱡᱟᱦᱟᱸ ᱞᱮᱠᱟᱱᱟᱜ ᱦᱩᱞᱥᱟᱹᱭ ᱨᱮᱭᱟᱜ ᱪᱤᱛᱟᱹᱨ ᱥᱟᱢᱟᱝ ᱨᱮ ᱥᱚᱫᱚᱨᱚᱜ ᱠᱟᱱᱟ, ᱡᱟᱦᱟᱸ ᱨᱮ ᱯᱟᱹᱴᱷᱩᱣᱟᱹ ᱠᱚᱣᱟᱜ ᱱᱚᱣᱟ ᱫᱟᱹᱵᱤ ᱛᱟᱦᱮᱱ ᱠᱟᱱᱟ, ᱡᱟᱦᱟᱸ ᱱᱚᱣᱟ ᱚᱜᱽᱱᱤᱯᱟᱛᱷ ᱭᱳᱡᱽᱱᱟ ᱢᱮᱱᱟᱜ ᱠᱟᱫᱟ, ᱱᱚᱣᱟ ᱞᱚᱜᱚᱱ ᱠᱷᱚᱱ ᱞᱚᱜᱚᱱ ᱵᱟᱹᱛᱤᱞᱚᱜ ᱢᱟ᱾ ᱟᱨ ᱟᱠᱚ ᱯᱟᱦᱴᱟ ᱠᱷᱚᱱ ᱱᱚᱣᱟ ᱦᱚᱸᱠᱚ ᱞᱟᱹᱭ ᱠᱟᱜ ᱡᱮ ᱱᱚᱣᱟ ᱦᱩᱞᱥᱟᱹᱭ ᱫᱚ ᱛᱚᱸᱜᱮ ᱨᱮᱜᱮ ᱛᱟᱦᱮᱱᱟ, ᱡᱟᱦᱟᱸ ᱛᱤᱱ ᱦᱟᱹᱵᱤᱡ ᱛᱮ ᱱᱚᱣᱟ ᱚᱜᱽᱱᱤᱯᱟᱛᱷ ᱭᱳᱡᱽᱱᱟ ᱵᱟᱝ ᱠᱚ ᱵᱟᱹᱛᱤᱞᱟ ᱥᱚᱨᱠᱟᱨ᱾ ᱟᱨ ᱫᱟᱨᱟᱭ ᱠᱟᱱ 20 ᱛᱟᱹᱨᱤᱠᱷ ᱦᱤᱞᱳᱜ, 20 ᱡᱩᱱ ᱦᱤᱞᱳᱜ ᱫᱤᱞᱞᱤ ᱨᱮ ᱪᱟᱞᱟᱣ ᱠᱟᱛᱮ ᱢᱟᱨᱟᱝ ᱦᱩᱞᱥᱟᱹᱭ ᱨᱮᱭᱟᱜ ᱠᱟᱛᱷᱟ ᱠᱚ ᱞᱟᱹᱭ ᱠᱟᱜ ᱯᱟᱹᱴᱷᱩᱣᱟᱹ᱾ ᱫᱚᱨᱵᱟᱨ ᱱᱚᱰᱮ ᱜᱤᱧ ᱛᱷᱩᱠᱩᱢᱮᱫ ᱠᱟᱱᱟ᱾ ᱟᱨᱦᱚᱸ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾